ᱡᱚᱦᱟᱨ᱾ ᱛᱮᱦᱮᱧ ᱱᱚᱜᱼᱚᱭ ᱢᱤᱫ ᱯᱮᱲᱟ ᱵᱚᱱ ᱧᱟᱢ ᱟᱠᱟᱫᱮᱭᱟ᱾ ᱱᱩᱭ ᱫᱚ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ᱾ ᱱᱩᱭ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱪᱷᱤᱢ ᱵᱟᱝᱞᱟ ᱨᱤᱱᱤᱡ ᱢᱟᱬᱛᱮ ᱥᱩᱛᱨᱮᱛ ᱥᱮ ᱡᱮᱱᱟᱨᱮᱞ ᱥᱮᱠᱨᱮᱴᱟᱨᱤ ᱠᱟᱱᱟᱭ᱾ ᱥᱟᱶᱛᱮ ᱚᱞ ᱤᱱᱰᱤᱭᱟ ᱥᱟᱱᱛᱟᱞ ᱠᱟᱣᱩᱱᱥᱤᱞ ᱥᱮ ᱥᱟᱱᱛᱟᱞ ᱥᱮᱢᱞᱮᱫ ᱡᱟᱦᱟᱸ ᱫᱚ ᱢᱮᱱᱟᱜ, ᱚᱱᱟ ᱨᱤᱱᱤᱡ ᱫᱚ ᱥᱮᱠᱨᱮᱴᱟᱨᱤ ᱡᱮᱱᱟᱨᱮᱞ ᱠᱟᱱᱟᱭ᱾ ᱟᱨ ᱤᱱᱟᱹ ᱥᱟᱶᱛᱮ ᱱᱩᱭ ᱫᱚ ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱥᱟᱱᱛᱟᱲᱤ ᱯᱟᱲᱦᱟᱣᱮᱫ ᱠᱚ ᱛᱟᱵᱚᱱᱟ᱾ ᱥᱟᱶᱛᱮ ᱱᱩᱭ ᱫᱚ ᱥᱟᱹᱫᱷᱩ ᱨᱟᱢᱪᱟᱸᱫᱽ ᱢᱩᱨᱢᱩ ᱪᱮᱛᱟᱱ ᱰᱚᱠᱴᱚᱨᱮᱴ ᱰᱤᱜᱽᱨᱤ ᱥᱮ PhD ᱦᱚᱸᱭ ᱠᱚᱢᱯᱞᱤᱴ ᱟᱠᱟᱫ ᱛᱟᱵᱚᱱᱟ, ᱚᱱᱟᱛᱮ ᱰᱚᱠᱴᱚᱨ ᱵᱚᱱ ᱢᱮᱛᱟᱭ ᱠᱟᱱᱟ᱾ ᱟᱨ ᱟᱹᱰᱤᱜᱟᱱ ᱠᱟᱹᱢᱤ ᱠᱚᱨᱮ ᱢᱮᱱᱟᱭᱟ᱾ ᱥᱟᱶᱛᱮ ᱱᱚᱜᱼᱚᱭ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱱᱩᱭ ᱫᱚ ᱱᱤᱛᱚᱜ ᱫᱚ ᱠᱚᱱᱵᱷᱮᱱᱟᱨ ᱠᱟᱱ ᱛᱟᱵᱚᱱᱟᱭ᱾ ᱟᱫᱚ ᱱᱚᱝᱠᱟᱱ ᱜᱚᱢᱠᱮ ᱵᱚᱱ ᱧᱟᱢ ᱟᱠᱟᱫᱮᱭᱟ, ᱱᱩᱭᱟᱜ ᱩᱯᱨᱩᱢ ᱥᱮ ᱱᱩᱭᱟᱜ ᱠᱟᱹᱢᱤ ᱠᱚ ᱤᱫᱤ ᱠᱟᱛᱮ ᱛᱮᱦᱮᱧ ᱟᱵᱚ ᱵᱟᱰᱟᱭ ᱞᱟᱹᱜᱤᱫ ᱵᱚᱱ ᱨᱤᱠᱟᱹᱭᱟ᱾ ᱡᱚᱦᱟᱨ ᱜᱚᱢᱠᱮ᱾ ᱡᱚᱦᱟᱨ᱾ ᱦᱳᱭ᱾ ᱟᱫᱚ ᱯᱳᱭᱞᱳ ᱨᱮ ᱛᱟᱦᱚᱞᱮ ᱱᱚᱜᱼᱚᱭ ᱠᱟᱹᱴᱤᱡ ᱞᱟᱹᱭ ᱛᱟᱵᱚᱱ ᱢᱮ ᱟᱢᱟᱜ ᱩᱯᱨᱩᱢ, ᱟᱢᱟᱜ ᱧᱩᱛᱩᱢ, ᱟᱭᱳ ᱵᱟᱵᱟ, ᱚᱲᱟᱜ, ᱵᱚᱭᱦᱟ ᱠᱚ, ᱦᱮᱸ, ᱱᱚᱣᱟ ᱵᱟᱠᱷᱨᱟ ᱛᱮ᱾ ᱦᱮᱸ, ᱤᱧ ᱫᱚ ᱱᱤᱛᱚᱜ ᱫᱚ ᱰᱚᱠᱴᱚᱨ ᱥᱩᱵᱳᱫᱷ ᱦᱟᱸᱥᱫᱟ᱾ ᱠᱳᱞᱠᱟᱛᱟ ᱵᱤᱥᱥᱚᱵᱤᱫᱽᱫᱟᱞᱚᱭ ᱠᱷᱚᱱ PhD ᱠᱚᱨᱟᱣ ᱛᱟᱭᱚᱢ ᱜᱮ ᱰᱚᱠᱴᱚᱨ ᱫᱚᱠᱚ ᱢᱮᱛᱟᱧ ᱠᱟᱱᱟ, ᱵᱟᱝᱠᱷᱟᱱ ᱤᱧ ᱫᱚ ᱥᱩᱵᱳᱫᱷ ᱦᱟᱸᱥᱫᱟ ᱜᱤᱧ ᱛᱟᱦᱮᱸ ᱠᱟᱱᱟ᱾ ᱟᱪᱪᱷᱟ᱾ ᱟᱫᱚ ᱤᱧᱟᱹᱜ ᱚᱲᱟᱜ ᱫᱚ ᱫᱚᱞᱤᱞᱯᱩᱨ ᱟᱛᱳ ᱨᱮ, ᱚᱱᱟ ᱫᱚ ᱡᱷᱟᱲᱜᱨᱟᱢ ᱡᱮᱞᱟ ᱨᱮᱱᱟᱜ ᱠᱟᱸᱴᱟᱯᱟᱦᱟᱲᱤ ᱯᱳᱥᱴ ᱚᱯᱷᱤᱥ ᱟᱱᱰᱟᱨ ᱨᱮᱜᱮ ᱯᱟᱲᱟᱜ ᱠᱟᱱᱟ, 8 ᱱᱚᱢᱵᱚᱨ ᱚᱧᱪᱚᱞ, ᱫᱚᱞᱤᱞᱯᱩᱨ ᱟᱛᱳ᱾ ᱟᱫᱚ ᱤᱧ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱡᱳᱜᱮᱱᱫᱨᱚᱱᱟᱛᱷ ᱦᱟᱸᱥᱫᱟ, ᱤᱧ ᱟᱭᱳ ᱫᱚ ᱡᱚᱥᱳᱫᱟᱵᱟᱞᱟ ᱦᱟᱸᱥᱫᱟ᱾ ᱟᱪᱪᱷᱟ᱾ ᱟᱞᱮ ᱫᱚ ᱢᱚᱬᱮ ᱵᱚᱭᱦᱟᱜ ᱟᱞᱮ ᱟᱨ ᱢᱤᱫ ᱦᱚᱲ ᱫᱤᱫᱤ ᱛᱟᱞᱮ, ᱡᱷᱚᱛᱚ ᱠᱚᱛᱮ ᱫᱚ ᱟᱞᱮ ᱫᱚ ᱛᱩᱨᱩᱭ ᱦᱚᱲᱟᱞᱮ᱾ ᱟᱫᱚ ᱢᱟᱨᱟᱝᱤᱡ ᱫᱟᱫᱟᱣᱟᱜ ᱧᱩᱛᱩᱢ ᱫᱚ ᱥᱩᱱᱤᱛᱤ ᱠᱩᱢᱟᱨ ᱦᱟᱸᱥᱫᱟ, ᱩᱱᱤ ᱫᱚ ᱢᱤᱫᱴᱟᱝ ᱤᱧᱡᱤᱱᱤᱭᱟᱨ ᱮ ᱛᱟᱦᱮᱸ ᱠᱟᱱᱟ᱾ ᱤᱱᱟᱹ ᱛᱟᱭᱚᱢ ᱫᱚ ᱟᱞᱮ ᱫᱤᱫᱤ ᱚᱞᱚᱠᱟ ᱨᱟᱱᱤ ᱦᱟᱸᱥᱫᱟ, ᱩᱱᱤ ᱫᱚ ᱟᱵᱚ ᱯᱨᱟᱠᱛᱚᱱ ᱢᱚᱱᱛᱨᱤ ᱩᱯᱮᱱ ᱠᱤᱥᱠᱩ ᱡᱟᱦᱟᱸᱭ, ᱩᱱᱤ ᱴᱷᱮᱱ ᱱᱟᱜ ᱠᱷᱟᱡ ᱜᱚᱝ ᱦᱩᱭ ᱠᱟᱱᱟ᱾ ᱛᱟᱞᱟᱭᱤᱡ ᱫᱟᱫᱟ ᱫᱚ ᱨᱚᱧᱡᱤᱛ ᱦᱟᱸᱥᱫᱟ, ᱤᱧ ᱥᱚᱛᱚᱤᱡ ᱫᱚ ᱥᱚᱨᱳᱡᱽ ᱦᱟᱸᱥᱫᱟ, ᱟᱨᱦᱚᱸ ᱦᱩᱰᱤᱧ ᱩᱛᱟᱹᱨᱤᱡ ᱫᱚ ᱥᱩᱥᱟᱱᱛᱚ ᱦᱟᱸᱥᱫᱟ᱾ ᱱᱚᱣᱟ ᱠᱟᱱ ᱛᱟᱞᱮᱭᱟ ᱟᱞᱮᱭᱟᱜ ᱯᱷᱮᱢᱤᱞᱤ ᱥᱟᱭᱤᱡᱽ᱾ ᱟᱫᱚ ᱤᱧ ᱫᱚ ᱨᱟᱢᱜᱚᱲ ᱥᱩᱨ ᱥᱤᱥᱢᱩᱱᱤ ᱟᱛᱳ ᱨᱤᱧ ᱱᱟᱹᱭᱦᱟᱹᱨ ᱠᱟᱫᱟ᱾ ᱤᱧᱤᱡ ᱵᱟᱹᱦᱩᱣᱟᱜ ᱧᱩᱛᱩᱢ ᱫᱚ ᱟᱨᱚᱛᱤ ᱦᱟᱸᱥᱫᱟ, ᱩᱱᱤ ᱫᱚ ᱵᱟᱜᱽᱵᱟᱡᱟᱨ ᱢᱟᱞᱴᱤᱯᱟᱨᱯᱟᱥ ᱜᱟᱨᱞᱥ ᱥᱠᱩᱞ ᱨᱮ ᱢᱟᱪᱮᱛᱟᱹᱱᱤ ᱞᱮᱠᱟᱛᱮ ᱠᱟᱹᱢᱤ ᱨᱮ ᱵᱚᱦᱟᱞ ᱢᱮᱱᱟᱭᱟ᱾ ᱤᱧ ᱫᱚ ᱵᱟᱨᱭᱟ ᱠᱚᱲᱟ ᱜᱤᱫᱽᱨᱟᱹ ᱛᱤᱧ, ᱵᱟᱱᱟ ᱦᱚᱲ ᱜᱮ ᱤᱝᱞᱤᱥ ᱛᱮ MA ᱠᱟᱛᱮ ᱱᱤᱛᱚᱜ ᱪᱟᱹᱠᱨᱤ ᱠᱚᱠᱤᱱ ᱪᱮᱥᱴᱟ ᱵᱟᱲᱟᱭᱮᱫᱟ᱾ ᱟᱫᱚ ᱤᱧ ᱫᱚ ᱜᱤᱫᱽᱨᱟᱹ ᱠᱷᱚᱱ ᱫᱚ ᱱᱟᱜ ᱠᱷᱟᱡ ᱟᱛᱳ ᱥᱠᱩᱞ ᱨᱮᱜᱮ ᱯᱟᱲᱦᱟᱣ ᱫᱚᱧ ᱮᱦᱚᱵ ᱞᱮᱫᱟ᱾ ᱫᱚᱞᱤᱞᱯᱩᱨ᱾ ᱫᱚᱞᱤᱞᱯᱩᱨ ᱯᱨᱟᱛᱷᱚᱢᱤᱠ ᱥᱠᱩᱞ, ᱡᱟᱦᱟᱸ ᱫᱚ 1952 ᱥᱟᱞ ᱨᱮ ᱮᱛᱚᱦᱚᱵ ᱞᱮᱱᱟ, ᱚᱱᱟ ᱥᱠᱩᱞ ᱨᱮᱱᱟᱜ ᱡᱟᱦᱟᱸ ᱱᱟᱜᱟᱢᱤᱧ ᱧᱮᱞ ᱮᱫᱟ᱾ ᱟᱫᱚ ᱤᱧ ᱫᱚ ᱟᱹᱰᱤ ᱜᱤᱫᱽᱨᱟᱹ ᱠᱷᱚᱱ ᱱᱟᱜ ᱠᱷᱟᱡ ᱚᱸᱰᱮᱧ ᱯᱟᱲᱦᱟᱣ ᱞᱮᱱ ᱛᱟᱦᱮᱸᱫ᱾ ᱤᱧ ᱫᱚ ᱠᱞᱟᱥ 4 ᱯᱷᱟᱭᱱᱮᱞ ᱫᱚ ᱚᱸᱰᱮ ᱠᱷᱚᱱᱤᱧ ᱮᱢ ᱞᱟᱜᱼᱟ᱾ ᱚᱸᱰᱮ ᱠᱷᱚᱱ ᱮᱢ ᱠᱟᱛᱮ ᱠᱟᱸᱴᱟᱯᱟᱦᱟᱲᱤ ᱥᱠᱩᱞ ᱨᱮ ᱢᱤᱫ ᱥᱮᱨᱢᱟᱧ ᱯᱟᱲᱦᱟᱣ ᱞᱮᱱᱟ᱾ ᱢᱤᱫ ᱥᱮᱨᱢᱟ ᱯᱟᱲᱦᱟᱣ ᱛᱟᱭᱚᱢ ᱜᱮ ᱢᱮᱫᱽᱱᱤᱯᱩᱨ ᱨᱮᱱᱟᱜ ᱠᱮᱛᱷᱚᱞᱤᱠ ᱪᱟᱨᱪ ᱥᱠᱩᱞ, ᱡᱟᱦᱟᱸ ᱫᱚ ᱱᱤᱨᱢᱚᱞ ᱦᱨᱤᱫᱚᱭ ᱟᱥᱨᱚᱢ ᱠᱚ ᱞᱟᱹᱭᱟ, ᱚᱱᱟ ᱢᱤᱥᱚᱱ ᱨᱮ ᱟᱫᱚ ᱟᱹᱜᱩ ᱠᱟᱛᱮ ᱠᱚ ᱵᱷᱚᱨᱛᱤ ᱠᱤᱫᱤᱧᱟ᱾ ᱟᱫᱚ ᱚᱸᱰᱮ ᱵᱷᱚᱨᱛᱤ ᱢᱟᱲᱟᱝ ᱨᱮᱱᱟᱜ ᱢᱤᱫ ᱵᱟᱨ ᱠᱟᱛᱷᱟᱧ ᱞᱟᱹᱭᱟ᱾ ᱟᱫᱚ ᱤᱧ ᱫᱚ ᱱᱟᱜ ᱠᱷᱟᱡ ᱤᱧ ᱵᱟᱵᱟ ᱦᱚᱸ ᱵᱮᱡᱟᱭ ᱫᱟᱫᱟᱞ ᱛᱟᱦᱮᱸᱫ, ᱤᱧ ᱟᱭᱳ ᱦᱚᱸ ᱠᱟᱹᱡ ᱨᱟᱹᱜᱤ ᱜᱮ ᱛᱟᱦᱮᱸ ᱠᱟᱱᱟ᱾ ᱤᱧ ᱵᱟᱵᱟ ᱫᱚ ᱫᱟᱫᱟᱞᱮ ᱫᱚᱢᱮ, ᱤᱧ ᱟᱭᱳ ᱫᱚ ᱨᱟᱹᱜᱤ ᱠᱟᱛᱮ ᱪᱮᱴᱟᱜ ᱵᱟᱲᱟ ᱢᱮ ᱨᱮᱦᱚᱸ ᱠᱤᱱᱛᱩ ᱯᱟᱲᱦᱟᱜ ᱫᱚ ᱫᱚᱢᱮ ᱩᱫᱩᱜ ᱟᱢᱟᱭ᱾ ᱤᱧ ᱟᱭᱳ ᱫᱚ ᱟᱥᱚᱞᱮ ᱯᱟᱹᱦᱤᱞ ᱟᱞᱮ ᱫᱚᱞᱤᱞᱯᱩᱨ ᱥᱠᱩᱞ ᱨᱤᱱᱤᱡ ᱯᱨᱚᱛᱷᱚᱢ ᱯᱨᱟᱭᱢᱟᱨᱤ ᱴᱤᱪᱟᱨᱮ ᱛᱟᱦᱮᱸ ᱠᱟᱱᱟ, ᱚᱱᱟᱧ ᱟᱸᱡᱚᱢ ᱟᱠᱟᱫᱟ᱾ ᱟᱫᱚ ᱩᱱ ᱥᱚᱢᱚᱭ ᱟᱵᱚ ᱥᱟᱱᱛᱟᱲ ᱥᱚᱢᱟᱡᱽ ᱴᱤᱪᱟᱨ ᱞᱮᱠᱟᱛᱮ ᱪᱟᱹᱠᱨᱤ ᱵᱟᱠᱚ ᱠᱚᱱᱴᱤᱱᱤᱭᱩ ᱦᱚᱪᱚ ᱟᱫᱮᱭᱟ᱾ ᱞᱟᱹᱭ ᱫᱟᱠᱚ ᱵᱟᱦᱚᱧᱦᱟᱨ ᱠᱚ ᱥᱟᱢᱟᱝ ᱛᱮ ᱠᱟᱥᱩ ᱠᱚᱞᱥᱟ ᱠᱟᱛᱮ ᱢᱤᱫᱴᱟᱝ ᱦᱚᱲ ᱠᱩᱲᱤ ᱦᱚᱯᱚᱱᱮ ᱛᱟᱲᱟᱢᱟ, ᱵᱟᱝ ᱜᱟᱱᱚᱜᱼᱟ᱾ ᱟᱞᱮᱭᱤᱡ ᱤᱧ ᱦᱚᱯᱚᱱ ᱜᱚᱲᱚᱢ ᱦᱟᱲᱟᱢ ᱦᱚᱯᱱᱟ ᱦᱟᱸᱥᱫᱟ, ᱩᱱᱤ ᱦᱟᱲᱟᱢ ᱫᱚ ᱠᱟᱹᱡ ᱢᱟᱱᱮ ᱨᱟᱹᱜᱤ ᱧᱚᱜ ᱦᱟᱲᱟᱢ ᱜᱮ ᱛᱟᱦᱮᱸ ᱠᱟᱱᱟᱭ᱾ ᱟᱨ ᱤᱧ ᱱᱤᱡᱮ ᱜᱚᱲᱚᱢ ᱦᱟᱲᱟᱢ ᱫᱚ ᱩᱱ ᱫᱚᱭ ᱵᱚᱸᱜᱟ ᱛᱟᱞᱟ ᱟᱠᱟᱱᱟ, ᱞᱟᱹᱭᱟᱠᱚ᱾ ᱟᱫᱚ ᱱᱩᱭ ᱦᱟᱲᱟᱢ ᱞᱟᱹᱭᱫᱟ, ᱤᱧ ᱵᱟᱵᱟ ᱠᱚ ᱢᱮᱛᱟᱭ ᱠᱟᱱᱟ, "ᱵᱩᱲᱟᱹ, ᱵᱟᱹᱦᱩ ᱫᱚ ᱪᱟᱹᱠᱨᱤ ᱵᱟᱹᱜᱤ ᱦᱚᱪᱚᱭᱮᱢ᱾" ᱟᱥᱚᱞᱮ ᱩᱱ ᱥᱚᱢᱚᱭ ᱨᱮ ᱡᱟᱦᱟᱸ ᱞᱮᱠᱟᱛᱮ ᱮᱯᱚᱭᱮᱱᱴᱢᱮᱱᱴ ᱮ ᱧᱟᱢ ᱞᱮᱫ ᱛᱟᱦᱮᱸᱜᱼᱟ, 52 ᱥᱟᱞ ᱨᱮ ᱥᱠᱩᱞ ᱦᱩᱭ ᱞᱮᱱᱟ᱾ ᱟᱫᱚ ᱤᱧ ᱟᱭᱳ ᱫᱚ ᱤᱧ ᱟᱸᱡᱚᱢᱟ 1945 ᱥᱟᱞ ᱨᱮᱠᱚ ᱟᱹᱜᱩ ᱞᱮᱫᱮᱭᱟ᱾ ᱟᱫᱚ ᱩᱱᱤ ᱴᱤᱪᱟᱨ ᱞᱮᱠᱟᱛᱮ ᱠᱚ ᱟᱹᱜᱩ ᱠᱮᱫᱮᱭᱟ᱾ ᱯᱟᱹᱦᱤᱞᱟᱜ ᱡᱟᱦᱟᱸ ᱢᱟᱭᱱᱚᱨ ᱯᱟᱥ ᱠᱚ ᱞᱟᱹᱭᱟ, ᱡᱟᱦᱟᱸ ᱢᱚᱫᱽᱫᱷᱚ ᱵᱟᱝᱞᱟ, ᱚᱱᱟ ᱰᱤᱜᱽᱨᱤ ᱛᱟᱦᱮᱸ ᱠᱟᱱ ᱛᱟᱭᱟ ᱤᱧ ᱟᱭᱳᱣᱟᱜ᱾ ᱟᱫᱚ ᱢᱤᱫ ᱪᱷᱚᱴ ᱵᱤᱰᱤᱳ ᱚᱸᱰᱮ ᱦᱮᱡ ᱞᱮᱱᱟᱭ, ᱟᱫᱚ ᱤᱧ ᱟᱭᱳ ᱠᱚ ᱮᱯᱚᱭᱮᱱᱴᱢᱮᱱᱴ ᱠᱚ ᱮᱢ ᱦᱚᱴᱚ ᱟᱫᱮ ᱛᱟᱦᱮᱸᱫ᱾ ᱢᱟᱛᱨᱚ 2-3 ᱪᱟᱸᱫᱳᱭ ᱪᱟᱹᱠᱨᱤ ᱞᱟᱜᱼᱟ, ᱟᱫᱚᱭ ᱵᱟᱹᱜᱤ ᱠᱮᱫᱟ᱾ ᱟᱫᱚ ᱚᱱᱟ ᱠᱟᱨᱚᱱ ᱛᱮᱜᱤᱧ ᱧᱮᱞ ᱮᱫᱟ, ᱟᱞᱮ ᱵᱚᱭᱦᱟ ᱫᱚ ᱡᱷᱚᱛᱚ ᱦᱚᱲ ᱜᱮ ᱤᱧ ᱟᱭᱳ ᱜᱮ ᱯᱟᱲᱦᱟᱣ ᱞᱮ ᱛᱟᱦᱮᱸᱫ ᱟᱭ᱾ ᱟᱫᱚ ᱚᱱᱮ ᱡᱮ ᱯᱟᱲᱦᱟᱣ ᱞᱮᱭᱟᱭ, ᱚᱱᱟ ᱞᱮᱠᱟᱛᱮ ᱠᱟᱹᱡ ᱩᱱᱤ ᱰᱤᱥᱤᱯᱞᱤᱱ ᱫᱚ ᱟᱹᱰᱤ ᱜᱮᱭ ᱧᱮᱞᱟ᱾ ᱟᱫᱚ ᱢᱤᱫ ᱪᱷᱚᱴ ᱚᱱᱠᱟ ᱜᱤᱧ ᱩᱭᱦᱟᱹᱨᱟ, ᱥᱤᱛᱩᱝ ᱫᱤᱱ ᱯᱩᱠᱷᱨᱤ ᱨᱮ ᱜᱤᱫᱽᱨᱟᱹ ᱫᱚᱢᱮ ᱚᱠᱟᱨᱮ ᱚᱱᱟ ᱯᱚᱭᱨᱟᱱᱤ ᱨᱮᱱᱟᱜ ᱫᱟ ᱛᱮᱫ, ᱚᱱᱟ ᱢᱩᱨᱩᱢ ᱠᱚ ᱯᱟᱸᱡᱟᱭᱟᱠᱚ, ᱦᱚᱸᱜᱼᱚ ᱱᱚᱣᱟ ᱠᱚᱨᱮ ᱫᱚᱢᱮ ᱤᱧ ᱦᱚᱸᱧ ᱥᱮᱞᱮᱫ ᱞᱮᱱᱟ᱾ ᱟᱫᱚ ᱢᱤᱫ ᱫᱤᱱ ᱚᱱᱠᱟ ᱜᱮ ᱟᱫᱚ ᱵᱟᱝ ᱯᱟᱲᱦᱟᱣ ᱠᱟᱛᱮ ᱛᱤᱠᱤᱱ ᱵᱮᱲᱟ ᱚᱱᱟ ᱞᱮ ᱠᱚᱨᱟᱣ ᱮᱫᱟ᱾ ᱤᱧ ᱟᱭᱳ ᱦᱮᱡ ᱟᱠᱟᱱᱟ, ᱟᱞᱮ ᱚᱲᱟᱜ ᱥᱩᱨ ᱨᱮᱜᱮ ᱯᱩᱠᱷᱨᱤ᱾ ᱟᱫᱚ ᱮᱠᱫᱚᱢ ᱮᱜᱮᱨ ᱫᱟ, ᱱᱤᱛ ᱦᱚᱸ ᱱᱚᱰᱮ ᱜᱮᱢ ᱡᱚᱵᱮ ᱠᱟᱱᱟ᱾ ᱟᱫᱚ ᱟᱹᱰᱤ ᱯᱚᱨᱮᱧ ᱫᱟᱹᱲ ᱵᱮᱨᱮᱫ ᱮᱱᱟ, ᱫᱟᱹᱲ ᱨᱟᱠᱟᱵ ᱮᱱᱟᱹᱧ, ᱟᱫᱚᱧ ᱫᱟᱹᱲ ᱠᱟᱫᱟ᱾ ᱟᱫᱚ ᱢᱤᱫᱴᱟᱝ ᱠᱷᱟᱹᱲᱭᱟᱹᱜ ᱞᱤᱫᱤᱧᱟᱭ ᱤᱧ ᱟᱭᱳ᱾ ᱟᱪᱪᱷᱟ᱾ ᱟᱫᱚ ᱡᱚᱡᱚᱢ ᱫᱷᱟᱨᱮ ᱞᱩᱛᱩᱨ ᱨᱮ ᱫᱷᱟᱨᱮ ᱠᱷᱟᱹᱲᱭᱟᱹᱜ ᱛᱤᱧ ᱵᱟᱡᱟᱣ ᱮᱱᱟ᱾ ᱮᱱᱨᱮᱦᱚᱸᱧ ᱫᱟᱹᱲ ᱠᱮᱫ ᱛᱮ ᱟᱫᱚ ᱮᱠᱫᱚᱢ ᱚᱲᱟᱜ ᱨᱤᱧ ᱵᱚᱞᱚ ᱜᱚᱫ ᱮᱱ ᱛᱮ ᱮᱠᱫᱚᱢ ᱚᱱᱟ ᱚᱫᱟ ᱤᱭᱟᱹ ᱛᱮ ᱯᱟᱲᱦᱟᱜ ᱤᱧ ᱫᱩᱲᱩᱵ ᱜᱚᱫ ᱮᱱᱟ᱾ ᱟᱫᱚ ᱵᱟᱠᱚ ᱫᱟᱞᱮᱭᱟ᱾ ᱤᱧ ᱵᱟᱲᱟᱭᱟᱹᱧ ᱵᱳᱭ ᱥᱩᱨ ᱨᱮ ᱡᱩᱫᱤᱧ ᱫᱩᱲᱩᱵᱼᱟ, ᱵᱟᱠᱚ ᱫᱟᱞᱮᱭᱟ, ᱠᱤᱱᱛᱩ ᱵᱳᱭ ᱠᱷᱚᱱᱤᱧ ᱪᱷᱟᱰᱟ ᱠᱷᱟᱱ ᱫᱟᱫᱟᱞ ᱠᱟᱱᱟ᱾ ᱛᱟᱦᱚᱞᱮ ᱚᱱᱟ ᱜᱷᱚᱴᱚᱱᱟ ᱜᱷᱚᱴᱟᱣ ᱮᱱᱟ᱾ ᱮᱨᱯᱚᱨᱮ ᱟᱨᱦᱚᱸ ᱢᱤᱫ ᱪᱷᱚᱴ ᱚᱱᱠᱟ ᱜᱮ ᱦᱩᱭᱱᱟ, ᱯᱟᱲᱦᱟᱜ ᱠᱟᱹᱱᱟᱹᱧ, ᱩᱱᱫᱚ ᱥᱚᱢᱵᱷᱚᱵᱚᱛᱚ 3-4 ᱥᱮᱫ ᱨᱮᱜᱤᱧ ᱯᱟᱲᱦᱟᱜᱼᱟ᱾ ᱟᱫᱚ ᱴᱟᱴᱤ ᱥᱤᱞᱯᱤᱧ ᱛᱟᱦᱮᱸ ᱠᱟᱱ ᱛᱟᱞᱮᱭᱟ ᱜᱚᱲᱟ ᱨᱮᱱᱟᱜ, ᱚᱸᱰᱮ ᱠᱷᱚᱱ ᱛᱮ ᱢᱤᱫᱴᱟᱝ ᱜᱟᱛᱮ ᱠᱟᱹᱴᱩᱵ ᱛᱮ ᱩᱫᱩᱜ ᱟᱹᱫᱤᱧᱟᱭ, ᱱᱚᱜᱼᱚ ᱱᱚᱝᱠᱟ ᱠᱟᱛᱮ ᱩᱫᱩᱜ ᱫᱟᱭ, ᱱᱚᱝᱠᱟ ᱠᱟᱛᱮ ᱵᱟᱹᱭ ᱵᱟᱹᱭ ᱛᱮ ᱟᱣᱟᱡᱽ ᱠᱟᱛᱮ ᱟᱫᱚ ᱜᱷᱩᱴᱤ ᱠᱷᱮᱞ᱾ ᱟᱪᱪᱷᱟ, ᱟᱪᱪᱷᱟ᱾ ᱟᱫᱚ ᱤᱧ ᱫᱚ ᱯᱚᱠᱮᱴ ᱨᱮ ᱜᱷᱩᱴᱤ ᱠᱚ ᱛᱟᱦᱮᱱ ᱜᱮᱛᱤᱧ ᱛᱟᱦᱮᱸᱫ᱾ ᱟᱫᱚ ᱠᱷᱟᱱᱟ ᱠᱷᱟᱢᱵᱚᱜ ᱞᱮ ᱠᱷᱮᱞ ᱮᱫᱟ᱾ ᱟᱞᱮ ᱟᱛᱳ ᱨᱮᱫᱚ ᱛᱟᱞᱟᱨᱮ ᱠᱩᱞᱦᱤ, ᱛᱟᱞᱟ ᱠᱩᱞᱦᱤ ᱨᱮ ᱢᱤᱫᱴᱟᱝ ᱠᱩᱧ ᱢᱮᱱᱟᱜ ᱛᱟᱞᱮᱭᱟ, ᱚᱸᱰᱮ ᱠᱷᱚᱱ ᱯᱮ ᱥᱮᱫ ᱦᱚᱨ ᱥᱮᱱ ᱟᱠᱟᱱᱟ᱾ ᱟᱫᱚ ᱚᱸᱰᱮ ᱜᱮ ᱱᱟᱜ ᱠᱷᱟᱡ ᱞᱮ ᱠᱷᱮᱞ ᱠᱟᱱᱟ᱾ ᱢᱤᱫᱴᱟᱝ ᱩᱞ ᱫᱟᱨᱮ ᱟᱹᱰᱤ ᱢᱟᱨᱟᱝ ᱟᱜ ᱛᱟᱦᱮᱸ ᱠᱟᱱᱟ᱾ ᱟᱫᱚ ᱟᱞᱮ ᱟᱛᱳ ᱫᱚ ᱤᱧ ᱵᱟᱵᱟ ᱫᱚ ᱫᱚᱢᱮ ᱠᱚ ᱵᱚᱛᱚᱨᱟᱭ ᱛᱟᱦᱮᱸᱫ, ᱡᱮ ᱢᱟᱨᱟᱝ ᱵᱟ ᱦᱤᱡᱩᱜ ᱠᱟᱱᱟ ᱮᱠᱫᱚᱢ ᱥᱮᱛᱟᱜ ᱫᱚ, ᱫᱟᱹᱲ ᱟᱠᱚ, ᱡᱮ ᱯᱟᱲᱦᱟᱜ ᱵᱟᱝ ᱯᱟᱲᱦᱟᱜ ᱠᱟᱱ ᱫᱟᱫᱟᱞᱟᱭ ᱱᱩᱭ ᱢᱟᱨᱟᱝ ᱵᱟ ᱫᱚ, ᱦᱮᱸ᱾ ᱟᱫᱚ ᱚᱱᱠᱟ ᱜᱮ ᱜᱷᱩᱴᱤ ᱡᱚᱠᱷᱚᱱ ᱞᱮ ᱠᱷᱮᱞ ᱮᱫᱟ, ᱟᱫᱚ 1 2 3 ᱠᱟᱛᱮ ᱟᱫᱚ 9 ᱠᱟᱛᱮ 10, ᱟᱫᱚ 9 ᱨᱮᱫᱚ ᱠᱷᱟᱢᱵᱚᱜ ᱨᱮ ᱜᱷᱩᱴᱤ ᱢᱮᱱᱟᱭ ᱛᱤᱧᱟ᱾ ᱟᱫᱚ ᱚᱸᱰᱮ ᱠᱷᱚᱱ ᱨᱟᱠᱟᱵ ᱠᱟᱛᱮ ᱟᱫᱚ ᱟᱹᱰᱤ ᱪᱮᱦᱨᱟ ᱠᱟᱛᱮ 10 ᱤᱧ ᱞᱟᱹᱭ ᱠᱟᱫᱟ, ᱤᱧ ᱵᱟ ᱦᱚᱸ ᱛᱟᱭᱚᱢ ᱥᱮᱫ ᱠᱷᱚᱱ 10 ᱞᱟᱹᱭ ᱠᱟᱛᱮ ᱥᱚᱯᱟᱠ ᱢᱮᱱᱛᱮ ᱫᱟᱞ ᱞᱤᱫᱤᱧᱟ ᱫᱮᱭᱟ ᱨᱮ᱾ ᱚᱱᱮ ᱡᱮ ᱫᱟᱞ ᱞᱤᱫᱤᱧᱟ, ᱱᱩᱱ ᱡᱳᱨ ᱛᱤᱧ ᱫᱟᱹᱲ ᱞᱮᱫᱟ ᱚᱱᱟ ᱥᱚᱡᱷᱮ ᱜᱮ ᱟᱞᱮ ᱚᱲᱟᱜ ᱥᱮᱫ ᱜᱮ, ᱢᱤᱫ ᱫᱟᱹᱲ ᱛᱮ ᱮᱠᱫᱚᱢ ᱚᱸᱰᱮᱧ ᱥᱮᱱ ᱮᱱᱟ, ᱦᱮᱸ᱾ ᱟᱫᱚ ᱠᱟᱛᱮ ᱟᱨᱦᱚᱸᱧ ᱫᱩᱲᱩᱵ ᱟᱠᱟᱱᱟ᱾ ᱟᱫᱚ ᱢᱮᱫ ᱫᱟᱜ ᱦᱤᱴᱤᱨ ᱦᱤᱴᱤᱨ ᱡᱚᱨᱚᱜ ᱠᱟᱱᱟ, ᱠᱤᱱᱛᱩ ᱤᱧ ᱵᱟ ᱴᱷᱮᱱ ᱡᱩᱫᱤ ᱡᱳᱨ ᱛᱮᱢ ᱨᱟᱜᱟ, ᱟᱨᱦᱚᱸᱭ ᱫᱟᱫᱟᱞᱟ᱾ ᱟᱫᱚ ᱤᱱᱠᱟᱹ ᱠᱟᱛᱮ ᱟᱫᱚᱧ ᱞᱟᱹᱭᱟ, ᱡᱟᱠ, ᱯᱟᱲᱦᱟᱜ ᱠᱟᱹᱱᱟᱹᱧ᱾ ᱟᱫᱚ ᱟᱞᱮ ᱚᱲᱟᱜ ᱨᱮᱱᱟᱜ ᱱᱚᱝᱠᱟ ᱚᱵᱚᱥᱛᱷᱟ, ᱩᱱ ᱛᱚ ᱠᱟᱨᱮᱱᱴ ᱠᱚᱫᱚ ᱵᱟᱝ ᱛᱟᱦᱮᱸ ᱠᱟᱱᱟ, ᱚᱱᱟ ᱠᱟᱹᱪ ᱚᱱᱮ ᱜᱟᱥᱟᱣ ᱦᱩᱭᱩᱜᱼᱟ, ᱦᱮᱨᱟᱠᱤᱱ ᱨᱮᱱᱟᱜ ᱠᱟᱹᱪ ᱜᱟᱥᱟᱣ ᱠᱟᱛᱮ ᱯᱟᱲᱦᱟᱜ ᱦᱩᱭᱩᱜᱼᱟ᱾ ᱟᱫᱚ ᱤᱧ ᱫᱩᱧ ᱧᱮᱞ ᱮᱫᱟ, ᱠᱟᱹᱪ ᱡᱟᱦᱟᱸᱭ ᱜᱟᱥᱟᱣ ᱠᱟᱛᱮ ᱯᱟᱲᱦᱟᱜ ᱮ ᱫᱩᱲᱩᱵᱼᱟ, ᱩᱱᱤ ᱫᱚ ᱠᱷᱚᱲ ᱵᱟᱠᱚ ᱜᱮᱫ ᱦᱚᱪᱚᱭᱮᱭᱟ᱾ ᱟᱪᱪᱷᱟ, ᱟᱪᱪᱷᱟ᱾ ᱤᱧ ᱵᱟ ᱞᱟᱹᱭᱫᱟ, ᱡᱟᱦᱟᱸᱭ ᱵᱟᱭ ᱯᱟᱲᱦᱟᱜ, ᱩᱱᱤ ᱪᱷᱟᱹᱱᱤ ᱜᱮᱫᱟᱭ, ᱦᱮᱸ᱾ ᱰᱟᱝᱨᱟ ᱠᱚ ᱤᱭᱟᱹ ᱠᱚᱣᱟᱭ, ᱢᱮᱨᱚᱢ ᱠᱚᱭ ᱧᱮᱞ ᱠᱚᱣᱟ᱾ ᱟᱫᱚ ᱤᱧ ᱛᱟᱞᱟ ᱫᱚ ᱠᱟᱹᱡ ᱥᱞᱳ ᱧᱚᱜ ᱜᱮ ᱛᱟᱞᱮᱭᱟ, ᱟᱫᱚ ᱤᱧ ᱫᱚ ᱵᱮᱥᱤ ᱡᱟᱦᱟᱱ ᱠᱟᱹᱢᱤ ᱪᱚᱴᱚᱠ ᱵᱟᱭ ᱠᱚᱨᱟᱣᱟ᱾ ᱟᱫᱚ ᱩᱱᱤ ᱛᱟᱭᱚᱢᱚᱜᱼᱟᱭ, ᱤᱧ ᱫᱚ ᱟᱹᱴᱩᱯᱟᱹᱴᱩ ᱚᱱᱟ ᱠᱚᱧ ᱜᱟᱥᱟᱣ ᱛᱮ ᱯᱟᱲᱦᱟᱜ ᱤᱧ ᱫᱩᱲᱩᱵᱼᱟ ᱵᱮᱥ ᱵᱷᱟᱜᱮ ᱜᱮ᱾ ᱟᱫᱚ ᱤᱧ ᱵᱟᱵᱟ ᱵᱳᱫᱷᱚᱭ ᱚᱱᱟᱭ ᱵᱩᱡᱽ ᱠᱮᱫᱟ, ᱟᱫᱚ ᱢᱮᱛᱟᱹᱧ ᱠᱟᱱᱟᱭ, ᱡᱚᱠᱷᱚᱱ ᱢᱮᱫᱽᱱᱤᱯᱩᱨ ᱠᱚ ᱤᱫᱤᱧᱟ 72 ᱥᱟᱞ, ᱵᱷᱟᱜᱮ ᱞᱮᱠᱟ ᱯᱟᱲᱦᱟᱜ ᱢᱮ, ᱦᱳᱥᱴᱮᱞ ᱨᱮ ᱪᱟᱱᱥ ᱮᱢ ᱧᱟᱢᱟ, ᱵᱟᱝᱠᱷᱟᱱ ᱫᱚ ᱱᱚᱝᱠᱟ ᱠᱷᱚᱲ ᱞᱟᱝ ᱜᱮᱫ ᱦᱚᱪᱚ ᱢᱮᱭᱟ ᱱᱟᱜ ᱠᱷᱟᱡ, ᱵᱤᱨ ᱛᱮᱞᱟᱝ ᱠᱩᱞ ᱢᱮᱭᱟ ᱱᱟᱜ ᱠᱷᱟᱡ ᱜᱟᱹᱭ ᱜᱩᱯᱤ᱾ ᱟᱨ ᱵᱤᱨ ᱫᱚ ᱫᱚᱢᱮᱧ ᱵᱚᱛᱚᱨᱟᱜᱼᱟ᱾ ᱢᱤᱫ ᱥᱚᱢᱚᱭ ᱵᱤᱨ ᱨᱮ ᱜᱟᱹᱭ ᱜᱩᱯᱤᱧ ᱥᱮᱱ ᱞᱮᱱᱟ᱾ ᱟᱞᱮ ᱟᱹᱛᱩ ᱫᱚ ᱱᱚᱝᱠᱟᱱᱟ, ᱪᱟᱥ ᱟᱵᱟᱫ ᱫᱤᱱ ᱫᱚ ᱜᱟᱹᱭ ᱟᱹᱛᱤᱧ ᱡᱟᱭᱜᱟ ᱵᱟᱹᱱᱩᱜᱼᱟ᱾ ᱵᱟᱹᱱᱩᱜ ᱠᱷᱟᱹᱛᱤᱨ ᱛᱮ ᱵᱤᱨ ᱛᱮᱞᱮ ᱤᱫᱤ ᱠᱚᱣᱟ ᱜᱟᱹᱭ᱾ ᱟᱫᱚ ᱚᱱᱠᱟ ᱜᱮ ᱢᱤᱫ ᱪᱷᱚᱴ ᱛᱟᱦᱚᱞᱮ ᱟᱡ ᱫᱟᱫᱟ ᱫᱚ ᱵᱟᱭ ᱥᱮᱱ ᱞᱮᱱᱠᱷᱟᱱ ᱤᱧ ᱥᱮᱱ ᱱᱟᱹᱧ᱾ ᱩᱱᱫᱚ ᱚᱱᱠᱟ ᱠᱷᱩᱵ ᱥᱚᱢᱵᱷᱚᱵ 2-3 ᱥᱮᱫ ᱨᱮᱜᱤᱧ ᱯᱟᱲᱦᱟᱜ ᱠᱟᱱ ᱛᱟᱦᱮᱸᱜᱼᱟ᱾ ᱟᱫᱚ ᱵᱤᱨ ᱨᱮᱱᱟᱜ ᱠᱷᱟᱱ ᱡᱷᱚᱛᱚ ᱜᱟᱹᱭ ᱠᱚ ᱩᱰᱩᱠ ᱤᱫᱤ ᱠᱚᱣᱟ, ᱟᱫᱚ ᱤᱧ ᱫᱚᱧ ᱛᱟᱭᱚᱢ ᱞᱮᱱᱟ, ᱟᱫᱚᱧ ᱟᱫ ᱮᱱᱟ᱾ ᱟᱨ ᱤᱱᱟᱹ ᱦᱤᱞᱳᱜ ᱫᱚ ᱫᱚᱢᱮ ᱫᱟᱜ ᱞᱮᱫᱟ᱾ ᱟᱫᱚ ᱫᱟᱜ ᱯᱚᱨᱮ ᱡᱚᱠᱷᱚᱱ ᱡᱮ ᱡᱟᱨ ᱠᱚ ᱦᱟᱱᱛᱮ ᱱᱟᱛᱮᱭᱮᱱᱟ, ᱟᱫᱚ ᱫᱟᱜ ᱛᱟᱭᱚᱢ ᱡᱚᱠᱷᱚᱱ ᱵᱮᱲᱟ ᱟᱨᱦᱚᱸᱭ ᱨᱟᱠᱟᱵ ᱮᱱᱟ ᱛᱟᱨᱟᱥᱤᱧ ᱵᱮᱲᱟ, ᱟᱫᱚ ᱡᱮ ᱡᱟᱨ ᱜᱟᱹᱭ ᱫᱚᱠᱚ ᱩᱰᱩᱠ ᱤᱫᱤ ᱠᱚᱣᱟ, ᱤᱧ ᱫᱚ ᱟᱫᱚᱧ ᱟᱫ ᱮᱱᱟ᱾ ᱟᱫᱚ ᱯᱟᱸᱡᱟ ᱯᱟᱸᱡᱟ ᱛᱮ ᱵᱟᱹᱧ ᱧᱟᱢ ᱞᱮᱠᱷᱟᱱ ᱫᱚᱢᱮᱧ ᱨᱟᱜ ᱜᱩᱞ ᱠᱟᱫᱟ, ᱚᱠᱚᱭ ᱟᱸᱡᱚᱢ ᱛᱟᱢᱟ? ᱛᱚ ᱢᱤᱫ ᱜᱷᱟᱹᱲᱤ ᱯᱚᱨᱮ ᱢᱤᱫᱴᱟᱝ ᱢᱟᱨᱟᱝ ᱟᱞᱮ ᱟᱹᱛᱩ ᱨᱤᱱᱤᱡ ᱦᱚᱲ ᱦᱮᱡ ᱠᱟᱛᱮ ᱯᱟᱸᱡᱟ ᱤᱫᱤ ᱠᱤᱫᱤᱧᱟᱭ᱾ ᱤᱱᱟᱹ ᱯᱚᱨᱮ ᱠᱷᱚᱱ ᱟᱫᱚ ᱤᱧ ᱫᱚ ᱵᱟᱹᱧ ᱪᱟᱞᱟᱜ ᱛᱟᱦᱮᱸᱫ, ᱟᱫᱚ ᱤᱧ ᱫᱚ ᱵᱟᱹᱧ ᱪᱟᱞᱟᱜᱼᱟ᱾ ᱟᱫᱚ ᱤᱧ ᱵᱟ ᱚᱱᱟᱭ ᱵᱚᱛᱚᱨ ᱦᱚᱪᱚᱧ ᱛᱟᱦᱮᱸᱫ, ᱵᱤᱨ ᱛᱮ ᱜᱟᱹᱭ ᱜᱩᱯᱤ ᱞᱟᱝ ᱠᱳᱞ ᱢᱮᱭᱟ᱾ ᱟᱪᱪᱷᱟ᱾ ᱛᱟᱦᱚᱞᱮ ᱠᱚᱴᱷᱤᱱ ᱵᱮᱯᱟᱨ᱾ ᱟᱫᱚ ᱚᱱᱟᱛᱮ ᱡᱚᱠᱷᱚᱱ ᱮᱰᱢᱤᱥᱚᱱ ᱴᱮᱥᱴ ᱮᱢ ᱪᱟᱞᱟᱜ ᱟᱹᱧ ᱢᱤᱫᱽᱱᱟᱯᱩᱨ, ᱤᱧ ᱫᱟᱫᱟ ᱯᱷᱚᱨᱢ ᱠᱚ ᱟᱹᱜᱩ ᱞᱮᱫᱟ ᱢᱤᱫᱽᱱᱟᱯᱩᱨ ᱪᱟᱨᱪ ᱥᱠᱩᱞ, ᱚᱱᱟ ᱫᱚ ᱱᱤᱨᱢᱚᱞ ᱦᱨᱤᱫᱚᱭ ᱟᱥᱨᱚᱢ ᱥᱠᱩᱞ ᱠᱟᱱᱟ, ᱚᱱᱟ ᱫᱚ 1972 ᱥᱟᱞ᱾ ᱟᱫᱚ ᱚᱱᱠᱟᱜᱮ ᱯᱚᱨᱤᱠᱠᱷᱟ ᱮᱢ ᱟᱫᱚᱧ ᱥᱮᱱ ᱟᱠᱟᱱᱟ᱾ ᱟᱫᱚ ᱤᱧ ᱵᱟ ᱞᱟᱹᱭ ᱠᱟᱣᱫᱤᱧᱟ, "ᱵᱷᱟᱜᱮ ᱞᱮᱠᱟ ᱪᱮᱥᱴᱟᱭ ᱢᱮ, ᱯᱟᱠᱟ ᱚᱲᱟᱜ ᱨᱮᱢ ᱯᱟᱲᱦᱟᱜᱼᱟ᱾" ᱟᱫᱚ ᱵᱟᱵᱟᱨᱮ, ᱯᱟᱠᱟ ᱚᱲᱟᱜ ᱢᱟᱱᱮ ᱵᱤᱨᱟᱴ ᱵᱮᱯᱟᱨ ᱛᱚ, ᱟᱞᱮ ᱢᱟ ᱚᱛ ᱨᱮ ᱱᱚᱣᱟ ᱠᱚᱞᱮ ᱫᱩᱲᱩᱵᱼᱟ, ᱚᱠᱟᱨᱮᱢ ᱧᱟᱢᱟ? ᱟᱫᱚ ᱚᱱᱟ ᱨᱮᱜᱮ ᱟᱫᱚᱧ ᱪᱷᱩᱴᱟᱹᱣ ᱮᱱ ᱠᱷᱟᱱ ᱡᱟᱦᱳᱠ ᱪᱟᱸᱫᱳ ᱫᱟᱭᱟ ᱛᱮᱧ ᱧᱟᱢ ᱠᱮᱫᱟ᱾ ᱟᱫᱚ ᱚᱸᱰᱮ ᱟᱫᱚ ᱠᱚ ᱤᱭᱟᱹ ᱠᱤᱫᱤᱧᱟ, ᱦᱟᱛᱟᱣ ᱠᱤᱫᱤᱧᱟ ᱠᱚ᱾ ᱚᱱᱟ ᱞᱟᱦᱟᱨᱮ ᱚᱸᱰᱮ ᱡᱚᱠᱷᱚᱱ ᱞᱮ ᱥᱮᱱ ᱟᱠᱟᱱᱟ, ᱮᱰᱢᱤᱥᱚᱱ ᱴᱮᱥᱴ ᱨᱮᱱᱟᱜ ᱯᱚᱨᱤᱠᱠᱷᱟ ᱫᱚ, ᱮᱰᱢᱤᱥᱚᱱ ᱴᱮᱥᱴ ᱨᱮᱱᱟᱜ ᱨᱮᱡᱟᱞᱴ ᱫᱚ ᱩᱰᱩᱠ ᱠᱟᱱᱟ᱾ ᱟᱫᱚ ᱩᱱ ᱥᱚᱢᱚᱭ ᱦᱳᱥᱴᱮᱞ ᱡᱚᱠᱷᱚᱱ ᱠᱚ ᱤᱫᱤ ᱦᱚᱴᱚ ᱠᱟᱞᱮ ᱠᱟᱱᱟ, ᱚᱸᱰᱮ ᱯᱷᱩᱴᱵᱚᱞ ᱤᱧ ᱧᱟᱢ ᱟᱠᱟᱫᱟ᱾ ᱚᱸᱰᱮ ᱦᱳᱥᱴᱮᱞ ᱛᱟᱦᱮᱸ ᱠᱟᱱᱟ, ᱫᱚᱢᱮᱧ ᱥᱟᱵ ᱵᱟᱲᱟᱭᱮᱫᱟ, ᱚᱱᱟ ᱠᱚᱧ ᱠᱷᱮᱞᱟᱹᱧ ᱟᱨᱠᱤ᱾ ᱠᱟᱨᱚᱱ ᱟᱞᱮᱭᱟᱜ ᱞᱳᱵᱷ ᱱᱚᱝᱠᱟ ᱛᱟᱦᱮᱸ ᱠᱟᱱᱟ ᱡᱮ ᱯᱟᱢ ᱫᱮᱣᱟ ᱯᱷᱩᱴᱵᱚᱞ ᱫᱚ ᱥᱮᱬᱟ ᱜᱤᱫᱽᱨᱟᱹ ᱪᱷᱟᱲᱟ ᱠᱟᱹᱴᱤᱡ ᱜᱤᱫᱽᱨᱟᱹ ᱠᱷᱮᱞ ᱵᱟᱠᱚ ᱧᱟᱢᱟ᱾ ᱠᱟᱨᱚᱱ ᱠᱟᱴᱟᱯᱟᱦᱟᱲᱤ ᱥᱠᱩᱞ ᱨᱮ ᱮᱠᱮᱱ ᱥᱮᱬᱟ ᱜᱤᱫᱽᱨᱟᱹ ᱠᱚ ᱠᱷᱮᱞᱟ, ᱟᱞᱮ ᱫᱚ ᱜᱮᱸᱫᱟᱜ ᱛᱚᱞ ᱵᱚᱞ᱾ ᱟᱫᱚ ᱤᱧᱟᱹᱜ ᱠᱷᱩᱵ ᱤᱪᱪᱷᱟᱹ ᱛᱤᱧ ᱯᱟᱢ ᱵᱚᱞ ᱞᱮ ᱠᱷᱮᱞᱟ᱾ ᱟᱫᱚ ᱩᱱ ᱥᱚᱢᱚᱭ ᱤᱧ ᱵᱟ ᱞᱟᱹᱭᱫᱟ, "ᱧᱮᱞ ᱫᱟ, ᱚᱸᱰᱮ ᱯᱟᱢ ᱵᱚᱞ ᱠᱚ ᱢᱮᱱᱟᱜᱼᱟ, ᱵᱷᱟᱜᱮ ᱞᱮᱠᱟ ᱯᱟᱲᱦᱟᱜ ᱢᱮ, ᱱᱚᱸᱰᱮ ᱯᱟᱢ ᱵᱚᱞᱮᱢ ᱠᱷᱮᱞ ᱫᱟᱲᱮᱭᱟᱜᱼᱟ᱾" ᱟᱫᱚ ᱡᱮ ᱡᱟᱨ ᱵᱷᱚᱨᱛᱤ ᱦᱚᱴᱚ ᱠᱟᱛᱮ ᱜᱟᱨᱡᱮᱱ ᱠᱚᱠᱚ ᱨᱩᱣᱟᱹᱲ ᱠᱟᱱᱟ᱾ ᱟᱫᱚ ᱤᱧ ᱞᱟᱹᱭᱫᱟᱹᱧ, ᱧᱮᱞᱮᱫ ᱠᱚᱣᱟᱹᱧ ᱡᱷᱚᱛᱚ ᱦᱚᱲ ᱜᱮ ᱟᱯᱟᱛ ᱠᱚ ᱫᱚᱢᱮ ᱠᱚ ᱨᱟᱜ ᱡᱚᱝ ᱠᱟᱱᱟ᱾ ᱟᱫᱚᱧ ᱞᱟᱹᱭᱫᱟ, ᱟᱯᱟᱛ ᱛᱚ ᱢᱟᱱᱮ ᱥᱮᱬᱟ ᱠᱚᱲᱟ ᱦᱚᱯᱚᱱ ᱫᱚ ᱨᱟᱜ ᱜᱮ ᱵᱟᱹᱧ ᱧᱮᱞ ᱟᱠᱟᱫ ᱠᱚᱣᱟ᱾ ᱤᱱᱟᱹ ᱡᱚᱠᱷᱚᱱ ᱤᱧ ᱵᱟᱵᱟ ᱦᱚᱸᱭ ᱨᱟᱜ ᱮᱫᱟ᱾ ᱟᱪᱪᱷᱟ᱾ ᱟᱫᱚ ᱪᱮᱫᱟᱜ ᱮ ᱨᱟᱜ ᱮᱫᱟ? ᱟᱫᱚ ᱪᱮᱫᱟᱜ ᱮᱢ ᱨᱟᱜ ᱮᱫᱟ ᱵᱟᱵᱟ? ᱟᱫᱚ ᱵᱟᱝ, ᱢᱮᱫ ᱨᱤᱧ ᱪᱩᱵᱟᱹᱜ ᱞᱮᱱᱟ ᱚᱱᱠᱟ ᱟᱫᱤᱧᱟ᱾ ᱟᱫᱚ ᱵᱚᱞᱪᱷᱮ, "ᱪᱮᱫ ᱪᱩᱵᱟᱹᱜ? ᱢᱮᱫ ᱫᱟᱜ ᱠᱚ ᱡᱚᱨᱚᱜ ᱠᱟᱱ ᱛᱟᱢᱟ ᱱᱤᱭᱟᱹ?" ᱟᱫᱚ ᱪᱮᱫ ᱦᱚᱸ ᱵᱟᱝ, ᱮᱢᱱᱤ ᱜᱮ᱾ ᱦᱮᱸ᱾ ᱟᱫᱚ ᱞᱟᱹᱭᱫᱟᱭ, ᱡᱷᱚᱛᱚ ᱦᱚᱲ ᱟᱠᱚᱨᱮᱱ ᱜᱤᱫᱽᱨᱟᱹ ᱠᱚ ᱢᱮᱛᱟ ᱠᱚᱣᱟ, "ᱵᱮᱴᱟ, ᱵᱷᱟᱜᱮ ᱞᱮᱠᱟ ᱟᱢ ᱫᱚ ᱯᱟᱲᱦᱟᱜ ᱢᱮ ᱛᱚ᱾" ᱟᱫᱚ ᱤᱧ ᱵᱟ ᱫᱚᱭ ᱢᱮᱛᱟᱹᱧ ᱠᱟᱱᱟ, "ᱟᱢ ᱫᱚ ᱵᱮᱥᱤ ᱟᱞᱚᱢ ᱡᱚᱢᱟ᱾" ᱦᱚᱲ ᱫᱚ ᱯᱟᱲᱦᱟᱜ ᱠᱚ ᱢᱮᱛᱟ ᱠᱚᱣᱟ, ᱤᱧ ᱫᱚ ᱢᱮᱛᱟ, "ᱟᱢ ᱫᱚ ᱵᱮᱥᱤ ᱟᱞᱚᱢ ᱡᱚᱢᱟ᱾" ᱟᱪᱪᱷᱟ᱾ ᱟᱨ ᱤᱧ ᱟᱥᱚᱞᱮ ᱡᱚᱢ ᱞᱮᱠᱷᱟᱱ ᱞᱟᱡ ᱠᱚ ᱠᱷᱟᱨᱟᱯᱚᱜ ᱜᱮᱛᱤᱧᱟ, ᱟᱨ ᱠᱟᱹᱡ ᱫᱩᱨᱵᱚᱞ ᱜᱤᱧ ᱛᱟᱦᱮᱸ ᱠᱟᱱᱟ᱾ ᱩᱱ ᱥᱚᱢᱚᱭ ᱜᱤᱫᱽᱨᱟᱹ ᱨᱮ ᱨᱤᱠᱮᱴ ᱨᱳᱜᱽ ᱥᱮ ᱪᱮᱫ ᱛᱟᱦᱮᱸ ᱠᱟᱱ ᱛᱤᱧᱟ᱾ ᱟᱪᱪᱷᱟ, ᱟᱪᱪᱷᱟ᱾ ᱤᱧ ᱵᱟᱵᱟ ᱥᱚᱵ ᱥᱚᱢᱚᱭ ᱜᱷᱚᱲᱟ ᱠᱟᱛᱮ ᱤᱫᱤᱧᱟᱭ᱾ ᱡᱟᱦᱟᱸ ᱛᱮᱜᱮ ᱵᱟᱹᱨᱩᱰᱟᱝ ᱥᱮᱸᱫᱽᱨᱟ ᱠᱚ ᱤᱫᱤᱧ ᱛᱟᱦᱮᱸᱫ, ᱟᱡ ᱫᱚ ᱜᱷᱚᱲᱟ ᱠᱟᱹᱧᱟ ᱟᱨ ᱟᱡ ᱫᱚ ᱵᱟᱹᱨᱩᱰᱟᱝ ᱥᱮᱸᱫᱽᱨᱟ ᱠᱟᱛᱮ ᱨᱟᱥᱮ ᱠᱚᱭ ᱡᱚᱢ ᱦᱚᱪᱚᱧᱟ᱾ ᱮᱵᱚᱝ ᱢᱤᱫ ᱥᱚᱢᱚᱭ ᱱᱟᱠᱷᱟᱡ ᱤᱧ ᱫᱩᱧ ᱜᱩᱡᱩᱜ ᱠᱟᱱ ᱛᱟᱦᱮᱸᱫ ᱚᱱᱟ ᱨᱤᱠᱮᱴ ᱨᱳᱜᱟ ᱤᱭᱟᱹ ᱛᱮᱜᱮ᱾ ᱟᱫᱚ ᱤᱧ ᱦᱚᱯᱚᱱ ᱵᱟ ᱦᱚᱲ ᱢᱤᱫᱴᱟᱝ ᱛᱟᱭ ᱧᱩᱛᱩᱢ ᱱᱚᱨᱮᱱ ᱦᱟᱸᱥᱫᱟ, ᱩᱱᱤ ᱤᱧ ᱟᱭᱳ ᱠᱚ ᱢᱮᱛᱟᱭᱟ, "ᱮ ᱵᱟᱹᱦᱩ, ᱱᱩᱭ ᱜᱤᱫᱽᱨᱟᱹ ᱫᱚ ᱵᱟᱭ ᱵᱟᱧᱪᱟᱜ ᱛᱟᱵᱤᱱᱟ, ᱚᱱᱠᱟ ᱨᱳᱜᱟ ᱪᱟᱵᱟ ᱟᱠᱟᱱᱟ, ᱰᱟᱴᱟ ᱨᱮᱜᱽ ᱨᱮᱜᱮ, ᱠᱟᱴᱟ ᱨᱳᱜᱟ ᱨᱳᱜᱟ ᱛᱮ, ᱞᱟᱡ ᱟᱹᱰᱤ ᱢᱟᱨᱟᱝ ᱰᱚᱵᱮᱭᱟ ᱜᱮᱛᱮ, ᱱᱩᱭ ᱜᱤᱫᱽᱨᱟᱹ ᱫᱚ ᱚᱦᱚᱵᱤᱱ ᱵᱟᱧᱪᱟᱣ ᱠᱮᱭᱟ᱾" ᱟᱫᱚ ᱤᱧ ᱵᱟ ᱢᱮᱱᱫᱟ, "ᱪᱮᱫ ᱭᱟ ᱱᱚᱨᱮᱱ ᱚᱱᱠᱟᱢ ᱢᱮᱛᱟᱭ ᱠᱟᱱᱟ? ᱱᱩᱭ ᱜᱤᱫᱽᱨᱟᱹ ᱚᱱᱠᱟᱢ ᱤᱭᱟᱹ ᱠᱟᱱᱟ, ᱚᱵᱷᱤᱥᱟᱯᱮ ᱠᱟᱱᱟ? ᱜᱟᱯᱟ ᱦᱤᱞᱳᱜ ᱱᱩᱭ ᱜᱤᱫᱽᱨᱟᱹ ᱢᱮᱛᱟᱢ ᱠᱟᱹᱱᱟᱹᱧ, ᱩᱭᱦᱟᱹᱨ ᱦᱩᱭᱩᱜ ᱛᱟᱢᱟ᱾" ᱟᱫᱚ ᱟᱹᱣᱦᱟᱹ ᱜᱮ ᱞᱟᱹᱭ ᱠᱮᱫᱟ ᱤᱧ ᱵᱟ ᱫᱚ᱾ ᱟᱫᱚ ᱦᱮᱱᱚ ᱠᱟᱞᱮ ᱩᱱ ᱥᱚᱢᱚᱭ ᱪᱤᱠᱟᱹᱭᱮᱱᱟ, ᱟᱞᱮ ᱟᱛᱳ ᱨᱮᱜᱮ ᱢᱤᱫᱴᱟᱝ ᱜᱟᱹᱭᱮ ᱯᱟᱹᱥᱤ ᱜᱚᱡ ᱞᱮᱱᱟ, ᱢᱤᱫᱴᱟᱝ ᱯᱮᱴᱷᱟᱲ᱾ ᱟᱫᱚ ᱯᱟᱹᱥᱤ ᱜᱚᱡ ᱥᱟᱶᱛᱮ ᱡᱷᱚᱛᱚ ᱩᱱᱠᱩ ᱠᱚ ᱤᱭᱟᱹ ᱠᱮᱫ ᱠᱚᱣᱟ, ᱢᱟᱱᱮ ᱠᱚ ᱡᱤᱞ ᱠᱚ ᱦᱟᱹᱴᱤᱧᱟ ᱛᱚ᱾ ᱟᱫᱚ ᱤᱧ ᱵᱟ ᱠᱚ ᱢᱮᱛᱟᱭ ᱠᱟᱱᱟ, ᱤᱧ ᱫᱚ ᱩᱱᱤ ᱥᱩᱭ ᱠᱟᱱᱟ᱾ ᱟᱫᱚ ᱤᱧ ᱫᱚ ᱥᱚᱵ ᱥᱚᱢᱚᱭ ᱤᱧ ᱵᱟ ᱴᱷᱮᱱᱤᱧ ᱦᱟᱹᱲᱩᱵ ᱠᱚᱜᱼᱟ, ᱛᱟᱭᱚᱢ ᱫᱷᱟᱨᱮᱧ ᱟᱠᱟ ᱠᱚᱜᱼᱟ᱾ ᱤᱧ ᱵᱚᱭᱮᱥᱤ ᱜᱤᱫᱽᱨᱟᱹ ᱫᱚ ᱫᱚᱢᱮ ᱠᱚ ᱠᱷᱮᱞ ᱵᱟᱲᱟᱭᱟ, ᱤᱧ ᱫᱚ ᱵᱷᱟᱜᱮ ᱧᱚᱜ ᱵᱟᱹᱧ ᱫᱟᱹᱲ ᱵᱟᱲᱟ ᱫᱟᱲᱮᱭᱟᱜᱼᱟ᱾ ᱟᱫᱚ ᱠᱷᱟᱱ ᱡᱷᱚᱛᱚ ᱠᱚ ᱞᱟᱹᱭᱮᱫᱼᱟ, "ᱱᱩᱭ ᱡᱚᱜᱚᱱ ᱦᱟᱲᱟᱢᱤᱡ ᱜᱤᱫᱽᱨᱟᱹ ᱨᱳᱜᱟ ᱜᱮᱛᱟᱭᱟᱭ, ᱩᱱᱤ ᱫᱚ ᱵᱮᱥᱤ ᱧᱚᱜ ᱡᱤᱞ ᱮᱢᱟᱭ ᱯᱮ᱾" ᱟᱫᱚ ᱦᱮᱸ, ᱴᱷᱤᱠ ᱟᱪᱷᱮ᱾ ᱟᱫᱚ ᱤᱧ ᱵᱟ ᱫᱚ ᱰᱷᱮᱨ ᱩᱛᱟᱹᱨ ᱡᱤᱞ ᱮ ᱟᱹᱜᱩ ᱠᱮᱫᱟ᱾ ᱟᱫᱚ ᱤᱧ ᱚᱱᱟᱧ ᱩᱭᱦᱟᱹᱨᱟ, ᱚᱱᱟ ᱪᱮᱫ ᱞᱮᱠᱟᱛᱮ ᱡᱤᱞ ᱥᱚᱝᱨᱚᱠᱠᱷᱚᱱ, ᱤᱧ ᱵᱟ ᱚᱱᱟ ᱢᱤᱫ ᱥᱟᱶᱛᱮ ᱡᱷᱚᱛᱚ ᱡᱤᱞᱮ ᱢᱚᱥᱞᱟ ᱠᱚ ᱟᱛᱮ ᱟᱹᱰᱤ ᱪᱮᱦᱨᱟᱭ ᱩᱛᱩ ᱠᱮᱫᱟ᱾ ᱟᱨ ᱟᱞᱮ ᱚᱲᱟᱜ ᱨᱮᱫᱚ ᱡᱤᱞ ᱩᱛᱩ ᱫᱚ ᱤᱧ ᱟᱭᱳ ᱫᱚ ᱢᱚᱥᱞᱟ ᱠᱚᱜᱮ ᱨᱤᱫᱟᱭ, ᱤᱧ ᱵᱟ ᱚᱱᱟ ᱠᱚᱫᱚ ᱩᱛᱩᱭᱟ, ᱚᱱᱟ ᱠᱚᱢᱵᱤᱱᱮᱥᱚᱱ ᱠᱚ ᱵᱟᱲᱟᱭ ᱢᱮᱱᱟᱜ ᱛᱟᱭᱟ᱾ ᱟᱫᱚ ᱡᱤᱞ ᱵᱷᱟᱜᱮ ᱞᱮᱠᱟ ᱤᱥᱤᱱ ᱠᱮᱫ ᱛᱮ, ᱟᱫᱚ ᱡᱮᱢᱚᱱ ᱚᱲᱟᱜ ᱦᱚᱲ ᱠᱚ ᱡᱚᱢ ᱠᱮᱫᱟ, ᱡᱚᱢ ᱠᱮᱫᱟ, ᱟᱫᱚ ᱵᱟᱹᱠᱤ ᱫᱚ ᱞᱟᱹᱭᱫᱟ, "ᱱᱚᱣᱟ ᱫᱚ ᱥᱟᱡᱚ ᱠᱩᱱᱩᱭ ᱡᱚᱢ ᱛᱟᱵᱚᱱᱟ, ᱟᱞᱚᱯᱮ ᱡᱚᱢᱟ, ᱟᱫᱚ ᱱᱩᱭ ᱨᱳᱜᱟ ᱜᱤᱫᱽᱨᱟᱹ ᱫᱚ ᱵᱟᱧᱪᱟᱣ ᱦᱩᱭᱩᱜᱼᱟ᱾" ᱟᱫᱚ ᱤᱧ ᱫᱚ ᱫᱤᱱ ᱦᱤᱞᱳᱜ ᱵᱟᱨ ᱵᱮᱲᱟ ᱚᱱᱟ ᱰᱟᱝᱨᱟ ᱡᱤᱞ ᱨᱮᱱᱟᱜ ᱠᱟᱹᱡ ᱨᱟᱥᱮ ᱟᱨ ᱚᱞᱯᱚ ᱜᱟᱱ ᱠᱩᱴᱤ, ᱯᱨᱟᱭ 7 ᱫᱤᱱ ᱥᱮ 10 ᱫᱤᱱ ᱞᱮᱠᱟ ᱚᱱᱟ ᱠᱚ ᱡᱚᱢ ᱦᱚᱪᱚ ᱠᱟᱫᱤᱧᱟ᱾ ᱚᱠᱟ ᱨᱮᱪᱚ ᱢᱤᱫᱴᱟᱝ ᱚᱡᱷᱟᱭ ᱞᱟᱹᱭ ᱞᱮᱫᱟ, "ᱚᱱᱟ ᱠᱚ ᱩᱱᱤ ᱜᱤᱫᱽᱨᱟᱹ ᱱᱚᱣᱟ ᱡᱚᱢ ᱦᱚᱪᱚᱭ ᱯᱮ᱾" ᱟᱫᱚ ᱵᱟᱹᱭ ᱵᱟᱹᱭ ᱛᱤᱧ ᱠᱮᱴᱮᱡ ᱧᱚᱜ ᱮᱱᱟ᱾ ᱟᱫᱚ ᱡᱚᱠᱷᱚᱱ ᱚᱱᱟᱛᱮ ᱢᱤᱫᱽᱱᱟᱯᱩᱨ ᱦᱳᱥᱴᱮᱞ ᱡᱚᱠᱷᱚᱱ ᱠᱚ ᱟᱹᱜᱩᱧ ᱠᱟᱱᱟ, ᱩᱱᱫᱚ ᱱᱟᱥᱮ ᱱᱟᱥᱮᱧ ᱠᱮᱴᱮᱡ ᱧᱚᱜ ᱜᱚᱫ ᱠᱟᱱᱟ, ᱠᱟᱹᱡ ᱤᱧ ᱫᱟᱹᱲ ᱵᱟᱲᱟ ᱫᱟᱲᱮᱭᱟᱜ ᱠᱟᱱᱟ ᱵᱷᱟᱜᱮ ᱧᱚᱜ ᱜᱮ᱾ ᱟᱫᱚ ᱚᱱᱠᱟᱭ ᱞᱟᱹᱭᱟᱹᱧ ᱠᱟᱱᱟ, "ᱵᱮᱥᱤ ᱟᱞᱚᱢ ᱡᱚᱢᱟ", ᱟᱨ ᱤᱧᱟᱹᱜ ᱦᱚᱡᱚᱢ ᱥᱚᱠᱛᱤ ᱠᱟᱹᱡ ᱠᱚᱢ ᱜᱮ ᱛᱟᱦᱮᱸ ᱠᱟᱱᱟ, ᱚᱱᱟᱛᱮ ᱡᱤᱞ ᱠᱚ ᱠᱚᱢᱮ ᱡᱚᱢ ᱦᱚᱪᱚᱧ ᱛᱟᱦᱮᱸᱫ᱾ ᱟᱫᱚ ᱤᱱᱠᱟᱹ ᱤᱱᱠᱟᱹ ᱛᱮ ᱡᱚᱠᱷᱚᱱᱤᱧ ᱦᱩᱭᱮᱱᱟ, ᱟᱫᱚ ᱥᱯᱳᱨᱴᱥ ᱨᱮ ᱢᱮᱫᱽᱱᱤᱯᱩᱨ ᱨᱮ ᱫᱚᱢᱮ ᱠᱚ ᱫᱟᱲᱮᱜ ᱛᱟᱦᱮᱸᱫ, ᱤᱧ ᱫᱚ ᱪᱮᱫ ᱯᱨᱟᱭᱤᱡᱽ ᱠᱚᱦᱚᱸ ᱵᱟᱹᱧ ᱧᱟᱢ ᱛᱟᱦᱮᱸᱫ᱾ ᱟᱨ ᱩᱱᱫᱚ ᱛᱟᱦᱮᱸ ᱠᱟᱱᱟ, 4 ᱯᱷᱩᱴ 10 ᱤᱧᱪᱤ ᱠᱚᱫᱚ ᱡᱩᱱᱤᱭᱟᱨ, ᱛᱟᱨᱯᱚᱨᱮ ᱤᱱᱴᱟᱨ, ᱛᱟᱨᱯᱚᱨᱮ ᱥᱤᱱᱤᱭᱟᱨ ᱠᱚ ᱠᱚᱨᱟᱣ ᱠᱚᱣᱟ᱾ ᱩᱱ ᱥᱚᱢᱚᱭ ᱡᱩᱱᱤᱭᱟᱨ ᱨᱮᱫᱚ ᱢᱤᱫᱴᱟᱝ ᱯᱨᱟᱭᱤᱡᱽ ᱵᱟᱹᱧ ᱧᱟᱢ ᱛᱟᱦᱮᱸᱫ, ᱟᱹᱰᱤ ᱠᱚᱥᱴᱚᱧ ᱵᱩᱡᱷᱟᱹᱣ ᱛᱟᱦᱮᱸᱫ᱾ ᱛᱚ ᱢᱤᱫᱽᱱᱟᱯᱩᱨ ᱦᱳᱥᱴᱮᱞ ᱫᱚ ᱱᱚᱝᱠᱟᱱᱟ, ᱫᱤᱱ ᱦᱤᱞᱳᱜ 5ᱴᱟ ᱨᱮ ᱜᱤᱫᱽᱨᱟᱹ ᱠᱚ ᱵᱮᱨᱮᱫ ᱠᱚᱣᱟ, ᱢᱟᱴᱷ ᱨᱮᱠᱚ ᱫᱟᱹᱲ ᱦᱚᱪᱚ ᱠᱚᱣᱟ, ᱤᱧ ᱦᱚᱸ ᱩᱱᱠᱩ ᱥᱟᱶ ᱤᱧ ᱫᱟᱹᱲ ᱵᱟᱲᱟᱭᱟ᱾ ᱛᱚ ᱠᱞᱟᱥ 8 ᱨᱟᱠᱟᱵ ᱯᱚᱨᱮ ᱠᱷᱚᱱ ᱫᱚᱧ ᱧᱮᱞ ᱮᱫᱟ, ᱵᱟᱵᱟ, ᱵᱮᱥ ᱵᱷᱟᱜᱮ ᱠᱮᱴᱮᱡ ᱥᱟᱺᱦᱤᱡ ᱵᱩᱡᱷᱟᱹᱣ, ᱞᱟᱡ ᱦᱚᱸ ᱠᱟᱹᱡ ᱦᱚᱯᱚᱱ ᱧᱚᱜ ᱧᱮᱞᱚᱜ ᱠᱟᱱ ᱛᱤᱧᱟᱹ, ᱥᱟᱥᱛᱷᱚ ᱵᱷᱟᱜᱮ ᱦᱩᱭ ᱠᱟᱱ ᱛᱤᱧᱟᱹ᱾ ᱟᱫᱚ ᱥᱯᱳᱨᱴᱥ ᱠᱚᱨᱮᱧ ᱮᱢ ᱵᱟᱲᱟᱭᱮᱫᱟ, ᱦᱮᱸ, ᱢᱤᱫ ᱵᱟᱨ ᱫᱚᱧ ᱫᱟᱲᱮᱭᱟᱜ ᱠᱟᱱᱟ᱾ ᱮᱵᱟᱨ 78 ᱨᱮ ᱟᱫᱚ ᱱᱟᱜ ᱠᱷᱟᱡ ᱤᱧ ᱫᱚ ᱢᱟᱫᱽᱫᱷᱚᱢᱤᱠ ᱟᱫᱚ ᱠᱮᱱᱰᱤᱰᱮᱴ ᱤᱧ ᱦᱩᱭᱱᱟ᱾ ᱩᱱ ᱥᱚᱢᱚᱭ ᱫᱚ ᱟᱫᱚ ᱤᱱᱟᱹ ᱥᱮᱨᱢᱟ ᱤᱧᱟᱹᱜ ᱫᱚ ᱜᱳᱞᱰᱮᱱ ᱡᱩᱜᱽ ᱞᱟᱹᱭ ᱜᱟᱱᱚᱜᱼᱟ᱾ ᱥᱯᱳᱨᱴᱥ ᱨᱮ ᱟᱹᱰᱤ ᱡᱳᱨ ᱢᱟᱱᱮ ᱵᱷᱟᱜᱮ ᱯᱟᱨᱯᱷᱚᱨᱢᱮᱱᱥ ᱛᱟᱦᱮᱸ ᱠᱟᱱ ᱛᱤᱧᱟᱹ᱾ ᱚᱸᱰᱮ 77 ᱥᱟᱞ ᱤᱧ ᱜᱮ ᱠᱮᱯᱴᱮᱱ ᱤᱧ ᱛᱟᱦᱮᱸ ᱠᱟᱱᱟ ᱢᱮᱫᱽᱱᱤᱯᱩᱨ ᱡᱮᱞᱟ ᱡᱩᱱᱤᱭᱟᱨ ᱱᱮᱦᱨᱩ ᱦᱚᱠᱤ ᱨᱮ ᱥᱴᱮᱴ ᱪᱟᱢᱯᱤᱭᱟᱱ ᱮᱱᱟᱭ᱾ ᱮᱵᱚᱝ ᱩᱱ ᱥᱚᱢᱚᱭ ᱤᱧᱟᱹᱜ ᱢᱟᱱᱮ ᱤᱭᱟᱹ ᱪᱮᱧᱡᱽ ᱩᱛᱟᱹᱨᱮᱱ ᱛᱤᱧᱟᱹ ᱤᱧᱟᱹᱜ ᱢᱟᱱᱮ ᱴᱳᱴᱟᱞ ᱡᱤᱵᱚᱱ ᱞᱟᱹᱭ ᱞᱮᱠᱷᱟᱱ ᱫᱚ᱾ ᱤᱱᱟᱹ ᱦᱤᱞᱳᱜ ᱡᱚᱠᱷᱚᱱ ᱯᱩᱨᱩᱞᱤᱭᱟᱹ ᱨᱮᱱᱟᱜ ᱥᱳᱭᱱᱤᱠ ᱥᱠᱩᱞ ᱥᱟᱶ ᱟᱞᱮ ᱞᱮ ᱠᱷᱮᱞ ᱠᱟᱱᱟ ᱯᱷᱟᱭᱱᱮᱞ, ᱠᱟᱨᱚᱱ ᱩᱱ ᱥᱚᱢᱚᱭ ᱫᱚ ᱪᱤᱠᱟᱹᱭᱮᱱᱟ, ᱟᱞᱮᱭᱤᱡ ᱜᱮᱢ ᱴᱤᱪᱟᱨᱮ ᱢᱮᱛᱟᱧ ᱠᱟᱱᱟ, ᱱᱤᱠᱩᱧᱡᱚ ᱵᱟᱨᱤᱠ, ᱛᱟ ᱥᱩᱵᱳᱫᱷ, ᱥᱚᱵ ছেলে তো বেরিয়ে গেছে, তোমরা টিমটা দেবে? আমি, হ্যাঁ স্যার, দেবো। আমরা খেলবো, কি আছে? ᱮᱵᱟᱨ ᱯᱷᱩᱴᱵᱚᱞ ᱨᱮ ᱟᱞᱮ ᱠᱷᱮᱞ ᱠᱷᱮᱞ ᱛᱮ ᱥᱮᱢᱤᱯᱷᱟᱭᱱᱟᱞ ᱨᱮ ᱢᱚᱦᱟᱢᱮᱰᱟᱱ ᱢᱟᱴᱷ ᱨᱮᱞᱮ ᱦᱟᱨᱟᱣ ᱮᱱᱟ᱾ ᱩᱱ ᱫᱚ ᱤᱧ ᱫᱚ ᱢᱤᱫᱽᱱᱟᱯᱩᱨ ᱨᱮ ᱯᱟᱲᱦᱟᱣ ᱯᱟᱲᱦᱟᱣ ᱛᱮ ᱠᱳᱞᱠᱟᱛᱟ ᱜᱮ ᱵᱟᱹᱧ ᱧᱮᱞ ᱟᱠᱟᱫᱟ᱾ ᱢᱮᱱᱠᱷᱟᱱ ᱯᱷᱩᱴᱵᱚᱞ ᱨᱤᱱᱤᱡ ᱴᱤᱢ ᱢᱮᱢᱵᱟᱨ ᱞᱮᱠᱟᱛᱮ ᱟᱞᱮ ᱢᱮᱫᱽᱱᱤᱯᱩᱨ ᱰᱤᱥᱴᱨᱤᱠᱴ ᱪᱟᱢᱯᱤᱭᱟᱱ, ᱛᱟᱨᱯᱚᱨᱮ ᱵᱟᱸᱠᱩᱲᱟ ᱪᱟᱢᱯᱤᱭᱟᱱ ᱞᱮ ᱵᱷᱟᱜᱟᱣ ᱠᱮᱫ ᱠᱚᱣᱟ, ᱛᱟᱨᱯᱚᱨᱮ ᱯᱩᱨᱩᱞᱤᱭᱟᱹ ᱨᱮᱱ ᱪᱟᱢᱯᱤᱭᱟᱱ, ᱚᱸᱰᱮ ᱦᱟᱣᱲᱟ ᱨᱮᱱ ᱪᱟᱢᱯᱤᱭᱟᱱ ᱠᱚ ᱦᱮᱡ ᱞᱮᱱᱟ ᱯᱩᱨᱩᱞᱤᱭᱟᱹ ᱦᱟᱣᱲᱟ ᱢᱚᱫᱽᱫᱷᱮ ᱨᱮ᱾ ᱚᱱᱟ 77 ᱥᱟᱞ ᱚᱸᱰᱮ ᱞᱮ ᱟᱫᱚᱞᱮ ᱫᱟᱲᱮᱭᱮᱱᱟᱞᱮ᱾ ᱠᱟᱛᱮ ᱦᱟᱣᱲᱟ, ᱤᱭᱟᱹ, ᱢᱟᱱᱮ ᱠᱳᱞᱠᱟᱛᱟ ᱨᱮᱱᱟᱜ ᱢᱚᱦᱟᱢᱮᱰᱟᱱ ᱢᱟᱴᱷ ᱨᱮ ᱥᱮᱢᱤᱯᱷᱟᱭᱱᱟᱞ ᱠᱷᱮᱞ ᱞᱮ ᱦᱮᱡ ᱮᱱᱟ᱾ ᱩᱱ ᱥᱚᱢᱚᱭ ᱫᱚ ᱮᱢᱚᱱ ᱚᱵᱚᱥᱛᱟᱭᱮᱱᱟ, ᱤᱧ ᱢᱤᱫᱴᱟᱝ ᱵᱤᱥᱯᱷᱳᱴᱚᱠ ᱡᱟᱱᱟᱢ ᱟᱹᱫᱤᱧ ᱛᱟᱦᱮᱸᱫ, ᱛᱟ ᱵᱟᱹᱧ ᱠᱷᱮᱞ ᱫᱟᱲᱮᱭᱟᱫᱟ᱾ ᱟᱫᱚ ᱟᱞᱮ ᱞᱮ ᱦᱟᱨᱟᱣ ᱮᱱᱟ᱾ ᱟᱫᱚ ᱤᱱᱟᱹ ᱥᱮᱨᱢᱟ ᱜᱮ ᱚᱱᱟ ᱠᱳᱞᱠᱟᱛᱟ ᱨᱮ ᱯᱮᱞᱮ ᱠᱚ ᱟᱹᱜᱩ ᱞᱮᱫᱮᱭᱟ, 1977 ᱥᱟᱞ᱾ ᱡᱤᱵᱚᱱ ᱨᱮ ᱤᱧᱟᱹᱜ ᱟᱹᱰᱤ ᱥᱚᱨᱚᱱᱤᱭᱚ ᱜᱷᱚᱴᱚᱱᱟ᱾ ᱟᱫᱚ ᱟᱞᱮ ᱡᱟᱦᱟᱸᱭ ᱰᱤᱥᱴᱨᱤᱠᱴ ᱴᱤᱢ ᱨᱮᱞᱮ ᱠᱷᱮᱞ ᱞᱮ ᱪᱟᱱᱥ ᱞᱮ ᱧᱟᱢ ᱞᱟᱜᱼᱟ, ᱟᱨ ᱰᱤᱥᱴᱨᱤᱠᱴ ᱪᱟᱢᱯᱤᱭᱟᱱ ᱞᱮᱠᱟᱛᱮ ᱟᱞᱮ ᱥᱠᱩᱞ ᱴᱤᱢ ᱵᱟᱨᱭᱟ ᱠᱟᱛᱮ ᱴᱤᱠᱤᱴ ᱞᱮ ᱧᱟᱢ ᱞᱟᱜᱼᱟ᱾ ᱯᱮᱞᱮ ᱧᱮᱞ ᱞᱟᱹᱜᱤᱫ ᱛᱮ ᱩᱱ ᱥᱚᱢᱚᱭ IFA ᱠᱷᱚᱱ ᱚᱱᱠᱟ ᱴᱤᱠᱤᱴ ᱠᱚ ᱰᱤᱥᱴᱨᱤᱵᱤᱭᱩᱴ ᱞᱟᱜᱼᱟ᱾ ᱡᱟᱦᱟᱸ ᱡᱟᱦᱟᱸ ᱥᱠᱩᱞ ᱠᱚᱫᱚ ᱰᱤᱥᱴᱨᱤᱠᱴ ᱪᱟᱢᱯᱤᱭᱟᱱ ᱟᱠᱟᱱᱟ ᱠᱚ, ᱩᱱᱠᱩ 15ᱴᱤ ᱠᱟᱛᱮ ᱴᱤᱠᱤᱴ ᱠᱚ ᱧᱟᱢᱟ, ᱟᱨ ᱡᱟᱦᱟᱸ ᱰᱤᱥᱴᱨᱤᱠᱴ ᱨᱮᱠᱚ ᱠᱷᱮᱞ ᱠᱟᱱ ᱛᱟᱦᱮᱸᱫ, ᱩᱱᱠᱩ ᱦᱚᱸᱠᱚ ᱧᱟᱢᱟ᱾ ᱚᱱᱟ ᱦᱤᱥᱟᱹᱵ ᱛᱮ ᱟᱞᱮ ᱫᱚ ᱵᱟᱨᱭᱟ ᱠᱟᱛᱮ ᱞᱮ ᱧᱟᱢ ᱠᱮᱫᱟ᱾ ᱟᱫᱚ ᱤᱧ ᱫᱚ ᱚᱱᱟ ᱠᱳᱞᱠᱟᱛᱟ ᱨᱮᱱᱟᱜ ᱠᱷᱮᱞ ᱥᱚᱢᱚᱭ ᱫᱚ ᱚᱥᱩᱥᱛᱷᱚ ᱚᱵᱚᱥᱛᱷᱟ ᱨᱮᱠᱚ ᱤᱫᱤ ᱞᱤᱫᱤᱧᱟ, ᱠᱤᱱᱛᱩ ᱵᱟᱹᱧ ᱠᱷᱮᱞ ᱫᱟᱲᱮᱭᱟᱫᱟ᱾ ᱛᱟᱨ 10-15 ᱫᱤᱱ ᱯᱚᱨᱮ ᱜᱮ ᱯᱮᱞᱮᱭᱟᱜ ᱠᱷᱮᱞ ᱧᱮᱧᱮᱞ ᱞᱟᱹᱜᱤᱫ ᱛᱮ ᱴᱤᱠᱤᱴ ᱞᱮ ᱧᱟᱢ ᱠᱮᱫᱟ᱾ ᱟᱫᱚ ᱟᱞᱮᱨᱮᱱ ᱡᱟᱦᱟᱸᱭ ᱜᱮᱢ ᱴᱤᱪᱟᱨ ᱫᱚ ᱤᱧ ᱮᱢᱟᱫᱤᱧᱟᱭ, ᱠᱤᱱᱛᱩ ᱟᱞᱮ ᱦᱳᱥᱴᱮᱞ ᱥᱩᱯᱟᱨ ᱡᱟᱦᱟᱸᱭ ᱛᱟᱦᱮᱸ ᱠᱟᱱᱟ, ᱢᱤᱫᱴᱟᱝ ᱫᱤᱠᱩ ᱦᱚᱲ ᱵᱟᱝᱜᱟᱞ, ᱩᱱᱤᱭᱟᱜ ᱧᱩᱛᱩᱢ ᱛᱟᱭ ᱚᱨᱩᱱ ᱠᱩᱢᱟᱨ ᱫᱮ, ᱩᱱᱤ ᱫᱚ ᱤᱧ ᱫᱚ ᱮᱲᱮ ᱠᱤᱫᱤᱧᱟ, ᱞᱟᱹᱭᱫᱟᱭ, "ᱥᱩᱵᱳᱫᱷ, ᱛᱩᱭ ᱛᱚ ᱚᱥᱩᱥᱛᱷᱚ, ᱛᱟᱦᱚᱞᱮ ᱛᱩᱭ ᱛᱚ ᱡᱮᱛᱮ ᱯᱟᱨᱵᱤ ᱱᱟ᱾" ᱟᱫᱚᱧ ᱞᱟᱹᱭᱫᱟ, "আমাকে খেলার জন্য নিয়ে গেলেন, তাই এটা নিয়ে যাবেন না?" "না, না, হবে না", ᱟᱫᱚ ᱵᱟᱠᱚ ᱤᱫᱤ ᱞᱤᱫᱤᱧᱟ᱾ ᱟᱫᱚ ᱯᱮᱞᱮ ᱧᱮᱞ ᱞᱟᱹᱜᱤᱫ ᱚᱱᱟ ᱠᱚᱧ ᱧᱟᱢ ᱠᱮᱫᱟ, ᱠᱤᱱᱛᱩ ᱟᱫᱚ ᱵᱟᱹᱧ ᱥᱮᱱ ᱫᱟᱲᱮᱭᱟᱫᱟ᱾ ᱚᱱᱟ ᱤᱰᱮᱱ ᱩᱫᱽᱫᱟᱱ ᱨᱮ ᱠᱷᱮᱞ ᱦᱩᱭ ᱞᱮᱱᱟ᱾ ᱛᱚ ᱡᱟᱭᱦᱳᱠ, ᱚᱱᱟ ᱠᱚᱧ ᱧᱮᱞ ᱠᱮᱫᱟ, ᱠᱷᱮᱞᱣᱟᱲ ᱦᱤᱥᱟᱹᱵ ᱛᱮᱦᱚᱸ ᱚᱱᱟ ᱫᱚ ᱤᱧᱟᱹᱜ ᱢᱤᱫᱴᱟᱝ ᱟᱹᱰᱤ ᱢᱟᱨᱟᱝ ᱮᱪᱤᱵᱷᱢᱮᱱᱴ ᱛᱟᱦᱮᱸ ᱠᱟᱱᱟ, ᱠᱤᱱᱛᱩ ᱟᱫᱚ ᱵᱟᱝ ᱦᱩᱭ ᱞᱮᱱᱟ᱾ ᱟᱫᱚ ᱤᱱᱟᱹ ᱯᱚᱨᱮ ᱪᱤᱠᱟᱹᱭᱮᱱᱟ, ᱟᱞᱮ ᱦᱚᱠᱤ ᱨᱮᱞᱮ ᱪᱟᱢᱯᱤᱭᱟᱱ ᱮᱱᱟ᱾ ᱤᱱᱟᱹ ᱯᱚᱨᱮ ᱜᱮ, ᱤᱱᱟᱹ ᱫᱚ ᱚᱱᱟ ᱱᱚᱵᱷᱮᱢᱵᱚᱨ ᱢᱟᱥ ᱥᱮᱫ ᱡᱚᱠᱷᱚᱱ, ᱚᱱᱟᱨᱮ ᱡᱚᱠᱷᱚᱱ ᱞᱮ ᱪᱟᱢᱯᱤᱭᱟᱱ ᱮᱱᱟ, ᱟᱫᱚ ᱫᱤᱞᱞᱤ ᱪᱟᱞᱟᱜ ᱠᱚᱱᱯᱷᱟᱨᱢ ᱮᱱ ᱛᱟᱞᱮᱭᱟ᱾ ᱩᱱ ᱥᱚᱢᱚᱭ ᱫᱚ 16ᱴᱤ ᱡᱮᱞᱟ ᱛᱟᱦᱮᱸ ᱠᱟᱱᱟ ᱯᱚᱥᱪᱤᱢ ᱵᱟᱝᱞᱟ ᱨᱮ᱾ ᱛᱚ 16ᱴᱤ ᱡᱮᱞᱟ ᱨᱮᱱ ᱰᱤᱥᱴᱨᱤᱠᱴ ᱪᱟᱢᱯᱤᱭᱟᱱ ᱦᱚᱠᱤ ᱠᱷᱮᱞᱣᱟᱲ ᱠᱚ ᱥᱟᱶᱛᱮ ᱯᱷᱟᱭᱱᱮᱞ ᱟᱞᱮ ᱞᱮ ᱠᱷᱮᱞ ᱠᱮᱫᱟ ᱚᱱᱟ ᱢᱤᱫᱱᱟᱯᱩᱨ ᱨᱮᱜᱮ, ᱟᱞᱮᱭᱟᱜ ᱪᱟᱨᱪ ᱥᱠᱩᱞ ᱨᱮᱱᱟᱜ ᱢᱟᱴᱷ ᱨᱮ᱾ ᱩᱱ ᱡᱚᱠᱷᱮᱡ ᱟᱞᱮ ᱟᱫᱚ ᱠᱷᱮᱞ ᱠᱷᱮᱞ ᱛᱮ ᱡᱚᱠᱷᱚᱱ ᱫᱤᱞᱞᱤ ᱞᱮ ᱥᱮᱴᱮᱨᱚᱜ ᱠᱟᱱ ᱜᱮᱭᱟ, ᱚᱸᱰᱮᱱᱟᱜ ᱡᱚᱱᱚᱥᱚᱵᱷᱟᱧ ᱩᱭᱦᱟᱹᱨᱟ᱾ ᱢᱮᱫᱽᱱᱤᱯᱩᱨ ᱨᱤᱱᱤᱡ ᱥᱯᱳᱨᱴᱥ ᱚᱯᱷᱤᱥᱟᱨ, ᱩᱱᱤᱭᱟᱜ ᱧᱩᱛᱩᱢ ᱦᱩᱭᱩᱜ ᱠᱟᱱ ᱛᱟᱭᱟ ᱚᱫᱷᱤᱨ ᱨᱚᱧᱡᱚᱱ ᱪᱳᱣᱫᱷᱩᱨᱤ ᱛᱟᱦᱮᱸ ᱠᱟᱱᱟᱭ, ᱚᱱᱟ ᱚᱫᱷᱤᱨ ᱪᱚᱱᱫᱨᱚ ᱨᱟᱭ ᱩᱱᱤᱭᱟᱜ ᱧᱩᱛᱩᱢ ᱛᱟᱦᱮᱸ ᱠᱟᱱ ᱛᱟᱭᱟ, ᱚᱫᱷᱤᱨ ᱪᱚᱱᱫᱨᱚ ᱨᱟᱭ᱾ ᱩᱱᱤ ᱞᱟᱹᱭᱫᱟᱭ, ᱡᱚᱠᱷᱚᱱ ᱚᱸᱰᱮ ᱞᱮ ᱪᱟᱢᱯᱤᱭᱟᱱ ᱱᱟ, ᱩᱱ ᱥᱚᱢᱚᱭ ᱚᱵᱟᱠᱚᱜ ᱠᱟᱱᱟ, ᱥᱠᱩᱞ ᱨᱮᱱᱟᱜ ᱦᱚᱠᱤ ᱠᱷᱮᱞᱟ ᱧᱮᱞᱛᱮ ᱢᱮᱫᱽᱱᱤᱯᱩᱨ ᱵᱷᱤᱲ ᱪᱟᱵᱟ ᱟᱠᱟᱱᱟ᱾ ᱡᱷᱚᱛᱚ ᱠᱚ ᱞᱟᱹᱭᱫᱟ, "মিদনাপুরের আদিবাসী ছেলেরা আজকে জিতলে ওরা দিল্লি খেলতে যাবে।" ᱛᱚ ᱱᱚᱝᱠᱟ ᱵᱷᱤᱲ ᱠᱟᱱᱟ, ᱟᱨ ᱤᱧ ᱛᱟᱦᱮᱸ ᱠᱟᱹᱱᱟᱹᱧ ᱠᱮᱯᱴᱮᱱ᱾ ᱛᱚ ᱱᱚᱝᱠᱟ ᱡᱚᱠᱷᱚᱱ ᱞᱮ ᱫᱟᱲᱮᱭᱮᱱᱟ, ᱚᱸᱰᱮ ᱢᱤᱫᱴᱟᱝ ᱡᱚᱱᱚᱥᱚᱵᱷᱟ ᱞᱮᱠᱟ ᱦᱮᱡ ᱮᱱᱟ᱾ ᱚᱱᱟ ᱦᱚᱲ ᱡᱷᱚᱛᱚ, ᱟᱫᱚ ᱟᱞᱮ, ᱤᱧ ᱜᱷᱚᱲᱟ ᱠᱟᱛᱮ ᱜᱚᱴᱟ ᱰᱟᱹᱦᱤ ᱠᱚ ᱟᱹᱪᱩᱨ ᱞᱮᱱᱟ ᱚᱱᱟ ᱫᱷᱟᱨᱮ ᱫᱷᱟᱨᱮ ᱛᱮ᱾ ᱟᱫᱚ ᱤᱧ ᱢᱤᱫᱴᱟᱝ ᱮᱴᱟᱜ ᱨᱚᱠᱚᱢ ᱤᱧ ᱵᱩᱡᱷᱟᱹᱣ ᱠᱮᱫᱟ, ᱠᱚᱴᱷᱤᱱ ᱵᱮᱯᱟᱨ ᱛᱚ, ᱫᱤᱞᱞᱤ ᱠᱷᱮᱞ ᱞᱮ ᱪᱟᱞᱟᱜᱼᱟ᱾ ᱤᱧ ᱡᱤᱵᱚᱱ ᱨᱮ ᱨᱮᱞ ᱨᱮ ᱵᱟᱹᱧ ᱫᱮᱡ ᱟᱠᱟᱱᱟ, ᱠᱤᱱᱛᱩ ᱫᱤᱞᱞᱤ ᱠᱷᱮᱞᱤᱧ ᱪᱟᱞᱟᱜᱼᱟ, ᱱᱚᱣᱟ ᱢᱤᱫᱴᱟᱝ ᱨᱟᱹᱥᱠᱟᱹᱧ ᱵᱩᱡᱷᱟᱹᱣ ᱮᱫᱟ᱾ ᱟᱫᱚ ᱩᱱᱤ ᱱᱚᱜᱼᱚ ᱱᱚᱝᱠᱟᱭ ᱵᱷᱟᱥᱚᱱᱮ ᱞᱟᱹᱭ ᱞᱮᱫᱟ, ᱩᱱᱤ ᱚᱫᱷᱤᱨ ᱪᱚᱱᱫᱨᱚ ᱨᱟᱭ, ᱦᱮᱸ, ᱚᱫᱷᱤᱨ ᱨᱟᱭ, ᱚᱱᱟ ᱫᱚ ᱢᱤᱫᱱᱟᱯᱩᱨ ᱰᱤᱥᱴᱨᱤᱠᱴ ᱥᱠᱩᱞ ᱥᱯᱳᱨᱴᱥ ᱮᱥᱳᱥᱤᱭᱮᱥᱚᱱ ᱨᱤᱱᱤᱡ ᱫᱚ ᱯᱨᱮᱥᱤᱰᱮᱱᱴ ᱮ ᱛᱟᱦᱮᱸ ᱠᱟᱱᱟ᱾ ᱩᱱᱤ ᱞᱟᱹᱭ ᱫᱟᱭ, "আজকে মেদিনীপুরের খেলাধুলার ইতিহাসে চার্চ স্কুল এক অনন্য নজির সৃষ্টি করেছে। এই প্রথম মেদিনীপুর জেলা সারা পশ্চিমবঙ্গে চ্যাম্পিয়ন হয়ে পশ্চিমবঙ্গের প্রতিনিধিত্ব করতে জুনিয়র নেহরু হকি খেলতে যাবে দিল্লিতে। এবং সেই জন্য আমরা এই চার্চ স্কুলের আদিবাসী ভাইদেরকে অভিনন্দন জানাচ্ছি, স্কুলকে অভিনন্দন জানাচ্ছি, ফাদারদের অভিনন্দন জানাচ্ছি। এবং একটা না বললে নয় যে ক্যাপ্টেন সুবোধ হাঁসদা, তাকেও আমরা ধন্যবাদ জানাচ্ছি, সে তার কম অভিজ্ঞতা সত্ত্বেও এই টিমকে এখানে নিয়ে গেছিলেন।" ᱮᱵᱚᱝ ᱛᱟᱭᱚᱢ ᱛᱮ ᱟᱞᱮ ᱚᱸᱰᱮ ᱫᱤᱞᱞᱤ ᱫᱚ ᱠᱷᱮᱞ ᱞᱮ ᱥᱮᱱ ᱞᱮᱱᱟ᱾ ᱚᱱᱟ ᱫᱚ ᱛᱟᱦᱮᱸ ᱠᱟᱱᱟ 29 ᱚᱠᱴᱳᱵᱚᱨ 1977᱾ ᱡᱚᱱᱚᱛᱟ ᱮᱠᱥᱯᱨᱮᱥ ᱛᱮ ᱟᱞᱮ ᱠᱷᱮᱞ ᱞᱮ ᱥᱮᱱ ᱞᱮᱱᱟ᱾ ᱫᱤᱞᱞᱤ ᱞᱮ ᱥᱮᱴᱮᱨ ᱮᱱᱟ 1 ᱱᱚᱵᱷᱮᱢᱵᱚᱨ᱾ ᱚᱸᱰᱮ ᱵᱟᱥ ᱛᱮᱠᱚ ᱤᱫᱤ ᱠᱮᱫ ᱞᱮᱭᱟ ᱮᱵᱚᱝ ᱫᱤᱞᱞᱤ ᱨᱮᱱᱟᱜ ᱛᱟᱞᱠᱟᱴᱳᱨᱟ ᱥᱴᱮᱰᱤᱭᱟᱢ ᱨᱮ ᱟᱞᱮ ᱠᱚ ᱫᱚᱦᱚ ᱞᱮᱫ ᱞᱮᱭᱟ ᱟᱱᱰᱟᱨᱜᱨᱟᱣᱩᱱᱰ ᱨᱮ᱾ ᱮᱵᱚᱝ ᱚᱱᱟ ᱥᱴᱮᱰᱤᱭᱟᱢ ᱜᱮ ᱯᱚᱨᱚᱵᱚᱨᱛᱤ ᱠᱟᱞᱮ ᱤᱱᱫᱤᱨᱟ ᱜᱟᱱᱫᱷᱤ ᱡᱚᱠᱷᱚᱱ ᱠᱚ ᱜᱚᱡ ᱠᱮᱫᱮᱭᱟ, ᱤᱱᱟᱹ ᱛᱟᱭᱚᱢ ᱚᱱᱟ ᱫᱚᱠᱚ ᱧᱩᱛᱩᱢ ᱟᱫᱟ ᱤᱱᱫᱤᱨᱟ ᱜᱟᱱᱫᱷᱤ ᱤᱱᱰᱳᱨ ᱥᱴᱮᱰᱤᱭᱟᱢ᱾ ᱚᱱᱟ ᱫᱚ ᱛᱟᱞᱠᱟᱴᱳᱨᱟ ᱥᱴᱮᱰᱤᱭᱟᱢ ᱛᱟᱦᱮᱸ ᱠᱟᱱᱟ᱾ ᱛᱟᱞᱠᱟᱴᱳᱨᱟ ᱫᱚ ᱚᱱᱟ ᱡᱟᱭᱜᱟ ᱨᱮᱱᱟᱜ ᱧᱩᱛᱩᱢ᱾ ᱡᱟᱭᱦᱳᱠ, ᱱᱚᱣᱟ ᱫᱚ ᱥᱠᱩᱞ ᱨᱮᱱᱟᱜ ᱫᱚ, ᱠᱷᱮᱞᱟ ᱨᱮᱱᱟᱜ ᱫᱚ ᱱᱤᱭᱟᱹ ᱠᱟᱱ ᱛᱤᱧᱟᱹ ᱤᱧᱟᱹᱜ ᱱᱟᱜᱟᱢ ᱫᱚ᱾ ᱟᱫᱚ ᱮᱪᱷᱟᱲᱟ ᱤᱧ ᱫᱚ ᱥᱯᱳᱨᱴᱥ ᱨᱮ ᱤᱱᱟᱹ ᱥᱮᱨᱢᱟ ᱜᱮ ᱪᱟᱢᱯᱤᱭᱟᱱ ᱞᱤᱱᱟᱹᱧ᱾ ᱟᱞᱮ ᱚᱸᱰᱮ ᱫᱚ ᱢᱚᱬᱮ ᱜᱚᱴᱟᱝ ᱠᱟᱛᱮ ᱤᱵᱷᱮᱱᱴ ᱠᱚ ᱮᱢ ᱦᱚᱪᱚᱣᱟᱜᱼᱟ, ᱚᱱᱟ ᱠᱷᱚᱱ ᱵᱮᱥᱤ ᱵᱟᱢ ᱡᱚᱭᱮᱱ ᱫᱟᱲᱮᱭᱟᱜᱼᱟ᱾ ᱟᱫᱚ ᱤᱧᱟᱹᱜ ᱫᱚ ᱤᱵᱷᱮᱱᱴ ᱛᱟᱦᱮᱸ ᱠᱟᱱ ᱛᱤᱧᱟᱹ 200 ᱢᱤᱴᱟᱨ, 400 ᱢᱤᱴᱟᱨ, 800 ᱢᱤᱴᱟᱨ, ᱡᱮᱵᱞᱤᱱ ᱟᱨ ᱥᱚᱴ ᱯᱟᱴ᱾ ᱤᱧ ᱚᱱᱟ ᱤᱭᱟᱹ ᱨᱮᱜᱮ, 200 ᱢᱤᱴᱟᱨ ᱨᱮᱜᱮ ᱠᱷᱟᱹᱞᱤᱧ ᱥᱮᱠᱮᱱᱰ ᱞᱮᱱᱟ, ᱵᱟᱹᱠᱤ ᱡᱷᱚᱛᱚ ᱨᱤᱧ ᱯᱷᱟᱥᱴ ᱞᱮᱱᱟ᱾ ᱠᱟᱛᱮ ᱵᱚᱨᱟᱵᱚᱨ ᱡᱟᱦᱟᱸᱭ ᱠᱚ ᱪᱟᱢᱯᱤᱭᱟᱱᱚᱜ ᱛᱟᱦᱮᱸᱫ, ᱩᱱᱠᱩ ᱵᱷᱟᱜᱟᱣ ᱠᱟᱛᱮ ᱤᱧ ᱱᱚᱰᱮᱧ ᱦᱮᱡ ᱮᱱᱟ᱾ ᱞᱟᱹᱭ ᱫᱟᱠᱚ, "ᱪᱤᱠᱟᱹᱛᱮ ᱱᱩᱭ ᱫᱚ ᱱᱚᱝᱠᱟᱭ ᱵᱮᱯᱟᱨ? ᱱᱩᱭ ᱫᱚ ᱛᱤᱥ ᱦᱚᱸ ᱢᱟᱴᱷ ᱨᱮᱜᱮ ᱵᱟᱭ ᱟᱬᱜᱚ ᱟᱠᱟᱱᱟ᱾" ᱟᱨ ᱤᱧ ᱫᱚ ᱪᱮᱫ ᱤᱧ ᱪᱤᱠᱟᱹᱭ ᱛᱟᱦᱮᱸᱫ ᱵᱟᱲᱟᱭᱟᱹᱧ, ᱢᱟᱱᱮ ᱩᱱ ᱥᱚᱢᱚᱭ ᱫᱚ ᱢᱤᱫᱴᱟᱝ 1975 ᱥᱟᱞ ᱨᱮ ᱫᱤᱥᱚᱢ ᱨᱮ ᱮᱢᱟᱨᱡᱮᱱᱥᱤ ᱡᱟᱹᱨᱤ ᱞᱮᱱᱟ᱾ ᱚᱸᱰᱮ ᱤᱱᱫᱤᱨᱟ ᱜᱟᱱᱫᱷᱤ ᱭᱟᱜ ᱟᱢᱚᱞ ᱨᱮ ᱠᱤᱪᱷᱩ ᱠᱤᱪᱷᱩ ᱵᱟᱹᱱᱤ ᱠᱚ ᱚᱞ ᱛᱟᱦᱮᱸᱫ᱾ ᱚᱱᱟ ᱵᱟᱹᱱᱤ ᱫᱚ ᱱᱚᱝᱠᱟ ᱛᱟᱦᱮᱸ ᱠᱟᱱᱟ, "ᱦᱟᱛᱮᱨ ᱠᱟᱡᱽ ᱥᱟᱨᱩᱱ, ᱫᱮᱥᱮᱨ ᱠᱟᱡᱽ ᱟᱯᱱᱤ ᱮᱜᱳᱵᱮ᱾" ᱟᱨ ᱢᱤᱫᱴᱟᱝ ᱛᱟᱦᱮᱸ ᱠᱟᱱᱟ, "ᱠᱚᱴᱷᱳᱨ ᱯᱚᱨᱤᱥᱨᱚᱢᱮᱨ ᱠᱳᱱᱳ ᱵᱤᱠᱚᱞᱯᱚ ᱱᱟᱭ᱾" ᱤᱧ ᱫᱚ ᱚᱱᱟᱴᱟᱜ ᱡᱤᱵᱚᱱ ᱨᱮ ᱟᱹᱰᱤ ᱡᱳᱨ ᱵᱚᱞᱚ ᱟᱹᱫᱤᱧᱟ᱾ ᱞᱟᱹᱭᱫᱟᱹᱧ, "ᱟᱫᱚ ᱯᱨᱟᱭᱤᱡᱽ ᱜᱮ ᱵᱟᱹᱧ ᱧᱟᱢ ᱮᱫᱟ, ᱴᱷᱤᱠ ᱟᱪᱷᱮ᱾" ᱤᱧ ᱵᱷᱳᱨ ᱵᱷᱳᱨ ᱛᱮ ᱚᱸᱰᱮ ᱢᱟᱴᱷ ᱨᱤᱧ ᱫᱟᱹᱲ ᱛᱟᱦᱮᱸᱫ᱾ ᱟᱞᱮ ᱢᱤᱫᱽᱱᱟᱯᱩᱨ ᱨᱮᱱ ᱥᱮᱬᱟ ᱜᱤᱫᱽᱨᱟᱹ ᱠᱚᱫᱚ ᱠᱚ ᱪᱤᱠᱟᱹᱭ ᱛᱟᱦᱮᱸᱫ, ᱵᱷᱳᱨ ᱵᱷᱳᱨ ᱛᱮᱠᱚ ᱩᱰᱩᱠᱚᱜᱼᱟ᱾ ᱟᱞᱮ ᱫᱚ ᱨᱳᱵᱵᱟᱨ ᱪᱷᱟᱲᱟ ᱦᱳᱥᱴᱮᱞ ᱵᱟᱦᱨᱮ ᱩᱰᱩᱠ ᱨᱮᱱᱟᱜ ᱚᱫᱷᱤᱠᱟᱨ ᱵᱟᱹᱱᱩᱜᱼᱟ, ᱠᱤᱱᱛᱩ ᱡᱟᱦᱟᱸᱭ ᱥᱯᱳᱨᱴᱥ ᱠᱚ ᱯᱨᱮᱠᱴᱤᱥᱟ, ᱵᱷᱳᱨ ᱵᱷᱳᱨ ᱛᱮᱞᱮ ᱩᱰᱩᱠᱚᱜ ᱛᱮ ᱚᱱᱟ ᱪᱟᱨᱪ ᱥᱠᱩᱞ ᱨᱮᱱᱟᱜ ᱢᱚᱦᱩᱣᱟ ᱥᱤᱱᱮᱢᱟ ᱥᱮᱫ ᱨᱮ ᱠᱟᱱᱟ, ᱛᱚ ᱚᱸᱰᱮ ᱠᱷᱚᱱ ᱞᱮ ᱩᱰᱩᱠ ᱠᱟᱛᱮ ᱦᱟᱱᱮ ᱵᱚᱲᱛᱚᱞᱟ ᱥᱮᱫ ᱛᱮᱞᱮ ᱫᱟᱹᱲ ᱛᱮ ᱥᱴᱮᱥᱚᱱ ᱞᱮᱠᱟᱛᱮ ᱟᱹᱪᱩᱨ ᱠᱟᱛᱮ ᱱᱚᱸᱰᱮ ᱞᱮ ᱵᱚᱞᱚᱱᱟ᱾ ᱛᱚ ᱚᱱᱟ ᱯᱨᱟᱭ 3 ᱢᱟᱭᱤᱞ ᱞᱮᱠᱟ ᱦᱩᱭᱩᱜᱼᱟ, 2 ᱢᱟᱭᱤᱞ, 3 ᱢᱟᱭᱤᱞ ᱞᱮᱠᱟ᱾ ᱚᱱᱟ ᱫᱟᱹᱲᱤᱧ ᱯᱨᱮᱠᱴᱤᱥ ᱛᱟᱦᱮᱸᱫ᱾ ᱟᱨ ᱵᱷᱳᱨ ᱵᱷᱳᱨ ᱛᱮ ᱢᱤᱫᱴᱟᱝ ᱜᱤᱫᱽᱨᱟᱹ ᱛᱟᱦᱮᱸ ᱠᱟᱱᱟ ᱥᱩᱨᱟᱹᱭ ᱥᱚᱨᱮᱱ, ᱩᱱᱤ ᱠᱷᱩᱵ ᱴᱟᱭᱤᱢᱞᱤ ᱵᱮᱨᱮᱫ ᱛᱟᱦᱮᱸᱜᱼᱟ᱾ ᱩᱱᱤᱧ ᱢᱮᱛᱟᱭ ᱠᱟᱱᱟ, "ᱮ ᱥᱩᱨᱟᱹᱭ, ᱤᱧ ᱠᱟᱹᱡ ᱦᱚᱦᱚᱣᱟᱹᱧ ᱢᱮᱥᱮ ᱫᱤᱱ ᱦᱤᱞᱳᱜ᱾ ᱱᱮᱥ ᱤᱧ ᱩᱰᱩᱠᱚᱜ ᱢᱟᱲᱟᱝ ᱯᱨᱟᱭᱤᱡᱽ ᱦᱟᱛᱟᱣ ᱦᱩᱭᱩᱜ ᱛᱤᱧᱟᱹ, ᱛᱚ ᱵᱷᱳᱨ ᱛᱤᱧ ᱯᱨᱮᱠᱴᱤᱥᱟ᱾ ᱟᱨ ᱡᱟᱦᱟᱸᱭ ᱛᱟᱨᱟᱥᱤᱧ ᱠᱚ ᱯᱨᱮᱠᱴᱤᱥᱟ, ᱩᱱᱠᱩ ᱥᱟᱶ ᱫᱚ ᱵᱟᱹᱧ ᱯᱨᱮᱠᱴᱤᱥᱟ, ᱢᱟᱱᱮ ᱵᱟᱹᱧ ᱥᱟᱵ ᱦᱚᱪᱚᱜ ᱞᱟᱹᱜᱤᱫ᱾" ᱦᱮᱸ, ᱵᱟᱢ ᱫᱟᱲᱮᱭᱟᱜᱼᱟ, ᱮᱸᱜᱟᱛᱮ ᱯᱨᱮᱠᱴᱤᱥ ᱫᱟᱭ᱾ ᱟᱹᱰᱤ ᱦᱚᱲ ᱠᱚ ᱴᱚᱴᱚ ᱥᱟᱵ ᱟᱠᱟᱫᱤᱧᱟ᱾ ᱟᱨ ᱢᱤᱫ ᱫᱤᱱ ᱟᱞᱮᱭᱤᱡ ᱵᱳᱫᱽᱫᱚ ᱢᱟᱱᱰᱤ ᱢᱮᱱᱛᱮ ᱢᱤᱫᱴᱟᱝ ᱥᱴᱨᱟᱭᱠᱟᱨ ᱠᱟᱱᱟᱭ, ᱩᱱᱤ ᱞᱟᱹᱭᱫᱟᱭ, "ᱥᱩᱵᱳᱫᱷ, ᱩᱱ ᱢᱟᱨᱟᱝ ᱡᱩᱣᱟᱹᱱ ᱜᱤᱫᱽᱨᱟᱹ ᱮᱸᱜᱟᱛᱮ ᱢᱤᱫᱴᱟᱝ ᱯᱨᱟᱭᱤᱡᱽ ᱦᱚᱸ ᱵᱟᱭ ᱧᱟᱢᱟ, ᱠᱷᱮᱞ ᱦᱚᱸ ᱵᱟᱭ ᱫᱟᱲᱮᱭᱟᱜᱼᱟ, ᱚᱠᱟ ᱞᱮᱠᱟᱱ ᱜᱤᱫᱽᱨᱟᱹᱭᱟ? ᱱᱚᱣᱟ ᱫᱚ ᱟᱠᱚ ᱠᱚ ᱟᱞᱳᱪᱚᱱᱟᱜ ᱠᱟᱱᱟ, ᱤᱧ ᱫᱟᱱᱟᱝ ᱨᱤᱧ ᱟᱸᱡᱚᱢ ᱮᱫᱟ, ᱱᱚᱣᱟ ᱢᱤᱫᱴᱟᱝ ᱯᱨᱮᱥᱴᱤᱡᱽ ᱨᱮ ᱞᱟᱜᱟᱣ ᱟᱹᱫᱤᱧᱟ᱾ ᱥᱟᱹᱨᱤ ᱜᱮᱛᱚ, ᱫᱷᱮᱴ ᱯᱨᱮᱠᱴᱤᱥ ᱦᱩᱭᱩᱜᱼᱟ᱾ ᱟᱫᱚ ᱯᱷᱟᱫᱟᱨᱟᱜ ᱚᱱᱟ ᱡᱟᱦᱟᱸ ᱪᱟᱨᱪ ᱥᱠᱩᱞ ᱨᱮ ᱢᱤᱫᱴᱟᱝ ᱟᱹᱰᱤ ᱢᱟᱨᱟᱝ ᱵᱟᱜᱟᱱ ᱛᱟᱦᱮᱸ ᱠᱟᱱᱟ, ᱠᱟᱭᱨᱟ ᱵᱟᱜᱟᱱ, ᱚᱸᱰᱮ ᱯᱩᱠᱷᱨᱤ ᱠᱚ ᱛᱟᱦᱮᱸ ᱠᱟᱱᱟ᱾ ᱟᱫᱚ ᱠᱟᱭᱨᱟ ᱵᱟᱜᱟᱱ ᱩᱱᱤ ᱵᱟᱲᱜᱮ ᱠᱷᱚᱱ ᱚᱱᱟ ᱠᱟᱭᱨᱟ ᱫᱟᱨᱮ ᱠᱷᱚᱱ ᱠᱟᱭᱨᱟ ᱞᱮ ᱜᱚᱦᱚᱲ ᱟᱬᱜᱚ ᱠᱟᱛᱮ ᱞᱟᱹᱭᱫᱟ, "ᱱᱚᱣᱟ ᱞᱟᱝ ᱡᱚᱢᱟ᱾" ᱱᱩᱭ ᱥᱩᱨᱟᱹᱭ ᱜᱤᱫᱽᱨᱟᱹᱭ ᱵᱩᱫᱽᱫᱷᱤ ᱟᱹᱫᱤᱧᱟ, ᱫᱤᱱ ᱥᱮᱛᱟᱜ ᱨᱮ ᱚᱱᱟ ᱡᱚᱢ ᱦᱩᱭᱩᱜᱼᱟ᱾ ᱟᱫᱚ ᱤᱧ ᱫᱚ ᱪᱷᱚᱞᱟᱧ ᱠᱤᱨᱤᱧ ᱠᱮᱫᱟ, ᱪᱷᱚᱞᱟ ᱞᱚᱦᱚᱫ ᱠᱟᱛᱮ ᱞᱟᱝ ᱡᱚᱢᱟ᱾ ᱟᱫᱚ ᱟᱹᱞᱤᱧ ᱫᱚ ᱵᱷᱳᱨ ᱵᱷᱳᱨ ᱛᱮ ᱮᱴᱟᱜ ᱜᱤᱫᱽᱨᱟᱹ ᱯᱨᱮᱠᱴᱤᱥ ᱢᱟᱲᱟᱝ ᱨᱮᱜᱮ ᱮᱠᱫᱚᱢ ᱪᱷᱚᱞᱟ ᱞᱤᱧ ᱡᱚᱢ, ᱚᱱᱟ ᱫᱟᱹᱲ ᱵᱟᱲᱟ ᱠᱟᱛᱮ ᱪᱷᱚᱞᱟ ᱠᱚᱞᱤᱧ ᱡᱚᱢᱟ ᱟᱨ ᱠᱟᱭᱨᱟ ᱵᱤᱞᱤ ᱞᱤᱧ ᱡᱚᱢᱟ᱾ ᱟᱫᱚ ᱚᱱᱠᱟ ᱚᱱᱠᱟ ᱠᱟᱛᱮ ᱟᱫᱚ ᱤᱱᱟᱹ ᱥᱮᱨᱢᱟ ᱠᱷᱚᱱ ᱪᱟᱢᱯᱤᱭᱟᱱ ᱮᱱᱟ᱾ ᱦᱚᱸᱜᱼᱚᱭ ᱡᱮ ᱱᱚᱣᱟ ᱦᱩᱭᱱᱟ, ᱟᱫᱚ ᱩᱱ ᱥᱚᱢᱚᱭ ᱡᱷᱚᱛᱚ ᱰᱤᱥᱴᱨᱤᱠᱴ ᱨᱮᱱᱟᱜ ᱮᱴᱟᱜ ᱠᱚᱨᱮᱱᱟᱜ ᱠᱚ ᱯᱨᱟᱭᱤᱡᱽ ᱠᱚᱫᱚᱧ ᱧᱟᱢ ᱮᱫᱟ᱾ ᱤᱱᱠᱟᱹ ᱤᱱᱠᱟᱹ ᱛᱮᱜᱮ ᱟᱫᱚ ᱢᱤᱫᱱᱟᱯᱩᱨ ᱨᱮ ᱯᱷᱟᱭᱱᱮᱞ ᱯᱚᱨᱤᱠᱠᱷᱟ ᱞᱮ ᱮᱢ ᱠᱮᱫᱟ 78 ᱥᱟᱞ ᱨᱮ᱾ ᱯᱷᱟᱭᱱᱮᱞ ᱯᱚᱨᱤᱠᱠᱷᱟ ᱮᱢ ᱠᱟᱛᱮ 17 ᱡᱚᱱ ᱜᱤᱫᱽᱨᱟᱹ ᱞᱮ ᱛᱟᱦᱮᱸ ᱠᱟᱱᱟ᱾ ᱚᱱᱟ ᱢᱚᱫᱽᱫᱷᱮ ᱚᱱᱟ ᱫᱚ ᱡᱷᱚᱛᱚ ᱜᱮᱞᱮ ᱯᱟᱥ ᱠᱮᱫᱟ, ᱢᱤᱫ ᱦᱚᱲ ᱵᱳᱫᱷᱚᱭ ᱠᱚᱢᱯᱟᱨᱴᱢᱮᱱᱴ ᱮ ᱧᱟᱢ ᱞᱟᱜᱼᱟ᱾ ᱟᱨ ᱴᱳᱴᱟᱞ ᱥᱠᱩᱞ ᱠᱷᱚᱱ ᱫᱚ 84 ᱡᱚᱱ ᱜᱤᱫᱽᱨᱟᱹ ᱠᱚ ᱮᱢ ᱞᱟᱜᱼᱟ᱾ ᱢᱤᱫᱴᱟᱝ ᱜᱤᱫᱽᱨᱟᱹ ᱯᱷᱟᱥᱴ ᱰᱤᱵᱷᱤᱥᱚᱱ ᱮ ᱧᱟᱢ ᱞᱮᱫᱟ, ᱵᱟᱹᱠᱤ ᱡᱷᱚᱛᱚ ᱥᱮᱠᱮᱱᱰ ᱰᱤᱵᱷᱤᱥᱚᱱ᱾ ᱟᱨ ᱤᱧᱟᱹᱜ ᱫᱚ ᱱᱟᱢᱵᱟᱨ ᱛᱤᱧ ᱯᱷᱳᱨᱛᱷ ᱨᱮᱝᱠ ᱛᱟᱦᱮᱸ ᱠᱟᱱ ᱛᱤᱧᱟᱹ᱾ ᱟᱫᱚ ᱩᱱ ᱥᱚᱢᱚᱭ ᱢᱤᱫᱴᱟᱝ ᱠᱷᱨᱤᱥᱴᱟᱱ ᱢᱟᱥᱴᱟᱨ, ᱥᱟᱱᱛᱟᱲ ᱠᱟᱱᱟᱭ, ᱩᱱᱤ ᱢᱮᱢᱮᱱ ᱠᱟᱱᱟᱭ, ᱩᱱᱤᱭᱟᱜ ᱧᱩᱛᱩᱢ ᱱᱚᱵᱤᱱ ᱠᱤᱥᱠᱩ᱾ ᱛᱚ, "ᱭᱟ ᱵᱟᱹᱵᱩ, ᱫᱚᱢᱮ ᱯᱮ ᱵᱷᱟᱜᱮ ᱴᱷᱤᱠ ᱯᱮ ᱱᱟᱢᱵᱟᱨ ᱠᱮᱫᱟ, ᱛᱤᱥ ᱦᱚᱸ ᱦᱳᱥᱴᱮᱞ ᱜᱤᱫᱽᱨᱟᱹ ᱱᱚᱝᱠᱟ ᱵᱟᱠᱚ ᱯᱟᱥ ᱛᱟᱦᱮᱸᱫ᱾ ᱛᱚ ᱟᱯᱮ ᱯᱷᱟᱫᱟᱨ ᱠᱚ ᱥᱟᱵ ᱠᱚᱯᱮ ᱥᱮ, ᱵᱷᱟᱜᱮ ᱡᱟᱭᱜᱟ ᱠᱚ ᱤᱫᱤ ᱯᱮᱭᱟ᱾" ᱟᱫᱚ ᱩᱱ ᱥᱚᱢᱚᱭ ᱟᱫᱚ ᱩᱱᱤ ᱢᱤᱫᱴᱟᱝ ᱜᱟᱛᱮ ᱞᱟᱹᱭᱫᱟᱭ, ᱟᱨ ᱤᱧ ᱢᱤᱫᱴᱟᱝ ᱯᱷᱟᱫᱟᱨᱮ ᱢᱮᱛᱟᱧ ᱠᱟᱱᱟ, ᱚᱠᱟᱨᱮ ᱪᱚ ᱠᱳᱞᱠᱟᱛᱟ ᱨᱮ ᱵᱷᱚᱨᱛᱤᱧᱟᱭ᱾ ᱟᱫᱚ ᱪᱚ ᱥᱮ ᱞᱟᱝ ᱪᱟᱞᱟᱜᱼᱟ᱾ ᱥᱚᱸᱜᱮ ᱛᱮᱞᱤᱧ ᱥᱮᱱ ᱮᱱᱟ᱾ ᱥᱮᱱ ᱮᱱ ᱠᱷᱟᱱ ᱫᱚᱞᱤᱧ ᱤᱫᱤ ᱠᱤᱫᱤᱧᱟ ᱦᱟᱱᱮ ᱠᱮᱥᱤᱭᱟᱲᱤ᱾ ᱠᱮᱥᱤᱭᱟᱲᱤ ᱥᱮᱫ ᱢᱟ ᱚᱱᱛᱮ ᱫᱚ ᱧᱮᱞ ᱫᱚᱧ ᱧᱮᱞ ᱟᱠᱟᱫᱟ, ᱠᱟᱨᱚᱱ ᱚᱸᱰᱮ ᱠᱟᱢᱟᱨ ᱪᱳᱣᱠᱤ ᱢᱮᱱᱛᱮ ᱠᱷᱨᱤᱥᱴᱟᱱ ᱢᱤᱥᱚᱱ ᱢᱮᱱᱟᱜᱼᱟ, ᱥᱮᱱ ᱵᱟᱲᱟ ᱟᱠᱟᱱᱟᱞᱮ᱾ ᱟᱫᱚ ᱚᱱᱟ ᱠᱮᱥᱤᱭᱟᱲᱤ ᱨᱮ ᱡᱚᱠᱷᱚᱱ ᱞᱤᱧ ᱥᱮᱱ ᱮᱱᱟ, ᱟᱫᱚ ᱩᱱᱤ ᱯᱷᱟᱫᱟᱨ ᱥᱟᱶ ᱞᱤᱧ ᱯᱚᱨᱤᱪᱚᱭᱮᱱᱟ᱾ ᱚᱱᱟ ᱠᱮᱥᱤᱭᱟᱲᱤ ᱫᱚ ᱚᱱᱟ ᱪᱟᱢᱨᱩᱥᱟᱹᱭ ᱛᱟᱦᱮᱸ ᱠᱟᱱᱟ᱾ ᱦᱮᱸ, ᱪᱟᱢᱨᱩᱥᱟᱹᱭ ᱯᱚᱨᱮ ᱜᱮ ᱠᱮᱥᱤᱭᱟᱲᱤ᱾ ᱟᱫᱚ ᱡᱷᱚᱛᱚ ᱠᱟᱛᱷᱟ ᱟᱸᱡᱚᱢ ᱠᱟᱛᱮ ᱟᱫᱚ ᱢᱤᱛᱟᱹᱧ ᱠᱟᱱᱟᱭ, ᱩᱱᱤ ᱫᱚ ᱵᱮᱞᱡᱤᱭᱟᱢ ᱨᱤᱱᱤᱡ ᱥᱟᱦᱮᱵᱽ ᱠᱟᱱᱟᱭ᱾ ᱟᱫᱚ ᱞᱟᱹᱭᱫᱟᱭ, "ᱴᱷᱤᱠ ᱟᱪᱷᱮ ᱵᱮᱴᱟ, ᱵᱟᱵᱟ, ᱛᱩᱢᱤ ᱢᱚᱱᱰᱚᱞᱤᱨ ᱥᱟᱨᱴᱤᱯᱷᱤᱠᱮᱴᱴᱟ ᱟᱱᱵᱮ᱾" ᱟᱫᱚ ᱦᱮᱸ, ᱢᱚᱱᱰᱚᱞᱤ᱾ ᱟᱫᱚ ᱪᱮᱫ ᱦᱚᱸ ᱵᱟᱹᱧ ᱵᱩᱡᱷᱟᱹᱣ ᱫᱟ, ᱠᱤ ᱢᱚᱱᱰᱚᱞᱤ? ᱟᱫᱚ ᱚᱱᱟᱫᱚᱧ ᱵᱟᱲᱟᱭᱟ, ᱚᱱᱟ ᱫᱚ ᱠᱷᱨᱤᱥᱴᱟᱱ ᱠᱚᱣᱟᱜ ᱢᱤᱫᱴᱟᱝ ᱤᱭᱟᱹ ᱠᱟᱱᱟ, ᱟᱵᱚᱣᱟᱜ ᱡᱮᱢᱚᱱ ᱚᱧᱪᱚᱞ ᱥᱮ ᱟᱹᱛᱩ, ᱚᱱᱠᱟᱜᱮ ᱩᱱᱠᱩᱣᱟᱜ ᱢᱚᱱᱰᱚᱞᱤ᱾ ᱟᱫᱚ ᱦᱮᱸ, ᱟᱫᱚᱧ ᱞᱟᱹᱭᱫᱟ, "ᱯᱷᱟᱫᱟᱨ, আমি তো খ্রিস্টান নই, আমাদের ওটা নেই।" "তাহলে তো বাবা ওটা হবে না, ওটা খ্রিস্টান ছেলেদের রাখা হয়।" ᱛᱳᱢᱟᱠᱮ ᱛᱚ ᱨᱟᱠᱷᱵᱮ ᱱᱟ᱾ ᱟᱫᱚ ᱞᱟᱹᱭᱫᱟᱹᱧ, ᱵᱟᱵᱟ, ᱚᱱᱟᱛᱮ ᱠᱳᱞᱠᱟᱛᱟ ᱨᱤᱧ ᱯᱟᱲᱦᱟᱜᱼᱟ ᱢᱮᱱᱛᱮ ᱪᱟᱱᱥ ᱤᱧ ᱧᱟᱢ ᱠᱮᱭᱟ, ᱟᱫᱚ ᱵᱟᱝ ᱜᱟᱱᱚᱜᱼᱟ᱾ ᱟᱫᱚ ᱢᱚᱱᱮ ᱢᱚᱱᱮᱛᱮ ᱟᱫᱚᱧ ᱞᱟᱹᱭᱫᱟ, ᱢᱮᱛᱟᱭ ᱠᱟᱹᱱᱟᱹᱧ, "আচ্ছা ফাদার, একটা কথা বলবো?" ᱞᱟᱹᱭᱫᱟ, "বলো।" "ফাদার, আমি ভেবেছিলাম, মানে আমি ভেবেছিলাম যে মিশনেই আমার পড়াশোনা শেষ করব, কিন্তু মিশন তো আর সুযোগ পাবো না, আমি খ্রিস্টান নই। তাহলে ফাদার, আমার কাছে ধর্মটা জানেন তো, আমি মনে করি ধর্মটা মানুষের সবসময় উপকার করে, ভালো করে, কিন্তু আমার ক্ষেত্রে আজকে দেখলাম ধর্মটাই আমার ক্ষেত্রে উন্নতির বাধা হয়ে দাঁড়াচ্ছে। যেহেতু আমি খ্রিস্টান নই, তাহলে আমাকে ওখানে পড়ার সুযোগ দেওয়া হবে না। তার মানে এই খ্রিস্টান ধর্মটাই তো আমার কাছে বাধা। তা আপনি বলুন তো ফাদার, যে ধর্ম একটা ছেলের পড়াশোনার ক্ষেত্রে বাধার সৃষ্টি করে, সেটা কি ধর্ম? আমি অন্তত এটা ধর্ম বলে মনে করি না।" ᱚᱱᱠᱟ ᱞᱟᱹᱭ ᱠᱟᱛᱮ ᱟᱫᱚᱧ ᱛᱤᱨᱩᱵ ᱟᱠᱟᱱᱟ, ᱠᱩᱴᱵᱩᱱ ᱟᱠᱟᱱᱟᱧ᱾ ᱵᱟᱲᱟᱭ ᱱᱩᱭ ᱦᱟᱲᱟᱢᱮ ᱫᱟᱞᱮᱧᱟ ᱱᱟᱜ ᱠᱷᱟᱡ᱾ ᱟᱫᱚ ᱞᱟᱹᱭ, ᱤᱧ ᱵᱟᱵᱟ ᱩᱱᱟᱹᱜ ᱫᱟᱞᱤᱧ ᱥᱟᱦᱟᱣ ᱠᱟᱫᱟ, ᱛᱚ ᱱᱚᱣᱟ ᱫᱚ ᱪᱮᱫ ᱫᱟᱞᱤᱧᱟ, ᱪᱤᱠᱟᱹᱭᱱᱟ, ᱦᱟᱲᱟᱢ ᱦᱚᱲᱮ ᱫᱟᱞ ᱠᱤᱫᱤᱧᱟ᱾ ᱟᱫᱚ ᱥᱟᱹᱨᱤᱜᱮ ᱤᱧᱟᱹᱜ ᱫᱮᱭᱟ ᱨᱮ ᱟᱭᱟᱜ ᱛᱤ ᱫᱚ ᱧᱩᱨ ᱞᱮᱱᱟ᱾ ᱟᱫᱚ ᱟᱹᱰᱤ ᱡᱳᱨ ᱛᱮ ᱫᱟᱞ ᱞᱤᱫᱤᱧ ᱞᱮᱠᱟᱧ ᱢᱚᱱᱮᱭᱮᱫ ᱛᱟᱦᱮᱸᱫ, ᱪᱤᱲᱵᱤᱲᱟᱹᱣ ᱱᱚᱝᱠᱟ ᱵᱟᱲᱟ ᱜᱚᱫ ᱱᱟᱹᱧ, ᱠᱤᱱᱛᱩ ᱵᱟᱝ, ᱚᱱᱟ ᱫᱚ ᱡᱚᱫᱮᱧ ᱠᱟᱱᱟ᱾ ᱞᱟᱹᱭᱫᱟ, "ঠিক আছে বাবা, তোমার বিশ্বাস আছে, তুমি মিশনে মানুষ হবে না?" "হ্যাঁ ফাদার।" "ঠিক আছে, আমি 1 উইক পরে খবর দেবো।" ᱦᱮᱸ, ᱩᱱᱠᱩ ᱫᱚ ᱚᱱᱟ ᱠᱷᱚᱵᱚᱨ ᱫᱚ ᱵᱟᱠᱚ ᱞᱟᱹᱭᱫᱟ, ᱠᱷᱚᱵᱚᱨ᱾ ᱦᱮᱸ, ᱟᱫᱚ ᱦᱮᱡ ᱮᱱᱟᱹᱧ, ᱟᱫᱚᱧ ᱛᱟᱺᱜᱤ ᱨᱮᱜᱮᱧ ᱛᱟᱦᱮᱸ ᱠᱟᱱᱟ ᱢᱮᱫᱽᱱᱤᱯᱩᱨ ᱨᱮ᱾ ᱴᱷᱤᱠ 7 ᱫᱤᱱ ᱯᱚᱨᱮ ᱩᱱᱤ ᱜᱟᱛᱮ ᱢᱤᱫᱴᱟᱝ ᱪᱤᱴᱷᱤ ᱟᱛᱮ ᱦᱮᱡ ᱟᱠᱟᱱᱟᱭ᱾ ᱞᱟᱹᱭᱫᱟᱭ, "ᱱᱚᱜᱼᱚᱭ ᱮᱠᱫᱚᱢ ᱚᱸᱰᱮ ᱨᱮᱠᱚ ᱵᱷᱚᱨᱛᱤ ᱞᱟᱝᱟ᱾" "ᱪᱮᱫ ᱥᱠᱩᱞ ᱭᱟ?" ᱚᱞ ᱢᱮᱱᱟᱜᱼᱟ ᱥᱮᱱᱴ ᱞᱚᱨᱮᱱᱥ ᱦᱟᱭ ᱥᱠᱩᱞ᱾ ᱤᱧ ᱫᱚ ᱡᱤᱵᱚᱱ ᱨᱮ ᱯᱨᱚᱛᱷᱚᱢ ᱚᱱᱟ ᱥᱮᱱᱴ ᱠᱟᱛᱷᱟ ᱠᱚᱫᱚᱧ ᱟᱸᱡᱚᱢ ᱮᱫᱟ, ᱵᱟᱹᱧ ᱵᱟᱲᱟᱭᱟ ᱪᱮᱫ ᱠᱟᱱ ᱪᱚ᱾ ᱟᱫᱚ ᱞᱟᱹᱭᱫᱟᱭ, "ᱪᱚᱞᱚ ᱚᱸᱰᱮ ᱞᱟᱝ ᱪᱟᱞᱟᱜᱼᱟ ᱯᱷᱟᱫᱟᱨ ᱴᱷᱮᱱ᱾" ᱟᱫᱚᱞᱤᱧ ᱥᱮᱱ ᱮᱱᱟ ᱤᱱᱟᱹ ᱦᱤᱞᱳᱜ ᱜᱮ᱾ ᱟᱫᱚ ᱮᱢᱟᱫ ᱞᱤᱧᱟᱭ 50 ᱠᱟᱛᱮ ᱴᱟᱠᱟ, 50 ᱴᱟᱠᱟ, ᱟᱨ ᱢᱤᱫᱴᱟᱝ ᱠᱟᱛᱮ ᱥᱮᱬᱟ ᱥᱮᱬᱟ ᱦᱟᱛᱛᱟ ᱵᱮᱜᱽ᱾ ᱟᱫᱚ ᱚᱱᱟᱛᱮ ᱟᱫᱚᱞᱤᱧ ᱦᱮᱡ ᱮᱱᱟ᱾ ᱦᱮᱡ ᱮᱱ ᱠᱷᱟᱱ ᱫᱚᱞᱤᱧ ᱱᱚᱰᱮ ᱚᱱᱟ ᱛᱮᱜᱮ ᱟᱫᱚ ᱥᱮᱱᱴ ᱞᱚᱨᱮᱱᱥ ᱞᱤᱧ ᱥᱮᱱ ᱮᱱᱟ᱾ ᱟᱫᱚ ᱥᱮᱱᱴ ᱞᱚᱨᱮᱱᱥ ᱨᱮ ᱡᱟᱦᱟᱸ ᱠᱷᱚᱱ ᱞᱤᱧ ᱵᱷᱚᱨᱛᱤᱭᱮᱱᱟ, ᱦᱟᱸᱰᱮ ᱥᱮᱱ ᱠᱟᱛᱮ ᱢᱤᱫᱴᱟᱝ ᱧᱮᱞ ᱠᱮᱫᱟ, ᱚᱸᱰᱮ ᱡᱟᱦᱟᱸᱭ ᱯᱷᱟᱫᱟᱨ ᱤᱭᱟᱹ ᱠᱮᱫ ᱞᱤᱧᱟ, ᱛᱟᱨᱟᱥᱤᱧᱮ ᱠᱩᱞᱤᱭᱮᱫ ᱞᱤᱧᱟ, "ᱯᱷᱩᱴᱵᱚᱞ ᱠᱷᱮᱞ ᱫᱟᱲᱮᱭᱟᱜᱼᱟ ᱵᱤᱱ?" ᱟᱫᱚ ᱩᱱᱤ ᱪᱟᱭᱱᱤᱡᱽ ᱯᱷᱟᱫᱟᱨ ᱠᱟᱱᱟ ᱠᱟᱛᱮ ᱵᱟᱝᱞᱟ ᱛᱚ ᱵᱟᱝᱜᱮ ᱵᱟᱲᱟᱭᱟᱭ, ᱠᱷᱟᱹᱞᱤ ᱤᱝᱨᱮᱡᱤ ᱛᱮᱜᱮ ᱞᱟᱹᱭᱟ, ᱟᱨ ᱟᱹᱞᱤᱧ ᱢᱟ ᱤᱝᱨᱮᱡᱤ ᱵᱟᱹᱞᱤᱧ ᱵᱩᱡᱽ ᱫᱟᱲᱮᱭᱟᱜ ᱠᱟᱱᱟ, ᱵᱟᱝᱞᱟ ᱢᱤᱰᱤᱭᱟᱢ ᱠᱷᱚᱱ ᱥᱮᱱ ᱟᱠᱟᱱᱟ᱾ ᱟᱫᱚ ᱥᱮ ᱛᱟᱨᱟᱥᱤᱧ ᱯᱷᱩᱴᱵᱚᱞ ᱠᱚ ᱠᱷᱮᱞ ᱵᱟᱲᱟ ᱦᱚᱪᱚ ᱠᱤᱫᱤᱧ ᱠᱷᱟᱱ, ᱦᱮᱸ, ᱦᱮᱸ, ᱛᱳᱢᱟᱫᱮᱨ ᱦᱚᱭᱮ ᱡᱟᱵᱮ ᱠᱟᱛᱮ ᱤᱱᱠᱟᱹ ᱠᱟᱛᱮ ᱡᱟᱦᱟᱸ ᱠᱚ ᱞᱟᱹᱭᱟᱫ ᱞᱤᱧᱟ᱾ ᱟᱫᱚ ᱤᱱᱠᱟᱹ ᱠᱟᱛᱮ ᱥᱮᱱᱴ ᱞᱚᱨᱮᱱᱥ ᱫᱚ ᱦᱩᱭᱱᱟ᱾ ᱟᱫᱚ ᱥᱮᱱᱴ ᱞᱚᱨᱮᱱᱥ ᱨᱮ ᱡᱚᱠᱷᱚᱱ ᱵᱷᱚᱨᱛᱤ ᱦᱩᱭᱱᱟ, ᱦᱚᱴᱟᱛ ᱚᱸᱰᱮᱧ ᱧᱮᱞ ᱠᱮᱫᱟ, ᱟᱨᱮ, ᱚᱸᱰᱮ ᱧᱮᱞᱫᱟᱹᱧ ᱚᱱᱟ West Bengal Council of Higher Secondary Education ᱢᱤᱫᱴᱟᱝ ᱵᱳᱨᱰ ᱨᱮᱠᱚ ᱮᱢ ᱠᱟᱫᱟ ᱡᱮ ᱪᱮᱫ ᱪᱮᱫ ᱞᱮᱝᱜᱩᱭᱮᱡᱽ ᱮᱢ ᱦᱟᱛᱟᱣ ᱫᱟᱲᱮᱭᱟᱜᱼᱟ᱾ ᱚᱸᱰᱮ ᱧᱮᱞᱫᱟᱹᱧ ᱥᱟᱱᱛᱟᱲᱤ ᱚᱞ ᱢᱮᱱᱟᱜᱼᱟ᱾ ᱛᱚ ᱥᱟᱱᱛᱟᱲᱤ ᱚᱞ ᱢᱮᱱᱟᱜ ᱠᱷᱟᱱ ᱫᱚ ᱟᱫᱚ ᱩᱱᱤ ᱜᱟᱛᱮᱧ ᱢᱮᱛᱟᱭ ᱠᱟᱱᱟ, "ᱮᱭ, ᱥᱟᱱᱛᱟᱲᱤ ᱞᱟᱝ ᱦᱟᱛᱟᱣᱟ ᱥᱮ, ᱱᱚᱣᱟ ᱠᱷᱟᱱ ᱱᱚᱢᱵᱚᱨ ᱠᱚ ᱵᱷᱟᱜᱮ ᱧᱟᱢᱚᱜᱼᱟ᱾" ᱟᱫᱚ ᱯᱷᱟᱫᱟᱨ ᱴᱷᱮᱱ ᱞᱤᱧ ᱫᱟᱹᱲ ᱤᱫᱤ ᱠᱮᱫᱟ, "ᱯᱷᱟᱫᱟᱨ, ᱱᱚᱣᱟ ᱞᱤᱧ ᱦᱟᱛᱟᱣᱟ᱾" ᱟᱫᱚ ᱯᱟᱲᱦᱟᱣ ᱠᱮᱫᱟ, ᱳ, ᱱᱟ, ᱱᱟ᱾ ᱟᱫᱚ ᱩᱱᱤ ᱤᱝᱞᱤᱥ ᱛᱮ ᱱᱚᱝᱠᱟᱭ ᱞᱟᱹᱭ ᱠᱮᱫᱟ, "No, no, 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 I will not allow you, because it is a non-taught subject, we cannot provide any teacher, so we will not allow you, because you will fail, you cannot complete your higher secondary examination, your life will be spoiled." ᱟᱫᱚ ᱞᱤᱧ ᱵᱩᱡᱷᱟᱹᱣ ᱠᱮᱫᱟ ᱡᱮ ᱛᱟᱦᱚᱞᱮ ᱵᱟᱝ ᱜᱟᱱᱚᱜ ᱠᱟᱱᱟ᱾ ᱟᱫᱚᱧ ᱞᱟᱹᱭ ᱠᱮᱫᱟ, ᱡᱩᱫᱤ ᱥᱟᱱᱛᱟᱲᱤ ᱵᱷᱟᱥᱟ ᱟᱱᱫᱳᱞᱚᱱ ᱠᱚ ᱛᱟᱦᱮᱸ ᱦᱩᱭ ᱠᱚᱜᱼᱟ, ᱥᱟᱱᱛᱟᱲᱤ ᱡᱩᱫᱤ ᱴᱚᱴ ᱦᱩᱭ ᱠᱚᱜᱼᱟ, ᱵᱟᱝ ᱢᱟᱥᱴᱟᱨ ᱡᱩᱫᱤ ᱠᱚ ᱮᱢ ᱠᱚᱜᱼᱟ, ᱴᱷᱤᱠ ᱞᱟᱝ ᱮᱢ ᱜᱚᱫ ᱠᱮᱭᱟ᱾ ᱱᱤᱭᱟᱹ ᱞᱤᱧ ᱜᱟᱞᱢᱟᱨᱟᱣ ᱠᱟᱱᱟ, ᱵᱟᱥ, ᱟᱫᱚ ᱡᱟ ᱦᱩᱭ ᱦᱩᱭᱱᱟ᱾ ᱤᱱᱟᱹ ᱛᱟᱭᱚᱢ ᱟᱫᱚ ᱤᱧ ᱫᱚ ᱪᱮᱫ ᱤᱧ ᱪᱤᱠᱟᱹ ᱠᱮᱫᱟ ᱡᱮ ᱵᱟᱦ, ᱟᱫᱚ ᱵᱟᱝ ᱜᱟᱱᱚᱜ ᱜᱮᱭᱟ, ᱡᱟᱦᱟᱸ ᱞᱮᱠᱟ ᱛᱮᱜᱮ ᱱᱟᱜ ᱠᱷᱟᱡ ᱟᱫᱚ ᱱᱤᱭᱟᱹ ᱜᱮ ᱯᱟᱥ ᱦᱩᱭᱩᱜᱼᱟ᱾ ᱠᱤᱱᱛᱩ ᱟᱹᱞᱤᱧ ᱫᱚ ᱠᱚᱴᱷᱤᱱ ᱠᱚᱥᱴᱚ ᱞᱤᱧ ᱵᱩᱡᱷᱟᱹᱣ ᱠᱮᱫᱟ᱾ ᱤᱝᱞᱤᱥ ᱢᱤᱰᱤᱭᱟᱢ ᱠᱟᱱ ᱫᱚ, ᱟᱨ ᱱᱚᱣᱟ ᱫᱚ ᱵᱟᱝᱞᱟ ᱨᱮᱱᱟᱜ ᱪᱮᱫᱟᱜ? ᱟᱫᱚ ᱢᱤᱫ ᱫᱤᱱ ᱢᱚᱱᱮ ᱢᱚᱱᱮ ᱞᱤᱧ ᱪᱤᱱᱛᱟᱹ ᱠᱟᱱᱟ, ᱪᱚᱞᱟᱝ ᱫᱟᱹᱲᱟ, ᱵᱟᱞᱟᱝ ᱛᱟᱦᱮᱱᱟ᱾ ᱡᱟᱛᱮ ᱱᱚᱰᱮ ᱠᱚ ᱵᱷᱚᱨᱛᱤ ᱠᱟᱜ ᱞᱮ, ᱪᱮᱫ ᱦᱚᱸ ᱵᱟᱞᱟᱝ ᱵᱩᱡᱷᱟᱹᱣ ᱫᱟ ᱛᱚ᱾ ᱟᱨ ᱥᱮᱛᱟᱜ 7ᱴᱟ ᱠᱷᱚᱱ 12ᱴᱟ ᱦᱟᱹᱵᱤᱡ ᱠᱞᱟᱥ, ᱟᱨ ᱡᱷᱚᱛᱚ ᱤᱝᱨᱮᱡᱤ ᱛᱮ᱾ ᱛᱟᱦᱞᱮ ᱪᱤᱠᱟᱹᱭᱟᱢ? ᱟᱫᱚ ᱟᱹᱞᱤᱧ ᱥᱟᱶᱛᱮ ᱨᱟᱱᱟᱜᱷᱟᱴ ᱨᱮᱱ ᱢᱚᱬᱮ ᱛᱩᱨᱩᱭ ᱜᱚᱴᱟᱝ ᱠᱷᱨᱤᱥᱴᱟᱱ ᱵᱟᱝᱜᱟᱞ ᱜᱤᱫᱽᱨᱟᱹ ᱠᱚ ᱛᱟᱦᱮᱸ ᱠᱟᱱᱟ, ᱟᱨ ᱟᱹᱞᱤᱧ ᱫᱚ ᱢᱮᱫᱽᱱᱤᱯᱩᱨ ᱠᱷᱚᱱ ᱫᱚ ᱵᱟᱨ ᱦᱚᱲ ᱜᱮ᱾ ᱟᱫᱚ ᱩᱱᱠᱩ ᱠᱚ ᱟᱸᱡᱚᱢ ᱟᱠᱟᱫᱟ, ᱱᱩᱠᱤᱱ ᱫᱚᱠᱤᱱ ᱫᱟᱹᱲ ᱞᱟᱹᱜᱤᱫ, ᱯᱷᱟᱫᱟᱨ ᱠᱤᱱ ᱠᱚᱢᱯᱞᱮᱱ ᱠᱟᱫᱟ, "ᱯᱷᱟᱫᱟᱨ, ᱱᱚᱜᱼᱚ ᱱᱚᱝᱠᱟ ᱩᱱᱠᱤᱱ ᱢᱮᱫᱽᱱᱤᱯᱩᱨ ᱠᱷᱚᱱ ᱠᱤᱱ ᱦᱮᱡ ᱟᱠᱟᱱ ᱫᱚ, ᱦᱮᱸ, ᱡᱮ ᱥᱩᱵᱳᱫᱷ ᱵᱷᱟᱱᱩ ᱳᱨᱟ ᱯᱟᱞᱤᱭᱮ ᱡᱟᱵᱮ᱾" ᱟᱫᱚ ᱯᱷᱟᱫᱟᱨᱮ ᱵᱩᱡᱷᱟᱹᱣ ᱠᱮᱫᱟ᱾ ᱢᱤᱫ ᱫᱤᱱ ᱦᱚᱴᱟᱛ ᱮ ᱦᱚᱦᱚ ᱠᱟᱜ ᱞᱤᱧᱟ, ᱟᱨ ᱢᱟᱱᱮ ᱦᱚᱦᱚ ᱢᱟᱱᱮ ᱟᱡ ᱜᱮ ᱦᱮᱡ ᱟᱠᱟᱱ ᱛᱮ ᱟᱫᱚ ᱦᱚᱦᱚ ᱩᱰᱩᱠ ᱮᱱᱟ᱾ ᱟᱨ ᱩᱱᱤ ᱫᱚ ᱥᱤᱞᱩ ᱵᱷᱟᱭ, ᱢᱟᱱᱮ ᱥᱟᱣᱩᱛᱷ ᱤᱱᱰᱤᱭᱟᱱ ᱯᱷᱟᱫᱟᱨᱮ ᱛᱟᱦᱮᱸ ᱠᱟᱱᱟ᱾ ᱞᱟᱹᱭ ᱫᱟᱭ, "এই সুবোধ, তোমরা পালাবে কেন?" ᱟᱫᱚ ᱤᱧ ᱫᱚ ᱪᱤᱠᱟᱹᱛᱮ ᱵᱟᱲᱟᱭ ᱠᱮᱫᱟ ᱩᱱᱤ ᱫᱚ? "আমি শুনেছি তোমরা পালাতে চাইছো।" মানে, "ফাদার, এখানে সব ইংরেজিতে, আমরা বাংলা ছাড়া কিছু জানি না, কিছু বুঝতে পারছি না, আর যে সব ইংরেজিতে, ভাষাটা জানি না কিন্তু।" আমাদের তো ফাদার ডিকক বলেছিল এখানে বাংলা মিডিয়াম খোলা হবে, তো সেই জন্য আমরা এসছি, আমরা কেন আসতাম?" বললাম, "ও আচ্ছা, এটা ব্যাপার। না না, এই সময় তো ছেলে মেয়ে কম হলো, এবার ইংলিশ মিডিয়াম মানে বাংলা মিডিয়াম খোলা গেল না। তা কী আছে, ভালো তো, তোমাদের ভাগ্য ভালো, তোমরা ইংলিশ মিডিয়ামে পেয়েছো।" "না ফাদার, আমরা কিছু বুঝতে পারছি না, ইংলিশে কী করবো আমরা?" "ᱟᱫᱚ ᱠᱳᱱᱳ ᱪᱤᱱᱛᱟ ᱱᱮᱭ, ᱟᱢᱤ ᱛᱳᱢᱟᱫᱮᱨ ᱵᱮᱵᱚᱥᱛᱷᱟ ᱠᱚᱨᱪᱷᱤ᱾" ᱟᱫᱚ ᱩᱱᱤ ᱯᱷᱟᱫᱟᱨ ᱪᱤᱠᱟᱹ ᱠᱮᱫᱟᱭ, ᱵᱟᱱᱟ ᱦᱚᱲ ᱢᱤᱫᱴᱟᱝ ᱠᱟᱛᱮ ᱰᱤᱠᱥᱱᱟᱨᱤ ᱮᱢᱟᱫ ᱞᱤᱧᱟᱭ᱾ ᱟᱨ ᱞᱟᱹᱭᱫᱟᱭ, "12ᱴᱟ ᱛᱚ ᱠᱞᱟᱥ ᱪᱟᱵᱟᱜ ᱛᱟᱯᱮᱭᱟ, 12ᱴᱟ ᱨᱮ ᱛᱩᱯᱩ ᱡᱚᱢ ᱠᱟᱛᱮ ᱟᱯᱮ ᱫᱚ 2ᱴᱟ ᱠᱷᱚᱱ 4ᱴᱟ ᱦᱟᱹᱵᱤᱡ ᱟᱯᱮ ᱡᱟᱦᱟᱸᱭ ᱵᱟᱝᱞᱟ ᱢᱤᱰᱤᱭᱟᱢ ᱨᱮᱯᱮ ᱦᱮᱡ ᱟᱠᱟᱱᱟ᱾" ᱟᱫᱚ ᱡᱷᱚᱛᱚ ᱠᱚᱛᱮ ᱟᱞᱮ 7-8ᱴᱤ ᱜᱤᱫᱽᱨᱟᱹ ᱞᱮ ᱛᱟᱦᱮᱸ ᱠᱟᱱᱟ ᱵᱟᱝᱞᱟ ᱢᱤᱰᱤᱭᱟᱢ ᱨᱮᱱ᱾ ᱟᱫᱚ ᱟᱞᱮ ᱞᱟᱹᱜᱤᱫ ᱠᱞᱟᱥ 2ᱴᱟ ᱠᱷᱚᱱ 4ᱴᱟ ᱮᱠᱫᱚᱢ ᱠᱚ ᱤᱭᱟᱹ ᱠᱮᱫᱟ᱾ ᱟᱫᱚ ᱟᱞᱮ ᱛᱮᱜᱮ ᱞᱟᱹᱭ ᱠᱮᱫᱟ, "ᱵᱟᱝ, 1ᱴᱟ ᱠᱷᱚᱱ ᱜᱮᱞᱮ ᱠᱞᱟᱥᱟ᱾" ᱟᱫᱚ ᱡᱟᱦᱟᱸᱭ ᱴᱤᱪᱟᱨ ᱤᱝᱞᱤᱥ ᱛᱮᱠᱚ ᱯᱟᱲᱦᱟᱣ ᱞᱮ ᱛᱟᱦᱮᱸᱫ 7ᱴᱟ ᱠᱷᱚᱱ 12ᱴᱟ, ᱚᱱᱠᱟᱱ ᱠᱚᱭᱮᱠᱴᱤ ᱴᱤᱪᱟᱨ ᱟᱞᱮ ᱯᱮᱪᱷᱚᱱ ᱨᱮᱠᱚ ᱞᱟᱜᱟᱣᱱᱟ ᱡᱮ ᱱᱩᱠᱩ ᱫᱚ ᱤᱝᱞᱤᱥ ᱥᱮᱬᱟ ᱦᱚᱪᱚ ᱛᱮᱜᱮ ᱦᱩᱭᱩᱜᱼᱟ᱾ ᱟᱨ ᱟᱞᱮ ᱩᱱᱤ ᱯᱷᱟᱫᱟᱨᱮ ᱢᱮᱛᱟᱫ ᱞᱮᱭᱟ, ᱯᱷᱟᱫᱟᱨ ᱥᱤᱞᱩ ᱵᱷᱟᱭ, ᱞᱟᱹᱭᱫᱟ, "ᱤᱝᱞᱤᱥ ᱛᱮ ᱚᱞ ᱯᱮ᱾" ᱞᱟᱹᱭ, "তোমরা, তোদের মেয়েদের সাথে কোনো ভালোবাসা নেই? একটা love letter, you write love letter, প্রেমপত্র লেখো ইংরেজিতে, ভালো ভালো শব্দ বেরোবে।" ᱟᱫᱚ ᱞᱟᱹᱭ ᱠᱮᱫᱟ, "ᱪᱮᱫ ᱭᱟ ᱞᱟᱹᱭᱫᱟᱭ?" ᱟᱫᱚ ᱞᱟᱹᱭ, "ᱯᱷᱟᱫᱟᱨ, আমরা চিরকাল সেপারেট স্কুলে পড়েছি, আমরা কোয়েডে পড়িনি, কোনো মেয়েদের সাথে পরিচয় নেই।" "এটা হয় নাকি? হ্যাঁ, তোমরা এই তো গির্জা করতে আসে মেয়েরা, কোনো কোনো মেয়েদের সাথে একটু কথাবার্তা বলবে।" ᱛᱚᱠᱷᱚᱱ ᱟᱢᱨᱟ ᱢᱩᱪᱠᱤ ᱢᱩᱪᱠᱤ ᱦᱟᱥᱪᱤ, ᱟᱨ ᱩᱱᱤ ᱤᱭᱟᱹ ᱛᱟᱦᱞᱮ ᱩᱱᱠᱩ ᱫᱤᱠᱩ ᱜᱤᱫᱽᱨᱟᱹ ᱟᱨ ᱟᱹᱞᱤᱧ ᱵᱷᱟᱱᱩ ᱛᱟᱹᱞᱤᱧ ᱜᱮ ᱢᱮᱛᱟᱞᱤᱧ ᱠᱟᱱᱟ, ᱢᱮᱱ ᱫᱚ, "ᱵᱷᱟᱱᱩ ᱞᱟᱹᱭ ᱫᱟ, ᱯᱟᱲᱦᱟᱜ ᱠᱚ ᱠᱩᱞ ᱟᱠᱟᱫ ᱞᱮᱭᱟ, ᱱᱩᱭ ᱦᱟᱲᱟᱢ ᱫᱚ ᱜᱟᱛᱮ ᱯᱨᱮᱢᱮ ᱢᱮᱛᱟᱞᱟᱝ ᱠᱟᱱ ᱫᱚᱭᱟ᱾" ᱟᱹᱞᱤᱧ ᱫᱚ ᱚᱱᱟᱞᱤᱧ ᱵᱚᱛᱚᱨ ᱠᱟᱱᱟ᱾ ᱟᱨ ᱤᱧ ᱫᱟᱫᱟ ᱞᱟᱹᱭ ᱠᱟᱫᱤᱧᱟ, ᱢᱟᱨᱟᱝᱤᱡ ᱫᱟᱫᱟ, ᱟᱫᱚ ᱮᱠᱫᱚᱢ ᱵᱷᱟᱹᱜᱤ ᱵᱟᱝ ᱜᱟᱱᱚᱜᱼᱟ, ᱯᱟᱲᱦᱟᱜ ᱯᱮ, ᱩᱱᱟᱹᱜ ᱥᱩᱡᱳᱜᱽ ᱯᱮ ᱧᱟᱢ ᱠᱟᱫᱟ᱾ ᱟᱨ ᱱᱩᱭ ᱦᱟᱲᱟᱢ ᱫᱚ ᱚᱠᱟ ᱥᱮᱫ ᱮ ᱞᱟᱹᱭ ᱫᱟᱭ? ᱟᱫᱚ ᱴᱷᱤᱠ ᱜᱮᱭᱟ, ᱟᱫᱚ ᱵᱷᱟᱱᱩᱧ ᱢᱮᱛᱟᱭ ᱠᱟᱱᱟ, "ᱟᱞᱟᱝ ᱫᱚ ᱯᱨᱮᱢ ᱫᱚ ᱵᱟᱭ ᱢᱮᱛᱟᱞᱟᱝ ᱠᱟᱱᱟ, ᱯᱨᱮᱢ ᱯᱚᱛᱨᱚ ᱚᱞᱮ ᱞᱟᱹᱭ ᱫᱟ᱾ ᱵᱟᱵᱟ, ᱠᱚᱴᱷᱤᱱ ᱟᱢ ᱦᱚᱸᱢ ᱞᱟᱹᱭ ᱫᱟ᱾" ᱦᱮᱸ, ᱵᱟᱠᱷᱟᱱ ᱫᱚ ᱟᱢ ᱫᱚ ᱠᱷᱟᱹᱞᱤ, ᱟᱢ ᱫᱚ ᱠᱟᱞᱯᱚᱱᱤᱠ ᱵᱷᱟᱵᱮ, ᱟᱫᱚ ᱚᱱᱟ ᱠᱚᱞᱯᱚ ᱵᱤᱜᱽᱜᱟᱱ ᱞᱮᱠᱟ ᱞᱟᱝ ᱚᱞᱟ, ᱟᱫᱚ ᱫᱮᱠᱷᱤ, ᱟᱫᱚ ᱱᱚᱝᱠᱟ ᱠᱟᱛᱮ ᱠᱟᱞᱯᱚᱱᱤᱠ ᱞᱟᱝ ᱚᱞᱟ᱾ ᱟᱫᱚ ᱫᱤᱱ ᱦᱤᱞᱳᱜ ᱟᱹᱞᱤᱧ ᱫᱚ ᱪᱤᱠᱟᱹ ᱤᱝᱞᱤᱥ ᱴᱤᱪᱟᱨ ᱞᱤᱧ ᱩᱫᱩᱜ ᱟᱭ ᱛᱟᱦᱮᱸᱫ᱾ 3 ᱪᱟᱸᱫᱚ ᱠᱷᱚᱱ ᱦᱚᱸ ᱠᱚᱢ ᱥᱚᱢᱚᱭ ᱛᱮ ᱟᱹᱞᱤᱧ ᱢᱚᱴᱟᱢᱩᱴᱤ ᱞᱤᱧ ᱥᱚᱲᱜᱚᱲ ᱠᱮᱫᱟ, ᱟᱫᱚ ᱵᱟᱹᱞᱤᱧ ᱫᱟᱹᱲ ᱞᱮᱫᱟ, ᱴᱷᱤᱠ ᱜᱮᱭᱟ᱾ ᱟᱫᱚ ᱤᱱᱠᱟᱹ ᱤᱱᱠᱟᱹ ᱛᱮᱜᱮ ᱟᱫᱚ ᱦᱚᱴᱟᱛ ᱢᱤᱫ ᱫᱤᱱ ᱥᱚᱢᱚᱭ ᱦᱩᱭᱱᱟ, ᱟᱫᱚ ᱠᱳᱞᱠᱟᱛᱟ ᱢᱟᱜ ᱢᱚᱬᱮ ᱱᱟᱜ ᱠᱷᱟᱡ ᱢᱤᱫ ᱦᱚᱲ, ᱵᱷᱚᱨᱚᱛ ᱥᱚᱨᱮᱱ ᱧᱩᱛᱩᱢᱟᱱ ᱢᱤᱫ ᱦᱚᱲᱮ ᱛᱟᱦᱮᱸ ᱠᱟᱱᱟ, ᱩᱱᱤ ᱢᱮᱫᱽᱱᱤᱯᱩᱨ ᱨᱮ ᱯᱟᱲᱦᱟᱜ ᱛᱟᱦᱮᱸᱜ ᱟᱭ᱾ ᱩᱱᱤ ᱱᱟᱜ ᱠᱷᱟᱡ ᱠᱳᱞᱠᱟᱛᱟ ᱨᱮᱜᱮ ᱪᱟᱹᱠᱨᱤ ᱧᱟᱢ ᱠᱟᱫᱟ᱾ ᱞᱟᱹᱭᱫᱟ, "ᱮᱭ, ᱢᱟᱜ ᱢᱚᱬᱮ ᱧᱮᱞ ᱵᱤᱱ ᱪᱟᱞᱟᱜᱼᱟ?" ᱞᱟᱹᱭᱫᱟ, "ᱦᱚᱸ, ᱪᱟᱞᱟᱜ ᱟᱹᱞᱤᱧ᱾" "ᱪᱚ, ᱛᱟᱦᱞᱮᱧ ᱤᱫᱤ ᱵᱤᱱᱟ, ᱠᱤᱱᱛᱩ ᱱᱚᱰᱮ ᱦᱳᱥᱴᱮᱞ ᱨᱮ ᱠᱤᱱᱛᱩ ᱧᱤᱫᱟᱹ 10ᱴᱟ ᱢᱚᱫᱽᱫᱷᱮ ᱨᱮ ᱨᱩᱣᱟᱹᱲ ᱦᱩᱭᱩᱜᱼᱟ, ᱵᱟᱠᱷᱟᱱ ᱫᱚ ᱟᱫᱚ ᱵᱟᱠᱚ ᱵᱚᱞᱚ ᱦᱚᱪᱚ ᱟᱹᱞᱤᱧᱟ᱾" ᱴᱷᱤᱠ, ᱴᱷᱤᱠ, ᱢᱤᱫ ᱜᱷᱟᱹᱲᱤ ᱥᱮᱱ ᱠᱟᱛᱮ ᱵᱚᱱ ᱧᱮᱞᱚᱜᱼᱟ᱾ ᱟᱨ ᱢᱤᱫ ᱜᱷᱟᱹᱲᱤ ᱥᱮᱱ ᱠᱟᱛᱮ ᱫᱚ, ᱟᱫᱚ ᱪᱚ ᱛᱟᱦᱞᱮ ᱯᱳᱭᱞᱳ ᱫᱟᱠᱟ ᱵᱚᱱ ᱡᱚᱢ ᱞᱮᱜᱮ᱾ ᱟᱫᱚ ᱢᱤᱫᱴᱟᱝ ᱡᱟᱭᱜᱟ ᱨᱮ, ᱟᱫᱚ ᱫᱟᱠᱟ ᱵᱚᱞᱛᱮ ᱚᱱᱟ ᱨᱩᱣᱟᱹᱲ ᱥᱚᱢᱚᱭ ᱡᱚᱢ ᱦᱚᱪᱚᱭᱮᱫ ᱞᱤᱧᱟ ᱟᱨᱠᱤ᱾ ᱛᱚ ᱢᱟᱜ ᱢᱚᱬᱮ ᱧᱮᱞ ᱞᱮ ᱥᱮᱱ ᱮᱱᱟ, ᱟᱫᱚ ᱢᱟᱜ ᱢᱚᱬᱮ ᱩᱱᱤᱧ ᱧᱮᱞ ᱮᱫᱟ ᱡᱤᱵᱚᱱ ᱨᱮ ᱯᱨᱚᱛᱷᱚᱢ ᱵᱚᱰᱤᱜᱟᱨᱰ ᱤᱧ ᱵᱚᱞᱚᱱ ᱠᱟᱱᱟ᱾ ᱦᱮᱸ, ᱚᱱᱟ ᱫᱚ ᱥᱚᱢᱵᱷᱚᱵᱚᱛᱚ 79 ᱠᱤ 80 ᱦᱩᱭᱩᱜᱼᱟ ᱱᱚᱝᱠᱟᱱ ᱥᱚᱢᱚᱭ᱾ ᱟᱫᱚ ᱚᱱᱮ ᱡᱮ ᱧᱮᱞ ᱟᱹᱜᱩ ᱦᱩᱭᱱᱟ, ᱛᱚ ᱵᱷᱟᱜᱮ ᱠᱟᱛᱷᱟ, ᱴᱷᱤᱠ ᱜᱮᱭᱟ, ᱧᱮᱞ ᱵᱟᱲᱟ ᱠᱮᱫᱟᱞᱮ, ᱴᱟᱢᱟᱠ ᱛᱩᱢᱫᱟᱜ ᱠᱚ ᱨᱩ ᱵᱟᱲᱟᱭᱮᱫᱟ, ᱴᱷᱤᱠ ᱜᱮᱭᱟ᱾ ᱟᱫᱚ ᱚᱱᱟ ᱵᱮᱱᱤᱱᱚᱱᱫᱚᱱ ᱦᱳᱥᱴᱮᱞ ᱨᱮ ᱫᱟᱠᱟ ᱞᱮ ᱡᱚᱢ ᱮᱫᱟ᱾ ᱟᱫᱚ ᱞᱟᱹᱭᱫᱟ, "ᱱᱩᱜᱼᱩ ᱱᱩᱭ ᱫᱚ ᱥᱤᱨᱚᱱ ᱢᱩᱨᱢᱩ ᱠᱟᱱᱟ, ᱵᱟᱲᱟᱭᱟᱵᱤᱱ? ᱱᱩᱭ ᱫᱚ ᱥᱮᱢᱞᱮᱫ ᱨᱤᱱᱤᱡ ᱟᱹᱰᱤ ᱢᱟᱨᱟᱝ ᱢᱤᱫᱴᱟᱝ ᱵᱩᱫᱽᱫᱷᱤᱡᱤᱵᱤ, ᱪᱮᱭᱟᱨᱢᱮᱱ ᱠᱟᱱᱟᱭ᱾" ᱟᱫᱚᱧ ᱞᱟᱹᱭᱫᱟ, "ᱳ, ᱟᱫᱚ ᱱᱚᱰᱮ ᱜᱮ ᱛᱟᱦᱮᱱᱟ?" ᱞᱟᱹᱭᱫᱟ, "ᱦᱳᱭ᱾" ᱟᱨ ᱧᱮᱞ ᱮᱫᱟ ᱚᱲᱟᱜ ᱠᱚᱫᱚ ᱤᱱᱠᱟᱹ ᱜᱮ᱾ ᱤᱧ ᱢᱟᱢᱟ ᱛᱟᱠᱚ ᱥᱤᱵᱽᱯᱩᱨ ᱨᱮᱠᱚ ᱛᱟᱦᱮᱱ ᱛᱟᱦᱮᱸᱫ, ᱚᱱᱟᱛᱮ ᱤᱧ ᱧᱮᱞ ᱞᱮᱫ ᱛᱟᱦᱮᱸᱫ ᱢᱤᱫ ᱥᱚᱢᱚᱭ, ᱠᱞᱟᱥ 8 ᱨᱮ ᱯᱟᱲᱦᱟᱜ ᱥᱚᱢᱚᱭ ᱢᱤᱫ ᱪᱷᱚᱴ ᱠᱚ ᱤᱫᱤ ᱞᱤᱫᱤᱧᱟ, ᱤᱱᱟᱹᱜᱤᱧ ᱵᱟᱲᱟᱭ ᱛᱟᱦᱮᱸᱫ᱾ ᱮᱨᱯᱚᱨᱮ ᱟᱫᱚ ᱱᱚᱣᱟ ᱫᱚ ᱱᱚᱜᱼᱚ ᱱᱚᱝᱠᱟ ᱠᱚ ᱟᱹᱜᱩ ᱠᱤᱫᱤᱧᱟ᱾ ᱱᱚᱰᱮ ᱡᱚᱠᱷᱚᱱ ᱦᱮᱡ ᱠᱟᱛᱮᱧ ᱧᱮᱞ ᱮᱫᱟ, ᱱᱩᱠᱩ ᱫᱚ ᱢᱮᱥ ᱨᱮᱠᱚ ᱛᱟᱦᱮᱱᱟ, ᱴᱷᱤᱠ ᱤᱧ ᱢᱟᱢᱟ ᱛᱟᱠᱚ ᱞᱮᱠᱟ ᱠᱷᱩᱸᱫᱽᱲᱤ ᱚᱲᱟᱜ ᱨᱮᱠᱚ ᱛᱟᱦᱮᱱᱟ᱾ ᱟᱫᱚ ᱩᱱ ᱫᱚ ᱠᱳᱞᱠᱟᱛᱟ ᱠᱚᱨᱮ ᱫᱚ ᱠᱟᱹᱴᱤᱡ ᱠᱟᱹᱴᱤᱡ ᱨᱩᱢ ᱨᱮᱜᱮ ᱵᱮᱥᱤ ᱠᱚ ᱵᱷᱟᱲᱟ ᱠᱚᱠᱚ ᱮᱢᱟ ᱛᱚ᱾ ᱛᱚ ᱡᱟᱭᱦᱳᱠ, ᱟᱫᱚ ᱤᱱᱠᱟᱹᱛᱮ ᱚᱸᱰᱮ ᱯᱚᱨᱤᱪᱚᱭ ᱱᱟᱹᱧ ᱩᱱᱤ ᱥᱟᱶ᱾ ᱟᱫᱚ ᱩᱱᱤ ᱞᱟᱹᱭᱫᱟ, "ᱟᱨ ᱢᱤᱫ ᱦᱚᱲ ᱥᱟᱶ ᱤᱧ ᱧᱟᱯᱟᱢ ᱵᱤᱱᱟ, ᱢᱤᱫᱴᱟᱝ ᱠᱩᱥᱟᱹᱞ ᱵᱟᱥᱠᱮ ᱢᱮᱱᱛᱮ ᱢᱤᱫᱴᱟᱝ ᱢᱟᱨᱟᱝ ᱞᱤᱰᱟᱨ ᱢᱮᱱᱟᱭᱟ ᱠᱤᱱᱛᱩ᱾" ᱟᱫᱚᱧ ᱞᱟᱹᱭᱮᱫᱼᱟ, "ᱵᱷᱚᱨᱚᱛ ᱫᱟ, ᱛᱟᱦᱚᱞᱮ ᱥᱟᱱᱛᱟᱲᱤ ᱛᱮ ᱱᱚᱜᱼᱚ ᱱᱚᱣᱟ ᱯᱟᱲᱦᱟᱣ ᱛᱚ ᱵᱟᱠᱚ ᱯᱟᱲᱦᱟᱣ ᱦᱚᱪᱚ ᱟᱹᱫᱤᱧᱟ, ᱩᱱᱠᱩ ᱞᱤᱰᱟᱨ ᱠᱚ ᱢᱮᱱᱟᱜ ᱠᱚᱣᱟ, ᱚᱸᱰᱮ ᱩᱱᱠᱩ ᱯᱚᱨᱤᱪᱚᱭ ᱫᱚᱨᱠᱟᱨ᱾" ᱦᱮᱸ, ᱜᱟᱱᱚᱜ ᱜᱮᱭᱟ᱾ ᱟᱫᱚ ᱯᱚᱨᱤᱪᱚᱭ ᱫᱚ ᱟᱫᱚ ᱵᱟᱝ ᱦᱩᱭ ᱞᱮᱱᱟ᱾ ᱟᱫᱚ ᱤᱧ ᱯᱚᱨᱤᱠᱠᱷᱟ ᱦᱚᱸᱧ ᱮᱢ ᱮᱫᱟ, ᱴᱷᱤᱠ᱾ ᱟᱫᱚ ᱤᱧ ᱫᱟᱫᱟ ᱚᱱᱟ ᱵᱮᱝᱠ ᱨᱮ ᱯᱚᱨᱤᱠᱠᱷᱟ ᱮᱢᱮ ᱞᱟᱹᱜᱤᱫ ᱮ ᱵᱮᱥᱤ ᱞᱟᱹᱭ ᱛᱟᱦᱮᱸᱜᱼᱟ᱾ ᱛᱟᱦᱚᱞᱮ ᱯᱟᱲᱦᱟᱣ ᱫᱚ ᱛᱟᱦᱚᱞᱮ ᱱᱚᱰᱮ ᱚᱱᱟ ᱠᱷᱨᱤᱥᱴᱟᱱ ᱢᱤᱥᱚᱱ ᱥᱠᱩᱞ, ᱚᱸᱰᱮ ᱜᱮᱢ ᱯᱟᱲᱦᱟᱣ ᱮᱱᱟ, ᱤᱱᱟᱹ ᱛᱟᱭᱚᱢ ᱫᱚ ᱠᱚᱞᱮᱡᱽ ᱫᱚ? ᱳᱦᱳ, ᱟᱪᱪᱷᱟ, ᱦᱮᱸ, ᱤᱱᱟᱹ ᱛᱟᱭᱚᱢ ᱟᱫᱚ ᱥᱮᱱᱴ ᱞᱚᱨᱮᱱᱥ ᱦᱟᱭ ᱥᱠᱩᱞ ᱯᱚᱨᱮ ᱚᱸᱰᱮ ᱠᱷᱚᱱ ᱛᱮ ᱟᱫᱚ ᱥᱮᱱᱴ ᱡᱮᱵᱷᱤᱭᱟᱨᱥ ᱠᱚᱞᱮᱡᱽ ᱨᱮ, ᱥᱮᱱᱴ ᱡᱮᱵᱷᱤᱭᱟᱨᱥ ᱠᱚᱞᱮᱡᱽ ᱨᱮ ᱚᱸᱰᱮᱧ ᱧᱟᱢ ᱠᱮᱫᱟ᱾ ᱛᱚ ᱱᱚᱣᱟ ᱦᱚᱸ ᱢᱤᱫᱴᱟᱝ ᱤᱛᱤᱦᱟᱥ ᱢᱮᱱᱟᱜᱼᱟ᱾ ᱚᱸᱰᱮ ᱪᱮᱫ ᱪᱤᱠᱟᱹᱭᱮᱱᱟ, ᱡᱚᱠᱷᱚᱱ ᱥᱮᱱᱴ ᱞᱚᱨᱮᱱᱥ ᱤᱧ ᱯᱟᱥ ᱠᱮᱫᱟ, ᱟᱫᱚ ᱦᱟᱸᱰᱮ ᱥᱮᱱᱴ ᱡᱮᱵᱷᱤᱭᱟᱨᱥ ᱨᱮ ᱡᱷᱚᱛᱚ ᱥᱮᱱᱴ ᱞᱚᱨᱮᱱᱥ ᱨᱮᱫᱚ ᱠᱚ ᱦᱟᱛᱟᱣ ᱠᱚᱣᱟ᱾ ᱥᱮᱱᱴ ᱞᱚᱨᱮᱱᱥ ᱫᱚ ᱦᱩᱭᱩᱜ ᱠᱟᱱᱟ 27 ᱵᱟᱞᱤᱜᱚᱸᱡᱽ ᱨᱳᱰ, ᱚᱱᱟ ᱫᱚ ᱠᱟᱱᱟ, ᱦᱮᱸ, 27 ᱥᱟᱨᱠᱩᱞᱟᱨ ᱨᱳᱰ, ᱵᱟᱞᱤᱜᱚᱸᱡᱽ, ᱚᱱᱟ ᱠᱟᱱᱟ ᱴᱷᱤᱠᱟᱹᱱᱟ᱾ ᱠᱮᱞᱠᱟᱴᱟ 27 ᱛᱟᱦᱮᱸ ᱠᱟᱱᱟ, ᱠᱮᱞᱠᱟᱴᱟ 19 ᱛᱟᱦᱮᱸ ᱠᱟᱱᱟ᱾ ᱟᱨ ᱱᱟᱛᱮ ᱫᱚ ᱥᱮᱱᱴ ᱡᱮᱵᱷᱤᱭᱟᱨᱥ ᱠᱚᱞᱮᱡᱽ ᱫᱚ ᱦᱩᱭᱩᱜ ᱠᱟᱱᱟ ᱚᱱᱟ 30 ᱯᱟᱨᱠ ᱥᱴᱨᱤᱴ, ᱠᱳᱞᱠᱟᱛᱟ 16, ᱚᱸᱰᱮ ᱠᱟᱱᱟ᱾ ᱟᱫᱚ ᱚᱸᱰᱮ ᱟᱞᱮ ᱫᱚ ᱱᱚᱣᱟ ᱥᱮᱱᱴ ᱞᱚᱨᱮᱱᱥ, ᱥᱮᱱᱴ ᱡᱮᱵᱤᱭᱟᱨᱥ ᱫᱚ ᱵᱟᱱᱟᱨ ᱨᱳᱢᱟᱱ ᱠᱮᱛᱷᱚᱞᱤᱠ ᱯᱨᱚᱛᱤᱥᱴᱷᱟᱱ ᱠᱟᱱᱟ, ᱮᱵᱚᱝ ᱥᱮᱱᱴ ᱡᱮᱵᱤᱭᱟᱨᱥ ᱠᱚᱞᱮᱡᱽ ᱫᱚ ᱦᱟᱱᱠᱩ ᱤᱭᱩᱨᱳᱯᱤᱭᱟᱱ ᱥᱟᱦᱮᱵᱽ ᱠᱚᱨᱮᱱ ᱜᱤᱫᱽᱨᱟᱹ ᱠᱚ ᱚᱸᱰᱮ ᱠᱚ ᱯᱟᱲᱦᱟᱜᱼᱟ᱾ ᱥᱮᱱᱴ ᱡᱮᱵᱤᱭᱟᱨᱥ ᱥᱠᱩᱞ ᱨᱮᱦᱚᱸ ᱡᱟᱦᱟᱸᱭ ᱵᱤᱫᱮᱥᱤ ᱫᱩᱛᱟᱵᱟᱥ ᱠᱚᱨᱮ ᱠᱚ ᱠᱟᱹᱢᱤᱭᱟ, ᱚᱱᱠᱟᱱ ᱦᱚᱲ ᱨᱮᱱ ᱜᱤᱫᱽᱨᱟᱹ ᱚᱸᱰᱮ ᱠᱚ ᱯᱟᱲᱦᱟᱜᱼᱟ᱾ ᱟᱹᱰᱤ ᱦᱟᱭ ᱯᱷᱟᱭ ᱵᱮᱯᱟᱨ, ᱩᱱᱠᱩ ᱫᱚ ᱤᱝᱞᱤᱥ ᱪᱷᱟᱲᱟ ᱪᱮᱫ ᱜᱮ ᱵᱟᱹᱱᱩᱜᱼᱟ᱾ ᱟᱫᱚ ᱚᱸᱰᱮ ᱥᱩᱡᱳᱜᱽ ᱞᱟᱝ ᱧᱟᱢᱟ, ᱦᱮᱸ ᱞᱟᱝ ᱧᱟᱢ ᱮᱫᱟ, ᱪᱚᱞᱚ ᱫᱚᱨᱠᱷᱟᱥᱛᱚ ᱠᱮᱫᱟᱞᱤᱧ᱾ ᱟᱫᱚ ᱦᱟᱸᱰᱮ, ᱚᱸᱰᱮ ᱫᱚᱠᱚ ᱪᱤᱠᱟᱹᱭᱟ, ᱦᱳᱥᱴᱮᱞ ᱨᱮᱱ ᱜᱤᱫᱽᱨᱟᱹ ᱜᱮ ᱠᱚ ᱠᱟᱹᱢᱤ ᱦᱚᱪᱚ ᱠᱚᱣᱟ ᱠᱞᱟᱨᱠ ᱟᱜ ᱠᱟᱹᱢᱤ ᱠᱚᱫᱚ᱾ ᱟᱪᱪᱷᱟ᱾ ᱟᱫᱚ ᱩᱱᱠᱩ ᱜᱤᱫᱽᱨᱟᱹ ᱚᱱᱟ ᱪᱤᱴᱷᱤ ᱠᱚ ᱚᱞ ᱮᱫᱟ, ᱛᱤᱱᱟᱹᱜ ᱜᱤᱫᱽᱨᱟᱹ ᱠᱚ ᱥᱤᱞᱮᱠᱥᱮᱱ ᱮᱱᱟ ᱵᱟᱠᱚ ᱥᱤᱞᱮᱠᱥᱮᱱ ᱮᱱᱟ᱾ ᱟᱫᱚ ᱢᱤᱫᱴᱟᱝ ᱯᱚᱨᱤᱪᱤᱛᱚ ᱜᱤᱫᱽᱨᱟᱹᱭ ᱢᱮᱛᱟᱧ ᱠᱟᱱᱟ, ᱤᱧ ᱯᱷᱩᱴᱵᱚᱞ ᱠᱷᱮᱞ ᱨᱮ ᱥᱮᱱᱴ ᱡᱮᱵᱤᱭᱟᱨᱥ ᱨᱮᱦᱚᱸ ᱢᱟᱴᱷ ᱨᱤᱧ ᱦᱤᱡᱩᱜ ᱛᱟᱦᱮᱸᱫ, ᱥᱮᱱᱴ ᱞᱚᱨᱮᱱᱥ ᱨᱮᱦᱚᱸ᱾ ᱡᱮᱦᱮᱛᱩ ᱯᱷᱩᱴᱵᱚᱞ ᱵᱷᱟᱜᱤᱧ ᱠᱷᱮᱞ ᱛᱟᱦᱮᱸᱫ, ᱤᱧ ᱫᱚ ᱥᱮᱱᱴ ᱞᱚᱨᱮᱱᱥ ᱦᱟᱭ ᱥᱠᱩᱞ ᱨᱮ ᱯᱟᱲᱦᱟᱜ ᱯᱟᱲᱦᱟᱜ ᱛᱮᱜᱮ ᱚᱱᱟ ᱥᱮᱱᱴ ᱡᱮᱵᱤᱭᱟᱨᱥ ᱴᱤᱢ ᱠᱚᱨᱮ ᱠᱚ, ᱚᱱᱟ ᱠᱚ ᱤᱫᱤ ᱵᱟᱲᱟ ᱟᱠᱟᱫᱤᱧᱟ ᱠᱷᱮᱞ᱾ ᱩᱱᱠᱩ ᱢᱤᱥᱚᱱ ᱥᱟᱶ ᱢᱤᱥᱚᱱ ᱠᱚ ᱠᱷᱮᱞ ᱛᱟᱦᱮᱸᱫ ᱱᱚᱝᱠᱟᱱᱟᱜ ᱠᱷᱮᱞ ᱨᱮ, ᱡᱮᱢᱚᱱ ᱱᱚᱨᱮᱱᱫᱨᱚᱯᱩᱨ ᱨᱟᱢᱠᱨᱤᱥᱱᱚ ᱢᱤᱥᱚᱱ ᱵᱤᱨᱩᱫᱽ ᱨᱮ ᱠᱷᱮᱞ ᱠᱚ ᱤᱫᱤ ᱞᱤᱫᱤᱧᱟ᱾ ᱟᱫᱚ ᱚᱱᱟ ᱞᱮᱠᱟᱛᱮ ᱩᱯᱨᱩᱢ᱾ ᱟᱫᱚ ᱢᱤᱫᱴᱟᱝ ᱜᱤᱫᱽᱨᱟᱹᱭ ᱢᱮᱛᱟᱧ ᱠᱟᱱᱟ, "এই সুবোধ, তোকে না রিগ্রেট লেটার দিচ্ছে, তোমার কিন্তু সেন্ট জেভিয়ার্সে হবে না।" ᱟᱨ ᱤᱧ ᱫᱩᱧ ᱵᱩᱡᱽ ᱜᱚᱫ ᱠᱟᱜᱼᱟ ᱡᱮᱦᱮᱛᱩ ᱠᱷᱨᱤᱥᱴᱟᱱ ᱵᱟᱝ ᱠᱟᱹᱱᱟᱹᱧ, ᱦᱳᱥᱴᱮᱞ ᱨᱮ ᱵᱟᱝ, ᱦᱮᱸ, ᱦᱳᱥᱴᱮᱞ ᱨᱮ ᱵᱟᱠᱚ ᱫᱚᱦᱚᱧᱟ᱾ ᱟᱫᱚ ᱚᱱᱟ ᱠᱷᱚᱵᱚᱨ ᱧᱟᱢ ᱥᱟᱶᱛᱮ ᱤᱧ ᱯᱷᱟᱫᱟᱨ ᱵᱮᱠᱟᱨᱥ ᱢᱮᱱᱛᱮ ᱟᱨ ᱢᱤᱫᱴᱟᱝ ᱵᱮᱞᱡᱤᱭᱟᱢ ᱨᱤᱱᱤᱡ ᱥᱟᱦᱮᱵ ᱤᱧ ᱥᱟᱵ ᱠᱮᱫᱮᱭᱟ᱾ ᱞᱟᱹᱭ, "ᱯᱷᱟᱫᱟᱨ, ᱱᱚᱝᱠᱟ ᱤᱧ ᱫᱚ ᱵᱟᱠᱚ ᱤᱭᱟᱹᱧ ᱫᱚ᱾" ᱟᱫᱚ, "ᱟᱢ ᱫᱚ ᱮᱠ ᱠᱟᱡᱽ ᱢᱮ, ᱥᱮᱱᱴ ᱞᱚᱨᱮᱱᱥ ᱨᱤᱱᱤᱡ ᱯᱷᱟᱫᱟᱨ ᱯᱷᱚᱥᱚ ᱴᱷᱮᱱ ᱠᱷᱚᱱ ᱚᱞ ᱟᱹᱜᱩᱭ ᱢᱮ᱾" ᱟᱫᱚ ᱚᱸᱰᱮ ᱩᱱᱫᱚᱧ ᱧᱮᱞ ᱠᱮᱫᱟ ᱯᱷᱟᱫᱟᱨ ᱯᱷᱚᱥᱚ ᱢᱤᱫᱴᱟᱝ ᱪᱤᱴᱷᱤ ᱚᱞ ᱟᱹᱫᱤᱧ ᱛᱟᱦᱮᱸᱫ᱾ ᱮᱠᱫᱚᱢ ᱟᱹᱰᱤ ᱢᱟᱨᱟᱝ ᱯᱷᱩᱞ ᱥᱠᱮᱯ ᱠᱟᱜᱚᱡᱽ, ᱡᱟᱦᱟᱸ ᱞᱤᱜᱟᱞ ᱥᱟᱭᱤᱡᱽ, ᱡᱟᱦᱟᱸ A4 ᱠᱷᱚᱱ ᱦᱚᱸ ᱢᱟᱨᱟᱝᱟ, ᱚᱱᱟ ᱨᱮᱱᱟᱜ ᱵᱟᱨ ᱯᱮᱡᱽ ᱮ ᱚᱞ ᱟᱠᱟᱫᱟ᱾ ᱟᱫᱚ ᱚᱱᱟ ᱚᱞ ᱠᱟᱛᱮ, ᱛᱤ ᱛᱮᱜᱮ ᱚᱞ ᱟᱠᱟᱫᱟᱭ᱾ ᱟᱫᱚ ᱚᱱᱟ ᱪᱤᱴᱷᱤ ᱟᱫᱚ ᱚᱸᱰᱮ ᱠᱷᱚᱱ ᱟᱹᱜᱩ ᱠᱟᱛᱮ ᱱᱚᱰᱮ ᱱᱩᱭ ᱯᱷᱟᱫᱟᱨ ᱢᱟᱞᱤᱭᱟᱠᱟᱞ ᱮᱢᱟᱭ ᱢᱮ᱾ ᱯᱷᱟᱫᱟᱨ ᱢᱟᱞᱤᱭᱟᱠᱟᱞ ᱫᱚᱭ ᱛᱟᱦᱮᱸ ᱠᱟᱱᱟ ᱥᱮᱱᱴ ᱡᱮᱵᱤᱭᱟᱨᱥ ᱠᱚᱞᱮᱡᱽ ᱨᱤᱱᱤᱡ ᱠᱚᱢᱟᱨᱥ ᱵᱤᱵᱷᱟᱜᱽ ᱨᱤᱱᱤᱡ, ᱩᱱᱤ ᱫᱚ ᱵᱷᱟᱭᱤᱥ ᱯᱨᱤᱱᱥᱤᱯᱟᱞ᱾ ᱚᱸᱰᱮ ᱥᱮᱱᱴ ᱡᱮᱵᱤᱭᱟᱨᱥ ᱠᱚᱞᱮᱡᱽ ᱫᱚ ᱢᱤᱫᱴᱟᱝ ᱯᱨᱤᱱᱥᱤᱯᱟᱞ ᱮ ᱛᱟᱦᱮᱱᱟ, ᱯᱨᱤᱱᱥᱤᱯᱟᱞ ᱟᱱᱰᱟᱨ ᱨᱮ ᱵᱷᱟᱭᱤᱥ ᱯᱨᱤᱱᱥᱤᱯᱟᱞ ᱵᱟᱨᱭᱟ ᱠᱤᱱ ᱛᱟᱦᱮᱸ ᱠᱟᱱᱟ, ᱢᱤᱫᱴᱟᱝ ᱫᱚ ᱥᱟᱭᱮᱱᱥ ᱟᱨᱴᱥ ᱨᱤᱱᱤᱡ ᱢᱤᱫ ᱦᱚᱲ, ᱩᱱᱤ ᱫᱚ ᱵᱷᱟᱭᱤᱥ ᱯᱨᱤᱱᱥᱤᱯᱟᱞ, ᱟᱨ ᱠᱚᱢᱟᱨᱥ ᱨᱤᱱᱤᱡ ᱢᱤᱫ ᱦᱚᱲ ᱵᱷᱟᱭᱤᱥ ᱯᱨᱤᱱᱥᱤᱯᱟᱞ᱾ ᱟᱫᱚ ᱩᱱᱤ ᱵᱷᱟᱭᱤᱥ ᱯᱨᱤᱱᱥᱤᱯᱟᱞ ᱴᱷᱮᱱᱤᱧ ᱥᱮᱱ ᱮᱱᱟ᱾ ᱚᱱᱟ ᱞᱟᱦᱟ ᱡᱷᱚᱛᱚᱧ ᱯᱟᱲᱦᱟᱣ ᱠᱮᱫᱟ ᱚᱱᱟ ᱪᱤᱴᱷᱤ᱾ ᱚᱱᱟᱨᱮ ᱚᱞ ᱢᱮᱱᱟᱜᱼᱟ ᱡᱮ ᱱᱩᱭ ᱫᱚ ᱠᱷᱨᱤᱥᱴᱟᱱ ᱫᱚᱭ ᱵᱟᱝ ᱠᱟᱱᱟ, ᱠᱤᱱᱛᱩ ᱵᱮᱵᱚᱦᱟᱨ ᱛᱮᱫᱚ ᱠᱷᱨᱤᱥᱴᱟᱱ ᱠᱷᱚᱱ ᱦᱚᱸ ᱠᱳᱱᱳ ᱚᱝᱥᱮ ᱵᱟᱭ ᱠᱚᱢᱟ, ᱵᱚᱨᱚᱝ ᱟᱹᱰᱤ ᱵᱮᱴᱟᱨ ᱜᱤᱫᱽᱨᱟᱹ ᱠᱟᱱᱟᱭ᱾ ᱫᱚᱢᱮ ᱵᱩᱫᱽᱫᱷᱤᱢᱟᱱ ᱜᱤᱫᱽᱨᱟᱹ ᱫᱚᱭ ᱵᱟᱝ ᱠᱟᱱᱟ, ᱢᱮᱱᱠᱷᱟᱱ ᱯᱨᱚᱪᱚᱱᱰᱚ ᱞᱚᱲᱟᱠᱩ ᱜᱤᱫᱽᱨᱟᱹ ᱠᱟᱱᱟᱭ, ᱠᱷᱩᱵ ᱮᱴᱮᱱᱴᱤᱵᱷ, ᱮᱵᱚᱝ ᱱᱩᱭᱟᱜ ᱪᱚᱨᱤᱛᱨᱚ ᱚᱛᱛᱚᱱᱛᱚ ᱵᱷᱟᱜᱮ ᱛᱟᱭᱟ, ᱠᱳᱱᱳ ᱫᱤᱱ ᱮᱲᱮ ᱠᱟᱛᱷᱟ ᱵᱟᱭ ᱞᱟᱹᱭᱟ, ᱮᱵᱚᱝ ᱠᱷᱮᱞᱟ ᱫᱷᱩᱞᱟ ᱨᱮᱫᱚ ᱤᱧᱟᱹᱜ ᱡᱤᱵᱚᱱ ᱨᱮ ᱱᱚᱣᱟ ᱥᱮᱱᱴ ᱞᱚᱨᱮᱱᱥ ᱤᱧ ᱧᱮᱞ ᱟᱠᱟᱫ ᱠᱚᱣᱟ, ᱥᱨᱮᱥᱴᱷᱚ ᱥᱯᱳᱨᱴᱥᱢᱮᱱ ᱠᱟᱱᱟᱭ᱾ ᱚᱱᱟ ᱦᱚᱛᱮᱡ ᱛᱮ ᱡᱩᱫᱤ ᱠᱷᱮᱞᱟ ᱫᱷᱩᱞᱟ ᱢᱤᱫᱴᱟᱝ ᱦᱤᱭᱩᱢᱮᱱ ᱰᱮᱵᱷᱞᱚᱯᱢᱮᱱᱴ ᱨᱮ, ᱞᱟᱹᱭ ᱠᱟᱫᱟᱭ, ᱚᱱᱟ ᱦᱤᱭᱩᱢᱮᱱ ᱰᱮᱵᱷᱞᱚᱯᱢᱮᱱᱴ ᱨᱮ ᱡᱩᱫᱤ ᱠᱷᱮᱞᱟ ᱫᱷᱩᱞᱟ ᱨᱮᱱᱟᱜ ᱠᱳᱱᱳ ᱵᱷᱩᱢᱤᱠᱟ ᱛᱟᱦᱮᱱᱟ, then I suggest Subodh Hansda as the best sportsman so far I have seen in my life in Saint Lawrence High School. ᱚᱱᱠᱟᱭ ᱚᱞ ᱟᱠᱟᱫᱟ᱾ So I am hurt to learn that he is going to receive a regret letter. ᱟᱫᱚ ᱚᱱᱟ ᱠᱚ ᱡᱷᱚᱛᱚ ᱯᱟᱲᱦᱟᱣ ᱠᱮᱫ ᱛᱮ ᱯᱷᱟᱫᱟᱨ ᱢᱟᱞᱤᱭᱟᱠᱟᱞ ᱞᱟᱹᱭ ᱠᱮᱫᱟᱭ, "তুমি কি রিগ্রেট লেটারটা পেয়েছো?" "না ফাদার, পাইনি, তবে আমি মনে করছি হয়তো এটা পাবো, কারণ আমি তো খ্রিস্টান নই। আর ফাদার তো খ্রিস্টান স্কুল, তো খ্রিস্টান না হলে তো হোস্টেলে রাখবে না, আমি গরিব ছেলে পাবো কোথায়? আর তার জন্য তো পড়াশোনার জন্য ধর্ম তো পাল্টাতে পারবো না।" "আরে, তোমাকে ধর্ম পাল্টাতে আমরা বলছি না।" যাক, সুযোগ পাওয়ার জন্য হয়তো অনেকে করে, তো সেটা তো আমি করতে পারবো না। ᱛᱚ ᱴᱷᱤᱠ ᱟᱪᱷᱮ, ᱟᱢ ᱫᱮᱠᱷᱥᱤ ᱠᱟᱛᱮ ᱟᱫᱚ ᱡᱟᱠ ᱚᱸᱰᱮ ᱜᱮ ᱦᱩᱭᱮᱱ ᱛᱤᱧᱟ᱾ ᱚᱱᱮ ᱡᱮ ᱚᱱᱠᱟ ᱠᱟᱛᱮ ᱚᱸᱰᱮᱧ ᱵᱚᱞᱚᱭᱮᱱᱟ᱾ ᱮᱨᱯᱚᱨ ᱥᱮᱱᱴ ᱡᱮᱵᱷᱤᱭᱟᱨᱥ ᱵᱚᱞᱚ ᱯᱚᱨ ᱟᱫᱚ ᱱᱟᱜ ᱠᱷᱟᱡ ᱩᱱ ᱫᱚᱧ ᱧᱮᱞ ᱮᱫᱟ ᱤᱧ ᱫᱚ ᱠᱚᱞᱮᱡᱽ ᱨᱤᱧ ᱵᱚᱞᱚ ᱜᱚᱫ ᱟᱠᱟᱱᱟ᱾ ᱟᱫᱚ ᱯᱚᱨᱤᱠᱠᱷᱟ ᱵᱮᱝᱠ ᱨᱮᱱᱟᱜ ᱟᱹᱰᱤ ᱜᱚᱴᱟᱝ ᱦᱩᱭᱩᱜ ᱛᱟᱦᱮᱸᱫ ᱩᱱ ᱥᱚᱢᱚᱭ ᱫᱚ, Banking Service Recruitment Board, State Bank ᱟᱞᱟᱫᱟ, ᱦᱚᱸᱜᱼᱚ ᱱᱚᱝᱠᱟᱱᱟᱜ ᱯᱚᱨᱤᱠᱠᱷᱟ ᱨᱮ, ᱛᱟᱨᱯᱚᱨᱮ ᱵᱮᱝᱠᱤᱝ ᱥᱟᱨᱵᱷᱤᱥ ᱨᱤᱠᱨᱩᱴᱢᱮᱱᱴ ᱵᱳᱨᱰ ᱨᱮᱫᱚ ᱱᱮᱥᱱᱟᱞᱟᱭᱤᱡᱽ ᱵᱮᱝᱠ ᱠᱚᱠᱚ ᱮᱢ ᱛᱟᱦᱮᱸᱫ ᱮᱰᱵᱷᱮᱴᱟᱭᱤᱡᱽᱢᱮᱱᱴ, ᱟᱨ ᱥᱴᱮᱴ ᱵᱮᱝᱠ ᱫᱚ ᱟᱞᱟᱫᱟ ᱛᱮ ᱦᱩᱭᱩᱜ ᱛᱟᱦᱮᱸᱫ᱾ ᱟᱫᱚ ᱤᱧ ᱫᱚ ᱢᱚᱬᱮ ᱜᱚᱴᱟᱝ ᱵᱮᱝᱠ ᱨᱮᱱᱟᱜ ᱯᱚᱨᱤᱠᱠᱷᱟᱧ ᱮᱢ ᱞᱮᱫᱟ᱾ ᱯᱨᱚᱛᱷᱚᱢ ᱵᱟᱨᱭᱟ ᱫᱚ ᱵᱟᱝ ᱦᱩᱭ ᱞᱮᱱ ᱛᱤᱧᱟᱹ, ᱯᱚᱨᱮ ᱯᱮᱭᱟ ᱫᱚᱧ ᱯᱟᱥ ᱠᱮᱫᱟ᱾ ᱯᱟᱥ ᱠᱮᱫ ᱠᱷᱟᱱ ᱫᱚ ᱤᱧ ᱡᱮ ᱦᱤᱞᱳᱜ ᱤᱧᱟᱹᱜ ᱰᱤᱜᱽᱨᱤ ᱠᱳᱨᱥ ᱯᱷᱟᱭᱱᱮᱞ ᱯᱚᱨᱤᱠᱠᱷᱟ ᱛᱟᱦᱮᱸ ᱠᱟᱱ ᱛᱤᱧᱟᱹ, ᱤᱱᱟᱹ ᱦᱤᱞᱳᱜ 17 ᱢᱮ 1983, ᱤᱱᱟᱹ ᱦᱤᱞᱳᱜ ᱜᱮ ᱤᱧ ᱵᱮᱝᱠ ᱨᱮ ᱮᱯᱚᱭᱮᱱᱴᱢᱮᱱᱴ ᱛᱟᱦᱮᱸ ᱠᱟᱱ ᱛᱤᱧᱟᱹ᱾ ᱟᱫᱚ ᱵᱮᱝᱠ ᱨᱤᱧ ᱚᱞ ᱦᱚᱴᱚ ᱠᱟᱫᱟ, ᱤᱧ ᱫᱚ ᱱᱤᱛᱚᱜ ᱫᱚ ᱵᱟᱹᱧ ᱡᱚᱭᱮᱱᱟ, ᱤᱧ ᱫᱚ ᱯᱳᱭᱞᱳ ᱯᱚᱨᱤᱠᱠᱷᱟᱧ ᱮᱢᱟ᱾ ᱟᱫᱚ ᱠᱚ ᱢᱮᱛᱟᱹᱧ ᱠᱟᱱᱟ, "ᱟᱢᱟᱜ ᱥᱤᱱᱤᱭᱟᱨᱤᱴᱤ ᱱᱚᱥᱴᱚᱜᱼᱟ᱾" ᱟᱫᱚᱧ ᱛᱟᱦᱮᱸ ᱛᱤᱧ ᱱᱤᱛᱚᱜ ᱥᱤᱱᱤᱭᱟᱨᱤᱴᱤ ᱱᱤᱭᱮ ᱪᱮᱫ ᱦᱩᱭᱩᱜᱼᱟ? ᱟᱫᱚ ᱚᱱᱟ ᱦᱚᱛᱮᱡ ᱛᱮᱜᱮ ᱟᱫᱚ ᱚᱸᱰᱮ ᱠᱷᱚᱱ ᱛᱤᱧ ᱦᱮᱡ ᱮᱱᱟ᱾ ᱦᱮᱡ ᱮᱱ ᱠᱷᱟᱱ ᱫᱚᱧ ᱯᱚᱨᱤᱠᱠᱷᱟ ᱮᱢ ᱜᱤᱧ ᱦᱮᱡ ᱮᱱᱟ, ᱚᱞ ᱦᱚᱴᱚᱣᱟᱫ ᱠᱚᱣᱟᱧ ᱵᱟᱹᱧ ᱡᱚᱭᱮᱱᱟ᱾ ᱟᱫᱚ ᱡᱚᱭᱮᱱ ᱯᱚᱨᱮ ᱚᱸᱰᱮᱧ ᱦᱮᱡ ᱮᱱᱟ᱾ ᱤᱱᱛᱮ ᱱᱚᱛᱮ ᱪᱤᱠᱟᱹ ᱠᱟᱱᱟ, ᱤᱧ ᱢᱟᱨᱟᱝ ᱫᱟᱫᱟ ᱚᱱᱟ ᱢᱮ ᱪᱟᱸᱫᱳ ᱜᱮ ᱫᱤᱞᱞᱤ ᱴᱨᱟᱱᱥᱯᱷᱟᱨ ᱮᱱᱟ᱾ ᱢᱟᱨᱟᱝ ᱫᱟᱫᱟ ᱫᱚ ᱥᱟᱸᱛᱨᱟᱜᱟᱪᱷᱤ ᱨᱮ ᱛᱟᱦᱮᱸ ᱠᱟᱱᱟ᱾ ᱟᱫᱚ ᱛᱟᱦᱚᱞᱮ ᱤᱧ ᱵᱷᱚᱨᱚᱛ ᱥᱚᱨᱮᱱᱤᱧ ᱢᱮᱛᱟᱭ ᱠᱟᱱᱟ, ᱩᱱᱤ ᱨᱤᱡᱟᱨᱵᱷ ᱵᱮᱝᱠ ᱨᱮ ᱪᱟᱹᱠᱨᱤ ᱛᱟᱦᱮᱸᱫ, ᱡᱮ ᱟᱢ ᱥᱟᱸᱛᱨᱟᱜᱟᱪᱷᱤ ᱨᱮᱱᱟᱜ ᱚᱱᱟ ᱚᱲᱟᱜ ᱥᱟᱵ ᱫᱚᱦᱚᱭ ᱢᱮ, ᱚᱸᱰᱮ ᱜᱤᱧ ᱪᱟᱞᱟᱜᱼᱟ, ᱠᱟᱨᱚᱱ ᱦᱳᱥᱴᱮᱞ ᱛᱚ ᱵᱚᱱᱫᱚᱜ ᱛᱟᱞᱮᱭᱟ᱾ ᱟᱫᱚ ᱠᱷᱟᱱ ᱫᱚ ᱪᱮᱫ ᱪᱤᱠᱟᱹᱭᱮᱱᱟ, ᱩᱱᱤ ᱤᱭᱟᱹ ᱠᱤᱫᱤᱧᱟᱭ, ᱞᱟᱹᱭᱫᱟ, "ᱴᱷᱤᱠ ᱜᱮᱭᱟ, ᱚᱲᱟᱜ ᱤᱧ ᱥᱟᱵ ᱫᱚᱦᱚᱭᱮᱫᱟ᱾" ᱟᱫᱚ ᱚᱸᱰᱮᱧ ᱥᱮᱱ ᱟᱠᱟᱱᱟ᱾ ᱢᱮ ᱢᱟᱥ ᱯᱚᱨᱤᱠᱠᱷᱟ ᱪᱟᱵᱟ ᱯᱚᱨ, 27ᱥᱮ ᱢᱮ ᱯᱚᱨᱤᱠᱠᱷᱟ ᱪᱟᱵᱟᱭᱮᱱ ᱛᱤᱧᱟ, 28ᱥᱮ ᱢᱮ ᱵᱮᱝᱠ ᱨᱤᱧ ᱡᱚᱭᱮᱱ ᱠᱮᱫᱟ᱾ ᱟᱫᱚ ᱫᱤᱱ ᱡᱟᱦᱟᱸᱧ ᱪᱮᱥᱴᱟᱭ ᱛᱟᱦᱮᱸᱫ, ᱪᱤᱨᱚᱠᱟᱞ ᱦᱳᱥᱴᱮᱞ ᱨᱤᱧ ᱛᱟᱦᱮᱸ ᱠᱟᱱᱟ, ᱤᱧ ᱫᱩᱧ ᱢᱚᱱᱮ ᱛᱟᱦᱮᱸᱫ ᱡᱮ ᱯᱚᱨᱤᱠᱠᱷᱟ ᱪᱟᱵᱟ ᱞᱮᱱᱠᱷᱟᱱ ᱡᱷᱚᱛᱚ ᱯᱮᱲᱟᱧ ᱦᱤᱨᱤ ᱠᱚ ᱛᱟᱞᱮᱭᱟ, ᱫᱚᱢᱮ ᱦᱟᱴ ᱯᱟᱛᱟ ᱯᱚᱨᱚᱵᱽ ᱤᱧ ᱫᱟᱬᱟᱱᱟ᱾ ᱟᱫᱚ ᱢᱟᱫᱽᱫᱷᱚᱢᱤᱠ ᱯᱚᱨᱮ ᱦᱚᱸ ᱚᱱᱟ ᱵᱟᱝ ᱜᱟᱱ ᱞᱮᱱ ᱛᱤᱧᱟ᱾ HS ᱯᱚᱨᱮ ᱫᱚ ᱢᱟᱨᱟᱝ ᱫᱟᱫᱟ ᱵᱟᱯᱞᱟ ᱦᱩᱭᱮᱱ ᱛᱟᱭ ᱠᱷᱟᱱ ᱤᱫᱤ ᱠᱤᱫᱤᱧᱟᱭ ᱵᱤᱦᱟᱨ, ᱱᱟᱣᱟ ᱵᱟᱹᱦᱩ ᱦᱚᱨᱦᱚ ᱦᱩᱭᱩᱜᱼᱟ᱾ ᱛᱟᱦᱚᱞᱮ ᱛᱚ ᱟᱡ ᱫᱚ ᱪᱟᱞᱟᱜᱼᱟᱭ, ᱛᱟᱦᱚᱞᱮ ᱛᱚ ᱚᱸᱰᱮ ᱠᱚ ᱤᱫᱤ ᱠᱤᱫᱤᱧᱟ, ᱛᱟᱦᱚᱞᱮ ᱛᱚ ᱩᱱ ᱦᱚᱸ ᱵᱟᱝ ᱜᱟᱱ ᱞᱮᱱ ᱛᱤᱧᱟ᱾ ᱟᱫᱚᱧ ᱞᱟᱹᱭᱟ, ᱴᱷᱤᱠ ᱟᱪᱷᱮ, ᱰᱤᱜᱽᱨᱤ ᱠᱳᱨᱥ ᱯᱚᱨᱤᱠᱠᱷᱟᱧ ᱮᱢᱟ᱾ ᱟᱨ ᱟᱸᱡᱚᱢ ᱠᱟᱹᱫᱟᱹᱧ ᱵᱩᱨᱩ ᱵᱚᱸᱜᱟ, ᱯᱟᱴᱟᱵᱤᱸᱫᱟᱹ, ᱱᱚᱣᱟ ᱯᱚᱨᱚᱵᱽ ᱠᱚ ᱤᱧ ᱛᱟᱞᱟ ᱨᱮ ᱡᱟᱭᱜᱟ ᱟᱹᱜᱩ ᱞᱮᱠᱷᱟᱱ ᱤᱧ ᱯᱨᱚᱛᱛᱮᱠᱴᱤ ᱮᱠᱷᱚᱱᱳᱧ ᱫᱟᱬᱟᱱᱟ ᱠᱷᱟᱡ᱾ ᱟᱫᱚ ᱚᱱᱟᱛᱮ ᱴᱷᱤᱠ ᱰᱤᱜᱽᱨᱤ ᱠᱳᱨᱥ ᱯᱚᱨᱤᱠᱠᱷᱟ ᱡᱚᱠᱷᱚᱱ ᱪᱟᱞᱟᱜ ᱠᱟᱱᱟ, ᱟᱫᱚ ᱮᱱᱛᱮ ᱜᱟᱛᱮ ᱠᱚᱲᱟᱧ ᱢᱮᱛᱟᱭ ᱠᱟᱱᱟ, "ᱭᱟ, ᱱᱤᱭᱟᱹ ᱫᱷᱟᱣ ᱫᱚ ᱟᱞᱟᱝ ᱪᱚᱞᱟᱝ ᱪᱟᱞᱟᱜᱼᱟ ᱥᱮ? ᱯᱚᱨᱚᱵᱽ ᱫᱚ ᱪᱟᱞᱟᱣ ᱛᱮᱜᱮ ᱦᱩᱭᱩᱜᱼᱟ, ᱜᱚᱴᱟ ᱩᱱᱟᱹᱜ ᱠᱚ ᱥᱮᱱᱚᱜ ᱠᱟᱱᱟ, ᱪᱮᱫᱟᱜ ᱵᱟᱢ ᱪᱟᱞᱟᱜᱼᱟ?" ᱟᱫᱚ ᱮᱢᱚᱱ ᱚᱵᱚᱥᱛᱟ ᱦᱩᱭᱱᱟ ᱱᱚᱣᱟ ᱦᱚᱸ, ᱡᱮ ᱦᱤᱞᱳᱜ ᱯᱷᱟᱭᱱᱮᱞ ᱯᱚᱨᱤᱠᱠᱷᱟ ᱪᱟᱵᱟᱭᱮᱱᱟ, ᱛᱟᱨᱯᱚᱨᱮ ᱵᱮᱝᱠ ᱨᱤᱧ ᱡᱚᱭᱮᱱ ᱠᱮᱫᱟ᱾ ᱛᱟᱦᱚᱞᱮ ᱟᱨ ᱟᱫᱚ ᱯᱚᱨᱚᱵᱽ ᱤᱧ, ᱚᱱᱟ ᱦᱚᱸ ᱟᱫᱚ ᱵᱟᱝ ᱦᱩᱭ ᱞᱮᱱᱟ᱾ ᱛᱟᱦᱚᱞᱮ ᱟᱹᱰᱤ ᱢᱩᱥᱠᱤᱞ ᱵᱮᱯᱟᱨ᱾ ᱴᱷᱤᱠ ᱟᱪᱷᱮ, ᱪᱚᱞᱚ, ᱟᱨ ᱫᱤᱱ ᱯᱚᱨ ᱪᱷᱩᱴᱤ ᱦᱟᱛᱟᱣ ᱠᱟᱛᱮ ᱧᱮᱞ ᱦᱩᱭᱩᱜᱼᱟ᱾ ᱟᱨ ᱪᱟᱹᱠᱨᱤ ᱫᱚ ᱚᱱᱠᱟ ᱡᱚᱠᱷᱚᱱ ᱛᱚᱠᱷᱚᱱ ᱪᱷᱩᱴᱤ ᱦᱟᱛᱟᱣ ᱫᱚ ᱵᱟᱝ ᱜᱟᱱ ᱞᱮᱱᱟ᱾ ᱟᱫᱚ ᱤᱱᱠᱟᱹ ᱤᱱᱠᱟᱹ ᱛᱮ ᱡᱚᱠᱷᱚᱱ ᱚᱸᱰᱮ ᱠᱷᱚᱱ ᱥᱟᱸᱛᱨᱟᱜᱟᱹᱪᱷᱤ ᱨᱮ ᱛᱟᱦᱮᱸᱧ ᱮᱦᱚᱵ ᱠᱮᱫᱟ, ᱟᱫᱚ ᱚᱸᱰᱮ ᱞᱤᱧ ᱧᱮᱞ ᱠᱚᱣᱟ ᱡᱷᱚᱛᱚ ᱦᱚᱲ ᱜᱮ ᱫᱤᱠᱩ ᱛᱮᱜᱮ ᱥᱟᱱᱛᱟᱲ ᱠᱚ ᱨᱚᱲᱟ, ᱦᱚᱲ ᱛᱮ ᱵᱟᱠᱚ ᱨᱚᱲ ᱵᱟᱲᱟᱭᱟ᱾ ᱟᱠᱚ ᱟᱠᱚ ᱧᱟᱯᱟᱢ ᱨᱮᱦᱚᱸ ᱦᱚᱲ ᱛᱮ ᱨᱚᱲᱮᱫ ᱠᱷᱟᱱ ᱫᱚ ᱡᱩᱫᱤ ᱫᱤᱠᱩ ᱯᱟᱥ ᱨᱮ ᱧᱮᱞ ᱜᱚᱫᱮᱭᱟ, ᱥᱚᱸᱜᱮ ᱛᱮ ᱟᱫᱚ ᱦᱚᱲ ᱛᱮ, ᱫᱤᱠᱩ ᱛᱮᱠᱚ ᱨᱚᱲ ᱠᱚ ᱮᱦᱚᱵᱟ᱾ ᱟᱫᱚ ᱟᱞᱮ ᱫᱚ ᱯᱮ ᱦᱚᱲ, ᱩᱱᱤ ᱵᱷᱟᱱᱩ, ᱵᱷᱚᱨᱚᱛ ᱟᱨ ᱤᱧ, ᱟᱞᱮ ᱯᱮ ᱦᱚᱲ ᱞᱮ ᱛᱟᱦᱮᱸ ᱠᱟᱱᱟ, ᱟᱨ ᱠᱚᱭᱮᱠᱴᱤ ᱠᱚᱲᱟ ᱠᱚ ᱛᱟᱦᱮᱸ ᱠᱟᱱᱟ᱾ ᱟᱫᱚ ᱚᱸᱰᱮ ᱞᱮ ᱛᱟᱦᱮᱸ ᱠᱟᱱᱟ᱾ ᱟᱫᱚ ᱚᱸᱰᱮ ᱥᱟᱸᱛᱨᱟᱜᱟᱹᱪᱷᱤ ᱨᱮ, ᱱᱚᱭᱟᱵᱟᱡᱽ ᱨᱮ ᱚᱞᱪᱤᱠᱤ ᱯᱨᱮᱥ, ᱟᱫᱚ ᱭᱟ, ᱚᱞᱪᱤᱠᱤ ᱯᱨᱮᱥ ᱢᱮᱱᱟᱜ ᱫᱚ, ᱪᱚᱞᱚ, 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 ᱪᱚᱞᱚ᱾ ᱟᱫᱚ ᱞᱮ ᱧᱮᱞ ᱠᱮᱫᱟ, ᱟᱪᱪᱷᱟ, ᱩᱱ ᱢᱟᱧ ᱵᱩᱡᱷᱟᱹᱣ ᱠᱮᱫᱟ ᱚᱱᱟ ᱫᱚ ᱟᱥᱮᱠᱟ ᱳᱭᱮᱥᱴ ᱵᱮᱝᱜᱚᱞᱟᱜ ᱯᱨᱚᱛᱷᱚᱢ ᱯᱨᱮᱥ ᱚᱞᱪᱤᱠᱤ ᱨᱮᱱᱟᱜ ᱱᱚᱰᱮ ᱢᱮᱱᱟᱜᱼᱟ᱾ ᱟᱫᱚ ᱚᱱᱟ ᱯᱨᱮᱥ ᱨᱮ ᱡᱟᱦᱟᱸᱭ ᱠᱚ ᱠᱟᱹᱢᱤᱭᱟ, ᱩᱱᱠᱩ ᱫᱚ ᱡᱷᱚᱛᱚ ᱥᱟᱱᱛᱟᱲ ᱠᱟᱱᱟ ᱠᱚ᱾ ᱠᱷᱩᱵ ᱵᱷᱟᱜᱮᱭᱮᱱᱟ᱾ ᱫᱤᱱ ᱦᱤᱞᱳᱜ ᱫᱚ ᱚᱱᱟ ᱯᱨᱮᱥ ᱨᱤᱧ ᱟᱰᱰᱟᱭᱟ᱾ ᱟᱰᱰᱟ ᱟᱰᱰᱟ ᱛᱮ ᱦᱚᱴᱟᱛ ᱢᱤᱫ ᱫᱤᱱ ᱢᱤᱫᱴᱟᱝ ᱦᱟᱲᱟᱢ ᱧᱚᱜ ᱦᱚᱲᱮ ᱢᱮᱛᱟᱹᱧ ᱠᱟᱱᱟ, "ᱵᱟᱹᱵᱩ, ᱪᱮᱫ ᱛᱟᱢ ᱧᱩᱛᱩᱢ?" ᱟᱫᱚᱧ ᱢᱮᱱᱫᱟ, "ᱥᱩᱵᱳᱫᱷ ᱦᱟᱸᱥᱫᱟ᱾" "ᱟᱢ ᱠᱤ ᱩᱱᱤ ᱤᱧᱡᱤᱱᱤᱭᱟᱨ ᱥᱨᱩᱛᱤ ᱦᱟᱸᱥᱫᱟ ᱵᱚᱠᱚᱛ?" ᱞᱟᱹᱭᱫᱟ, "ᱦᱳᱭ᱾" "ᱚ, ᱟᱪᱪᱷᱟ, ᱟᱪᱪᱷᱟ, ᱦᱮᱸ, ᱟᱸᱡᱚᱢ ᱫᱚᱧ ᱟᱸᱡᱚᱢ ᱠᱟᱫᱟ᱾ ᱟᱢ ᱫᱚ ᱫᱤᱠᱩ ᱜᱤᱫᱽᱨᱟᱹ ᱥᱟᱶ ᱫᱚ ᱵᱚᱞ ᱠᱚᱢ ᱠᱷᱮᱞᱟ ᱵᱟᱝ?" ᱟᱫᱚ, "ᱦᱳᱭ, ᱚᱸᱰᱮ ᱥᱚᱠᱛᱤ ᱥᱚᱝᱜᱷᱚ ᱠᱞᱟᱵᱽ ᱢᱮᱱᱟᱜᱼᱟ, ᱵᱷᱟᱲᱟ ᱠᱟᱛᱮ ᱠᱚ ᱤᱫᱤ ᱵᱟᱲᱟᱧ ᱜᱮᱭᱟ, ᱪᱟᱞᱟᱜ ᱟᱹᱧ᱾" "ᱛᱟ ᱟᱵᱚ ᱦᱚᱲᱟᱜ ᱫᱚ ᱵᱟᱢ ᱠᱷᱮᱞᱟ?" ᱟᱫᱚ, "ᱦᱚᱲᱟᱜ ᱨᱮᱫᱚ ᱱᱚᱰᱮ ᱠᱷᱮᱞ ᱜᱮᱛᱚ ᱵᱟᱝ ᱦᱩᱭᱩᱜᱼᱟ, ᱞᱤᱜᱽ ᱠᱷᱮᱞᱟ ᱵᱟᱝ ᱦᱩᱭᱩᱜᱼᱟ, ᱪᱮᱫ ᱵᱟᱝ ᱦᱩᱭᱩᱜᱼᱟ, ᱤᱧ ᱫᱚ ᱱᱚᱣᱟᱧ ᱤᱭᱟᱹ᱾" ᱚ ᱟᱪᱪᱷᱟ, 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 ᱴᱷᱤᱠ ᱜᱮᱭᱟ᱾ ᱟᱫᱚ ᱞᱟᱹᱭᱫᱟᱭ, "ᱚᱞ ᱪᱤᱠᱤᱢ ᱵᱟᱲᱟᱭᱟ?" ᱟᱫᱚ, "ᱚᱦᱚᱸ᱾" "ᱛᱟᱦᱚᱞᱮ ᱱᱚᱰᱮ ᱪᱮᱫᱟᱜ ᱫᱤᱱ ᱦᱤᱞᱳᱜ ᱦᱤᱡᱩᱜ ᱠᱟᱱᱟ?" ᱟᱫᱚᱧ ᱧᱮᱞ ᱮᱫᱟ, ᱚᱱᱟ ᱥᱮᱬᱟ ᱥᱟᱱᱟᱧ ᱠᱟᱱᱟ, ᱪᱮᱫ ᱪᱤᱠᱟᱹᱜ ᱠᱟᱱᱟ᱾ ᱟᱫᱚ ᱞᱟᱹᱭᱫᱟ, "ᱟᱪᱪᱷᱟ, ᱟᱪᱪᱷᱟ᱾" ᱟᱫᱚ ᱞᱟᱹᱭᱫᱟᱹᱧ, "ᱡᱟᱦᱟᱸᱭ ᱠᱚ ᱥᱮᱬᱟᱭ ᱠᱷᱟᱱ ᱥᱮᱬᱟᱭ, ᱛᱚ ᱯᱚᱨᱤᱠᱠᱷᱟ ᱮᱢ ᱢᱮ᱾" ᱟᱫᱚ ᱵᱟᱲᱟᱭ ᱜᱮ ᱵᱟᱹᱧ ᱵᱟᱲᱟᱭᱟ, ᱪᱮᱫ ᱫᱚ ᱯᱚᱨᱤᱠᱠᱷᱟ ᱫᱚᱧ ᱮᱢᱟ, ᱚᱠᱟᱨᱮ ᱥᱮᱱᱴᱟᱨ ᱚᱱᱟ ᱦᱚᱸ ᱵᱟᱹᱧ ᱵᱟᱲᱟᱭᱟ, ᱛᱚ ᱥᱮᱬᱟᱭᱟᱹᱧ, ᱛᱚᱵᱮ ᱤᱧᱟᱹᱜ ᱤᱪᱪᱷᱟᱹ, ᱠᱷᱩᱵ ᱤᱪᱪᱷᱟᱹ ᱢᱮᱱᱟᱜᱼᱟ᱾ ᱟᱫᱚ ᱢᱤᱫ ᱵᱟᱨ ᱫᱷᱟᱣ ᱠᱷᱚᱱ ᱵᱟᱹᱭ ᱵᱟᱹᱭ ᱛᱮ, ᱟᱫᱚ ᱩᱱᱤ ᱡᱮ ᱠᱩᱥᱟᱹᱞ ᱵᱟᱥᱠᱮ, ᱩᱱᱤ ᱦᱚᱸ ᱱᱟᱜ ᱠᱷᱟᱡ ᱵᱟᱹᱧ ᱵᱟᱲᱟᱭᱟ᱾ ᱮᱵᱟᱨ ᱵᱟᱨᱥᱤᱧ ᱯᱮ ᱢᱟᱦᱟ ᱯᱚᱨᱮ ᱵᱷᱚᱨᱚᱛᱮ ᱢᱮᱛᱟᱹᱧ ᱠᱟᱱᱟ, "ᱭᱟ, ᱩᱱᱤ ᱫᱚ ᱠᱩᱥᱟᱹᱞ ᱵᱟᱥᱠᱮ ᱠᱟᱱᱟᱭ, ᱩᱱᱤ ᱚᱱᱠᱟᱢ ᱠᱩᱞᱤᱭᱮ ᱠᱟᱱᱟ, ᱢᱟᱨᱟᱝ ᱱᱮᱛᱟ᱾" ᱟᱫᱚ ᱵᱟᱢ ᱞᱟᱹᱭᱟᱹᱧ ᱠᱟᱱ ᱫᱚ? ᱦᱮᱸ, ᱱᱩᱠᱩ᱾ ᱟᱫᱚᱧ ᱩᱭᱦᱟᱹᱨ ᱜᱚᱫ ᱠᱮᱫᱟ᱾ ᱩᱱ ᱜᱮ ᱯᱳᱭᱞᱳᱢ ᱧᱮᱞᱮ ᱠᱟᱱᱟ? ᱩᱱ ᱫᱚ ᱯᱳᱭᱞᱳᱧ ᱧᱮᱞᱮ ᱠᱟᱱᱟ᱾ ᱩᱭᱦᱟᱹᱨ ᱫᱟᱹᱧ ᱦᱟᱱᱮ 3 ᱨᱮ ᱯᱟᱲᱦᱟᱜ ᱥᱚᱢᱚᱭ ᱟᱞᱮ ᱠᱟᱸᱴᱟᱯᱟᱦᱟᱲᱤ ᱥᱠᱩᱞ ᱨᱮ ᱡᱚᱠᱷᱚᱱ ᱥᱟᱢᱟᱝ ᱨᱮᱠᱚ ᱟᱥᱮᱠᱟ ᱢᱤᱴᱤᱝ ᱦᱩᱭᱩᱜ ᱠᱟᱱᱟ, ᱩᱱ ᱥᱚᱢᱚᱭ ᱤᱧ ᱵᱟ ᱦᱳᱴᱮᱞ ᱞᱮᱫᱟᱭ᱾ ᱤᱧ ᱵᱟᱠᱚ ᱤᱫᱤ ᱠᱟᱱ ᱛᱮ ᱫᱚᱢᱮᱧ ᱨᱟᱜ ᱵᱟᱲᱟ ᱠᱮᱫᱟ, ᱤᱧ ᱵᱟ ᱫᱚ ᱦᱮᱢ ᱠᱟᱛᱮ ᱤᱫᱤ ᱠᱤᱫᱤᱧᱟᱭ᱾ ᱟᱫᱚ ᱩᱱ ᱥᱚᱢᱚᱭ ᱢᱮᱛᱟᱭ ᱠᱟᱱᱟ, "ᱦᱮ ᱵᱟ, ᱠᱩᱥᱟᱹᱞ ᱵᱟᱥᱠᱮ ᱫᱚ ᱚᱠᱚᱭ ᱠᱟᱱᱟᱭ?" ᱞᱟᱹᱭᱫᱟ, "ᱩᱱᱤ ᱢᱤᱫᱴᱟᱝ ᱱᱮᱛᱟ ᱠᱟᱱᱟᱭ, ᱚᱞᱪᱤᱠᱤ ᱟᱛᱮ ᱟᱱᱫᱳᱞᱚᱱ ᱫᱟ᱾" ᱞᱟᱹᱭᱫᱟ, "ᱚᱞᱪᱤᱠᱤ ᱫᱚ ᱪᱮᱫ ᱠᱟᱱᱟ?" "ᱚᱱᱟ ᱟᱵᱚ ᱥᱟᱱᱛᱟᱲᱟᱜ", ᱞᱟᱹᱭᱫᱟ, "ᱚᱱᱟ ᱚ ᱟ ᱠᱚ, ᱥᱟᱱᱛᱟᱲᱟᱜ ᱚ ᱟ", ᱞᱟᱹᱭᱫᱟ, "ᱥᱟᱱᱛᱟᱲᱟᱜ ᱚ ᱟ, ᱟᱪᱪᱷᱟ᱾" ᱩᱱᱨᱮ ᱜᱤᱫᱽᱨᱟᱹᱧ ᱵᱟᱲᱟᱭᱟ᱾ ᱛᱚ ᱩᱱᱤ ᱠᱩᱥᱟᱹᱞ ᱵᱟᱥᱠᱮ 1983 ᱥᱟᱞ ᱨᱤᱧ ᱧᱮᱞᱮ ᱠᱟᱱᱟ, ᱢᱟᱱᱮ ᱤᱧ ᱫᱚ ᱟᱹᱰᱤ ᱢᱤᱫᱴᱟᱝ ᱵᱟᱠᱚ ᱞᱟᱹᱭᱟ, ᱵᱟᱝᱞᱟ ᱛᱮᱠᱚ ᱞᱟᱹᱭᱟ ᱨᱳᱢᱟᱧᱪᱤᱛᱚ ᱠᱚᱨ ᱚᱵᱚᱥᱛᱷᱟ, ᱮᱠᱫᱚᱢ ᱚᱱᱠᱟᱧ ᱠᱩᱥᱤ ᱜᱚᱫ ᱮᱱᱟ, ᱞᱟᱹᱭᱫᱟ, "ᱵᱟᱵᱟ, ᱛᱟᱦᱚᱞᱮ ᱛᱚ ᱯᱚᱨᱤᱪᱚᱭ ᱦᱩᱭᱩᱜᱼᱟ᱾" ᱚᱱᱟᱛᱮ ᱤᱧ ᱥᱟᱱᱛᱟᱲᱤ ᱵᱟᱹᱧ ᱦᱟᱛᱟᱣ ᱫᱟᱲᱮ ᱠᱟᱣᱫᱟ᱾ ᱟᱫᱚ ᱩᱱᱤᱧ ᱪᱟᱨᱡᱽ ᱜᱚᱫ ᱠᱮᱫᱮᱭᱟ, ᱱᱚᱝᱠᱟ ᱱᱚᱝᱠᱟ ᱦᱩᱭ ᱱᱚᱝᱠᱟ᱾ ᱫᱟ, "ᱳ ᱦᱳ ᱦᱳ ᱵᱟᱹᱵᱩ, ᱚᱱᱟ ᱞᱟᱹᱜᱤᱫ ᱠᱚᱛᱚ ᱞᱮ ᱪᱮᱥᱴᱟᱭᱮᱫᱟ, ᱡᱟᱛᱮ ᱟᱵᱚᱨᱮᱱ ᱜᱤᱫᱽᱨᱟᱹ ᱱᱚᱝᱠᱟ ᱯᱟᱲᱦᱟᱣ ᱫᱟᱲᱮᱭᱟᱜ ᱢᱟᱠᱚ, ᱱᱚᱣᱟ ᱥᱚᱨᱠᱟᱨ ᱵᱚᱱ ᱥᱟᱢᱵᱟᱣ ᱦᱚᱪᱚᱭᱟ᱾" ᱟᱫᱚ ᱚᱱᱮ ᱵᱟᱠᱚ ᱦᱟᱛᱟᱣᱮᱫ ᱛᱟᱵᱚᱱᱟ᱾ ᱤᱧ 78 ᱥᱟᱞ ᱨᱮ ᱱᱚᱝᱠᱟᱧ ᱪᱮᱥᱴᱟ ᱞᱮᱫᱟ, ᱵᱟᱠᱚ ᱵᱚᱞᱚ ᱦᱚᱪᱚ ᱟᱹᱫᱤᱧᱟ᱾ ᱛᱮᱦᱮᱧ ᱱᱚᱜᱼᱚᱭ 5 ᱥᱮᱨᱢᱟ ᱦᱩᱭᱱᱟ, ᱱᱩᱱᱫᱤᱱ ᱯᱚᱨᱮ ᱟᱢ ᱥᱟᱶ ᱤᱧ ᱧᱟᱯᱟᱢ ᱠᱟᱱᱟ, ᱟᱫᱚ ᱪᱮᱫ ᱞᱮᱠᱟ ᱪᱮᱯᱮ ᱟᱱᱫᱳᱞᱚᱱᱮᱫ ᱛᱟᱵᱚᱱᱟ? ᱟᱞᱮ ᱫᱚ ᱠᱩᱥᱤ ᱵᱟᱞᱮ ᱵᱚᱞᱮ, ᱟᱞᱮ ᱤᱭᱟᱝ ᱠᱚᱲᱟ ᱠᱚᱫᱚ ᱱᱚᱣᱟ ᱥᱩᱡᱳᱜᱽ ᱵᱟᱞᱮ ᱧᱟᱢ ᱮᱫᱟ᱾ ᱵᱟᱹᱵᱩ, ᱟᱯᱮ ᱱᱚᱣᱟ ᱨᱮ ᱦᱤᱡᱩᱜ ᱯᱮ᱾